ᱥᱟᱱᱟᱢ ᱠᱚ ᱥᱟᱵᱟᱫ ᱡᱚᱦᱟᱨ᱾ ᱟᱯᱮ ᱥᱟᱱᱟᱢ ᱠᱚ ᱱᱚᱣᱟ ᱥᱟᱵᱟᱫ ᱥᱠᱩᱞ ᱯᱨᱳᱜᱨᱟᱢ ᱨᱮᱧ ᱟᱛᱟᱝ ᱫᱟᱨᱟᱢᱮᱫ ᱯᱮ ᱠᱟᱱᱟ᱾ ᱱᱤᱛᱚᱜ ᱱᱚᱣᱟ ᱥᱟᱵᱟᱫ ᱥᱠᱩᱞ ᱮᱦᱚᱵ ᱞᱟᱦᱟᱨᱮ ᱢᱤᱫᱴᱮᱱ ᱵᱚᱱ ᱥᱮᱨᱮᱧᱟ᱾ ᱫᱩᱞᱟᱹᱲ᱾ ᱥᱟᱵᱟᱫ ᱥᱠᱩᱞ ᱯᱨᱳᱜᱨᱟᱢ ᱮᱦᱚᱵ ᱞᱟᱦᱟᱨᱮ ᱫᱮᱞᱟ ᱵᱚᱱ ᱠᱚᱭᱟ᱾ ᱥᱚᱱᱚᱨ ᱥᱚᱱᱚᱨ ᱥᱮᱨᱢᱟ ᱨᱮ ᱢᱮᱱᱟᱜ ᱢᱮ ᱡᱤᱣᱮᱫ ᱤᱥᱚᱨ ᱵᱟᱵᱟ ᱛᱟᱞᱮ ᱯᱨᱚᱵᱷᱩ, ᱜᱩᱱ ᱢᱟᱱᱟᱣ ᱡᱚᱦᱟᱨ ᱞᱮ ᱮᱢᱟᱢ ᱠᱟᱱᱟ᱾ ᱛᱮᱦᱮᱧᱟᱜ ᱥᱟᱵᱟᱫ ᱫᱤᱱ ᱨᱮ ᱟᱢᱟᱜ ᱠᱟᱛᱷᱟ ᱠᱚᱞᱮ ᱪᱮᱫ ᱨᱮ ᱯᱨᱚᱵᱷᱩ, ᱟᱢᱜᱮ ᱜᱚᱲᱚᱣᱟᱞᱮ ᱢᱮ ᱟᱨ ᱵᱷᱳᱨ ᱟᱞᱮ ᱢᱮ᱾ ᱱᱤᱛᱚᱜ ᱟᱢ ᱞᱮ ᱚᱬᱦᱮ ᱥᱟᱨᱦᱟᱣ ᱠᱮᱫ ᱢᱮᱭᱟ ᱟᱨ ᱟᱢᱟᱜ ᱢᱤᱥᱚᱱ ᱠᱟᱹᱦᱱᱤ ᱠᱚᱞᱮ ᱟᱸᱡᱚᱢᱟ, ᱟᱢᱟᱜ ᱠᱟᱛᱷᱟ ᱠᱚᱞᱮ ᱪᱮᱫᱟ᱾ ᱛᱤᱱᱟᱹᱜ ᱠᱚ ᱟᱸᱡᱚᱢᱮᱫ ᱠᱟᱱ ᱵᱚᱭᱦᱟ ᱢᱤᱥᱨᱟ ᱠᱚ, ᱜᱚᱜᱚ ᱵᱟᱵᱟ ᱠᱚ, ᱥᱟᱱᱟᱢ ᱠᱚ ᱥᱚᱸᱜᱮ ᱛᱮᱢ ᱦᱩᱭᱩᱜᱚᱜᱼᱟ᱾ ᱟᱨ ᱱᱚᱣᱟ ᱠᱟᱛᱷᱟ ᱪᱮᱫ ᱠᱟᱛᱮ ᱯᱨᱚᱵᱷᱩ ᱰᱷᱮᱨ ᱥᱮ ᱰᱷᱮᱨ ᱦᱚᱲ ᱞᱮ ᱞᱟᱹᱭ ᱫᱟᱲᱮᱭᱟᱠᱚ᱾ ᱱᱤᱭᱟᱹ ᱦᱩᱰᱤᱧ ᱠᱚᱭ ᱡᱚᱝ ᱡᱤᱥᱩ ᱧᱩᱛᱩᱢ ᱛᱮ ᱫᱟᱭᱟ ᱠᱟᱛᱮ ᱟᱛᱟᱝ ᱟᱨ ᱟᱸᱡᱚᱢ ᱠᱟᱛᱟᱞᱮᱢ᱾ ᱟᱢᱤᱱ᱾ ᱱᱤᱛᱚᱜ ᱢᱤᱥᱚᱱ ᱠᱟᱹᱦᱱᱤ ᱵᱚᱱ ᱟᱸᱡᱚᱢᱟ᱾ ᱥᱟᱱᱟᱢ ᱠᱚ ᱥᱟᱵᱟᱫ ᱡᱚᱦᱟᱨ᱾ ᱛᱮᱦᱮᱧᱟᱜ ᱢᱤᱥᱚᱱ ᱠᱟᱹᱦᱱᱤ ᱨᱮᱭᱟᱜ ᱵᱚᱦᱚᱜ ᱠᱟᱛᱷᱟ ᱫᱚ ᱠᱟᱱᱟ ᱦᱟᱦᱟᱲᱟ ᱵᱟᱥ᱾ ᱟᱨ ᱱᱚᱣᱟ ᱫᱚ ᱛᱤᱢᱚᱨ ᱞᱮᱥᱛᱮ ᱫᱤᱥᱚᱢ ᱠᱷᱚᱱ ᱦᱮᱡ ᱟᱠᱟᱱᱟ᱾ ᱟᱨ ᱱᱚᱰᱮ ᱫᱚ ᱢᱤᱫᱴᱮᱡ ᱡᱤᱞᱤᱱᱰᱚ ᱡᱳᱣᱟᱣ ᱵᱚᱱ ᱧᱟᱢᱮ ᱠᱟᱱ᱾ ᱟᱨ ᱱᱩᱭ ᱫᱚ ᱢᱤᱫᱴᱮᱡ ᱫᱚᱠᱟᱱ ᱛᱟᱦᱮᱸ ᱠᱟᱱ ᱛᱟᱭ, ᱟᱨ ᱱᱩᱭ ᱫᱚ ᱫᱚᱠᱟᱱ ᱛᱟᱦᱮᱸ ᱠᱟᱱ ᱛᱟᱭ, ᱟᱨ ᱚᱱᱟ ᱫᱚᱠᱟᱱ ᱨᱮ ᱢᱟᱹᱞᱤᱠᱮ ᱛᱟᱦᱮᱸ ᱠᱟᱱᱟ᱾ ᱟᱨ ᱱᱩᱭ ᱫᱚ ᱪᱩᱴᱤ ᱟᱨ ᱥᱤᱠᱨᱮᱴ ᱟᱨ ᱪᱟᱭ ᱟᱨ ᱠᱚᱯᱷᱤ ᱠᱚᱫᱚᱭ ᱟᱨ ᱦᱟᱺᱰᱤ ᱧᱩ ᱠᱚᱫᱚᱭ ᱵᱟᱹᱜᱤ ᱟᱠᱟᱫ ᱛᱟᱦᱮᱱ᱾ ᱟᱨ ᱱᱩᱭ ᱟᱭᱟᱜ ᱢᱚᱱ ᱨᱮ ᱦᱩᱫᱤᱥ ᱠᱮᱫ ᱠᱤ ᱤᱧ ᱦᱚᱸ ᱱᱚᱣᱟ ᱫᱚᱠᱟᱱ ᱨᱮᱫᱚ ᱚᱱᱟ ᱠᱚ ᱵᱟᱹᱧ ᱫᱚᱠᱟᱱᱟ᱾ ᱟᱨ ᱱᱩᱭ ᱫᱚ ᱚᱱᱟ ᱟᱭᱟᱜ ᱫᱚᱠᱟᱱ ᱠᱷᱚᱡ ᱚᱱᱟ ᱪᱩᱴᱤ ᱟᱨ ᱥᱤᱠᱨᱮᱴ ᱠᱚᱫᱚ ᱫᱚᱠᱟᱱᱮ ᱵᱟᱹᱜᱤ ᱠᱮᱫᱟ᱾ ᱟᱨᱮ ᱵᱟᱹᱜᱤ ᱠᱮᱫ ᱠᱷᱟᱡ ᱱᱩᱭ ᱫᱚᱭ ᱦᱩᱫᱤᱥ ᱠᱮᱫᱟ, ᱤᱧ ᱦᱚᱸ ᱢᱤᱫᱴᱮᱡ ᱵᱟᱥ ᱤᱧ ᱦᱟᱛᱟᱣᱟ ᱟᱨ ᱚᱱᱟ ᱵᱟᱥ ᱨᱮᱫᱚ ᱦᱚᱲᱤᱧ ᱫᱮᱡ ᱠᱚᱣᱟ ᱟᱨ ᱚᱱᱟ ᱵᱟᱥ ᱨᱮᱫᱚ ᱪᱩᱴᱤ ᱠᱚᱫᱚ ᱵᱟᱹᱧ ᱧᱩ ᱦᱚᱪᱚ ᱠᱚᱣᱟ᱾ ᱟᱨ ᱱᱚᱣᱟᱭ ᱦᱩᱫᱤᱥ ᱠᱮᱫ ᱠᱷᱟᱡ ᱩᱱᱤ ᱫᱚ ᱟᱡ ᱵᱚᱭᱦᱟ ᱠᱩᱲᱤ ᱛᱟᱦᱮᱸ ᱠᱟᱱ ᱟᱨ ᱩᱱᱤ ᱥᱟᱛᱮᱜ ᱮ ᱜᱟᱞᱢᱟᱨᱟᱣ ᱠᱮᱫᱟ ᱟᱨᱮ ᱢᱮᱛᱟᱣ ᱫᱮᱭᱟ, ᱤᱧ ᱦᱚᱸ ᱵᱟᱥ ᱥᱮᱸᱫᱽᱨᱟᱣᱟᱹᱧ ᱢᱮ, ᱵᱟᱥ ᱤᱧ ᱦᱟᱛᱟᱣ ᱞᱟᱹᱜᱤᱫ᱾ ᱟᱨ ᱱᱩᱭ ᱫᱚ ᱚᱱᱟᱭ ᱢᱮᱛᱟᱣ ᱫᱮ ᱠᱷᱟᱡ ᱟᱨᱮ ᱥᱮᱸᱫᱽᱨᱟᱣ ᱫᱮᱭᱟ ᱟᱨᱮ ᱞᱟᱹᱭ ᱫᱮᱭᱟ ᱵᱟᱥ ᱨᱮᱭᱟᱜ ᱫᱟᱢ, ᱚᱠᱟ ᱫᱚ US ᱨᱮᱭᱟᱜ ᱫᱟᱢ ᱠᱟᱱ 35,000, ᱢᱤᱫᱴᱮᱡ ᱵᱟᱥ ᱠᱚ ᱞᱟᱹᱭ ᱫᱮᱭᱟ ᱟᱨ ᱢᱤᱫᱴᱮᱡ ᱵᱟᱥ ᱫᱚ 31,000᱾ ᱟᱨ ᱱᱩᱭ ᱫᱚ ᱚᱱᱟ ᱵᱟᱥ ᱮ ᱟᱸᱡᱚᱢ ᱠᱮᱫ ᱠᱷᱟᱡ ᱟᱭᱟᱜ ᱫᱚᱠᱟᱱ ᱨᱮ ᱯᱟᱭᱥᱟᱭ ᱧᱮᱞ ᱠᱮᱫᱟ, ᱵᱟᱝ ᱠᱩᱞᱟᱹᱜ ᱠᱟᱱ ᱛᱟᱭᱟ᱾ ᱟᱨ ᱟᱡ ᱫᱟᱫᱟᱭ ᱛᱟᱦᱮᱸ ᱠᱟᱱᱟ, ᱩᱱᱤᱭᱮ ᱢᱮᱛᱟᱭ ᱠᱟᱱᱟ ᱠᱤ ᱟᱢᱜᱮ ᱯᱟᱭᱥᱟ ᱛᱷᱚᱲᱟ ᱜᱚᱲᱚᱣᱟᱹᱧ ᱢᱮ᱾ ᱟᱨ ᱩᱱᱤ ᱫᱚᱭ ᱢᱮᱛᱟᱣ ᱫᱮᱭᱟ, ᱤᱧ 10,000 ᱯᱟᱭᱥᱟᱧ ᱜᱚᱲᱚᱣᱟᱢᱟ᱾ ᱟᱨ ᱛᱤᱱᱨᱮ ᱱᱩᱭ ᱫᱚ ᱵᱟᱥ ᱮ ᱚᱨᱰᱟᱨ ᱠᱮᱫ ᱠᱷᱟᱡ ᱫᱚ ᱚᱱᱟ ᱵᱟᱥ ᱠᱚ ᱯᱷᱳᱱ ᱫᱮᱭᱟ ᱟᱨ ᱠᱚ ᱢᱮᱛᱟ ᱫᱮᱭᱟ, ᱟᱢᱟᱜ ᱵᱟᱥ ᱜᱮ ᱦᱮᱡ ᱮᱱᱟ, ᱟᱢ ᱯᱟᱭᱥᱟ ᱟᱹᱜᱩᱭ ᱢᱮ ᱟᱨ ᱟᱢᱟᱜ ᱵᱟᱥ ᱤᱫᱤᱭ ᱢᱮ᱾" ᱟᱨ ᱱᱩᱭ ᱫᱚ ᱛᱤᱱᱨᱮ ᱟᱭᱟᱜ ᱫᱚᱠᱟᱱ ᱨᱮ ᱯᱟᱭᱥᱟᱭ ᱦᱤᱥᱟᱹᱵ ᱮᱫ ᱠᱟᱱ ᱠᱷᱟᱡ, 10,000 ᱠᱷᱚᱡ 13,000 ᱜᱮ ᱛᱟᱦᱮᱸ ᱠᱟᱱ ᱛᱟᱭᱟ᱾ ᱟᱨᱦᱚᱸ ᱢᱤᱫ ᱫᱤᱱᱮ ᱦᱤᱥᱟᱹᱵ ᱠᱮᱫᱟ, ᱩᱱᱤ ᱫᱚ 28,000 ᱯᱟᱭᱥᱟᱭ ᱧᱟᱢ ᱠᱮᱫᱟ᱾ ᱟᱨ ᱛᱟᱭᱚᱢ ᱛᱮ ᱱᱩᱭ ᱫᱚ ᱟᱡ ᱫᱟᱫᱟ ᱴᱷᱮᱡ ᱮ ᱪᱟᱞᱟᱣ ᱮᱱᱟ ᱟᱨᱮ ᱢᱮᱛᱟᱭ ᱠᱟᱱᱟ ᱠᱤ, "10,000 ᱯᱟᱭᱥᱟ ᱤᱢᱟᱹᱧ ᱢᱮᱱᱛᱮ, ᱵᱟᱥ ᱦᱮᱡ ᱮᱱᱟ, ᱵᱟᱥ ᱤᱧ ᱟᱹᱜᱩᱭ ᱞᱟᱹᱜᱤᱫ ᱯᱟᱭᱥᱟ ᱤᱢᱟᱹᱧ ᱢᱮ᱾" ᱟᱨ ᱩᱱᱤ ᱫᱚᱭ ᱢᱮᱛᱟᱭ ᱠᱟᱱ, "ᱟᱢ ᱫᱚ ᱯᱷᱳᱱᱟᱢ ᱜᱤᱧ ᱢᱮᱱ ᱞᱮᱜᱼᱟ ᱠᱤ ᱯᱟᱭᱥᱟ ᱟᱢ ᱵᱟᱹᱧ ᱮᱢ ᱫᱟᱲᱮᱭᱟᱢ ᱠᱟᱱᱟ᱾" ᱟᱨ ᱩᱱᱤ ᱫᱚ ᱛᱤᱱᱨᱮ ᱚᱱᱟᱭ ᱢᱮᱛᱟᱣᱫᱮ ᱠᱷᱟᱡ, ᱱᱩᱭ ᱫᱚ ᱵᱟᱭ ᱫᱩᱠ ᱞᱮᱱᱟ, ᱟᱹᱰᱤ ᱨᱟᱹᱥᱠᱟᱹᱭ ᱟᱹᱭᱠᱟᱹᱣ ᱠᱮᱫᱟ ᱟᱨᱮ ᱞᱟᱸᱫᱟ ᱠᱮᱫᱟ᱾ ᱟᱨᱮ ᱞᱟᱸᱫᱟ ᱠᱮᱫ ᱠᱷᱟᱡ ᱚᱸᱰᱮ ᱠᱷᱚᱱᱮ ᱨᱩᱣᱟᱹᱲ ᱮᱱᱟ, ᱪᱮᱫᱟᱜ ᱡᱮ ᱩᱱᱤ ᱦᱩᱫᱤᱥ ᱠᱟᱜ ᱠᱤ ᱤᱥᱥᱚᱨ ᱫᱚ ᱩᱱᱤ ᱞᱟᱦᱟ ᱨᱮᱜᱮ ᱚᱱᱟ ᱯᱟᱭᱥᱟᱭ ᱜᱚᱲᱚ ᱠᱟᱣᱫᱮ ᱛᱟᱦᱮᱱᱟ᱾ ᱟᱨ ᱱᱩᱭ ᱫᱚ ᱚᱱᱟ ᱵᱟᱥ ᱮ ᱟᱹᱜᱩ ᱠᱮᱫ ᱠᱷᱟᱡ ᱟᱨ ᱱᱩᱭ ᱫᱚ ᱪᱟᱞᱟᱣ ᱮ ᱮᱦᱚᱵ ᱠᱮᱫᱟ᱾ ᱟᱨ ᱚᱱᱟ ᱵᱟᱥ ᱪᱟᱞᱟᱣ ᱮ ᱮᱦᱚᱵ ᱠᱮᱫ ᱠᱷᱟᱡ ᱩᱱᱤ ᱫᱚ ᱚᱱᱟ ᱵᱟᱥ ᱨᱮ ᱚᱠᱟ ᱫᱚ ᱡᱚᱦᱚᱱ ᱥᱚᱫᱚᱨ ᱨᱮᱭᱟᱜ 14 ᱨᱮᱭᱟᱜ ᱚᱱᱟ ᱯᱮᱭᱟ ᱥᱤᱨᱢᱟ ᱫᱩᱛ ᱨᱮᱭᱟᱜ ᱪᱷᱟᱯᱟ ᱦᱚᱪᱚ ᱠᱮᱫᱟ᱾ ᱟᱨᱮ ᱪᱷᱟᱯᱟ ᱦᱚᱪᱚ ᱠᱮᱫ ᱠᱷᱟᱡ ᱟᱨ ᱛᱤᱱᱟᱹᱜ ᱚᱱᱟᱨᱮ ᱦᱚᱲ ᱠᱚ ᱫᱮᱡᱚᱜ ᱠᱟᱱ ᱛᱟᱦᱮᱱ, ᱩᱱᱤ ᱫᱚ ᱵᱤᱲᱤ ᱥᱤᱜᱨᱮᱴ ᱫᱚ ᱵᱟᱭ ᱧᱩ ᱦᱚᱪᱚ ᱟᱠᱚ ᱠᱟᱱ ᱛᱟᱦᱮᱱᱟ᱾ ᱟᱨ ᱛᱤᱱᱨᱮ ᱱᱩᱭᱟᱜ ᱠᱟᱹᱢᱤ ᱧᱮᱞ ᱠᱟᱛᱮ ᱦᱚᱲ ᱫᱚ ᱟᱹᱰᱤ ᱢᱚᱡᱽ ᱠᱚ ᱟᱹᱭᱠᱟᱹᱣᱮᱫ ᱠᱟᱱ ᱛᱟᱦᱮᱱ ᱟᱨ ᱟᱹᱰᱤ ᱢᱚᱡᱽ ᱠᱚ ᱟᱹᱭᱠᱟᱹᱣᱮᱫ ᱠᱟᱱ ᱛᱟᱦᱮᱱ ᱟᱨ ᱚᱱᱟ ᱵᱟᱥ ᱠᱚ ᱟᱹᱰᱤ ᱠᱚ ᱫᱩᱞᱟᱹᱲᱮᱫ ᱠᱟᱱ ᱛᱟᱦᱮᱱᱟ᱾ ᱟᱨ ᱯᱩᱞᱤᱥ ᱠᱚᱦᱚᱸ ᱱᱩᱭᱟᱜ ᱠᱟᱹᱢᱤ ᱧᱮᱞ ᱠᱟᱛᱮ ᱟᱹᱰᱤ ᱨᱟᱹᱥᱠᱟᱹ ᱠᱚ ᱟᱹᱭᱠᱟᱹᱣᱮᱫ ᱠᱟᱱ ᱛᱟᱦᱮᱱᱟ᱾ ᱟᱨ ᱯᱩᱞᱤᱥ ᱦᱚᱸ ᱛᱤᱱᱟᱹᱜ ᱵᱟᱥ ᱠᱚ ᱪᱟᱞᱟᱣᱮᱫ ᱠᱟᱱ ᱛᱟᱦᱮᱱ, ᱥᱟᱱᱟᱢ ᱠᱚ ᱢᱮᱛᱟ ᱠᱚ ᱠᱟᱱ ᱛᱟᱦᱮᱱᱟ ᱠᱤ ᱱᱩᱭ ᱞᱮᱠᱟ ᱟᱯᱮ ᱦᱚᱸ ᱠᱟᱹᱢᱤ ᱯᱮ ᱢᱮᱱ ᱠᱟᱛᱮ᱾ ᱟᱨᱦᱚᱸ ᱱᱩᱭ ᱫᱚᱠᱚ ᱩᱥᱠᱩᱨ ᱠᱮᱫᱮᱭᱟ, ᱟᱨᱦᱚᱸ ᱟᱢ ᱫᱚ ᱟᱨ ᱢᱤᱫᱴᱮᱡ ᱵᱟᱥ ᱦᱟᱛᱟᱣ ᱢᱮ ᱟᱨ ᱱᱚᱝᱠᱟ ᱜᱮ ᱠᱟᱹᱢᱤᱭ ᱢᱮ᱾ ᱟᱨ ᱱᱩᱭ ᱫᱚ ᱤᱥᱥᱚᱨᱮ ᱥᱟᱨᱦᱟᱣ ᱫᱮ ᱠᱟᱱ ᱠᱤ ᱤᱥᱥᱚᱨ ᱱᱩᱭ ᱫᱚ ᱱᱚᱣᱟ ᱠᱟᱹᱢᱤ ᱨᱮ ᱜᱚᱲᱚ ᱠᱟᱣᱫᱮᱭᱟ᱾ ᱟᱨ ᱤᱱᱠᱟᱛᱮ ᱤᱥᱥᱚᱨᱟᱜ ᱠᱟᱛᱷᱟ ᱫᱚ ᱱᱩᱠᱩ ᱦᱚᱲ ᱴᱷᱮᱡ ᱮ, ᱟᱨ ᱱᱩᱭ ᱫᱚ ᱱᱚᱣᱟ ᱠᱚ ᱱᱚᱝᱠᱟᱭ ᱠᱟᱹᱢᱤ ᱠᱮᱫ ᱠᱷᱟᱡ ᱟᱨ ᱯᱟᱸᱪ ᱦᱚᱲ ᱫᱚ ᱟᱠᱚᱣᱟᱜ ᱢᱚᱱ ᱵᱚᱫᱚᱞ ᱠᱟᱛᱮ ᱱᱩᱭ ᱴᱷᱮᱡ ᱠᱚ ᱦᱮᱡ ᱮᱱᱟ ᱵᱟᱯᱛᱤᱥᱢᱟ ᱦᱟᱛᱟᱣ ᱞᱟᱹᱜᱤᱫ᱾ ᱟᱨ ᱩᱱᱠᱩ ᱫᱚ ᱵᱟᱯᱛᱤᱥᱢᱟ ᱞᱟᱹᱜᱤᱫ ᱠᱚ ᱛᱮᱭᱟᱨ ᱮᱱᱟ᱾ ᱱᱩᱭ ᱫᱚ ᱤᱥᱥᱚᱨᱮ ᱥᱟᱨᱦᱟᱣ ᱫᱮ ᱠᱟᱱ ᱠᱤ ᱤᱥᱥᱚᱨᱮ ᱜᱚᱲᱚ ᱫᱮᱭᱟ ᱱᱚᱣᱟ ᱠᱟᱹᱢᱤ ᱞᱟᱹᱜᱤᱫ᱾ ᱚᱱᱟᱛᱮ ᱤᱥᱥᱚᱨ ᱵᱟᱵᱟ ᱟᱹᱰᱤ ᱟᱹᱰᱤ ᱥᱟᱨᱦᱟᱣ ᱮ ᱮᱢᱟᱭ ᱠᱟᱱ᱾ 2015 ᱨᱮ ᱛᱮᱨᱣᱟ ᱥᱟᱵᱟᱫ ᱨᱮᱭᱟᱜ ᱫᱟᱱ ᱛᱤᱢᱳᱨ ᱞᱮᱥᱛᱮ ᱨᱮᱭᱟᱜ ᱨᱟᱡᱽᱫᱷᱟᱱᱤ ᱨᱮ ᱮᱰᱵᱷᱮᱱᱴᱤᱥᱴ ᱥᱠᱩᱞ ᱵᱮᱱᱟᱜ ᱞᱟᱹᱜᱤᱫ ᱜᱚᱲᱚ ᱦᱩᱭ ᱞᱮᱱᱟ᱾ ᱟᱨ ᱱᱤᱭᱟᱹ ᱫᱚᱢ ᱨᱮᱭᱟᱜ 3 ᱢᱟᱹᱦᱱᱟᱹ ᱨᱮᱭᱟᱜ ᱢᱤᱫ ᱦᱤᱸᱥ ᱫᱟᱱ ᱫᱚ ᱚᱱᱟ ᱛᱤᱢᱳᱨ ᱞᱮᱥᱛᱮ ᱥᱠᱩᱞ ᱨᱮ ᱦᱳᱥᱴᱮᱞ ᱵᱮᱱᱟᱜ ᱞᱟᱹᱜᱤᱫ ᱜᱚᱲᱚ ᱦᱩᱭᱩᱜᱼᱟ᱾ ᱱᱚᱣᱟ ᱫᱟᱱ ᱠᱚ ᱞᱟᱹᱜᱤᱫ ᱛᱮ ᱟᱯᱮ ᱥᱟᱱᱟᱢ ᱠᱚ ᱟᱹᱰᱤ ᱥᱟᱨᱦᱟᱣ᱾ ᱡᱚᱛᱚ ᱠᱚ ᱡᱚᱦᱟᱨ᱾ ᱥᱟᱱᱟᱢ ᱠᱚ ᱥᱟᱵᱟᱫ ᱡᱚᱦᱟᱨ᱾ ᱛᱤᱦᱤᱧ ᱟᱯᱮ ᱥᱟᱱᱟᱢ ᱠᱚ ᱱᱚᱣᱟ ᱥᱟᱵᱟᱫ ᱯᱟᱴ ᱨᱮᱧ ᱟᱛᱟᱝ ᱫᱟᱨᱟᱢᱮᱫ ᱯᱮᱭᱟ᱾ ᱟᱨ ᱢᱟᱦᱟᱥᱚᱭ ᱠᱚ, ᱟᱯᱮ ᱦᱚᱸ ᱱᱚᱣᱟ ᱥᱟᱵᱟᱫ ᱯᱟᱴ ᱨᱮᱧ ᱟᱛᱟᱝ ᱫᱟᱨᱟᱢᱮᱫ ᱯᱮᱭᱟ᱾ ᱟᱫᱚ ᱫᱮᱞᱟ ᱥᱟᱵᱟᱫ ᱯᱟᱴ ᱯᱟᱲᱦᱟᱣ ᱞᱟᱦᱟᱨᱮ ᱤᱥᱥᱚᱨ ᱴᱷᱮᱡ ᱵᱚᱱ ᱡᱤᱢᱟᱹᱜᱼᱟ᱾ ᱫᱮᱱ ᱵᱚᱱ ᱠᱚᱭᱟ᱾ ᱮ ᱟᱞᱮᱨᱮᱱ ᱵᱟᱵᱟ, ᱥᱟᱱᱟᱢ ᱫᱟᱲᱮᱭᱟᱱ ᱤᱥᱥᱚᱨ, ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ᱾ ᱛᱤᱦᱤᱧ ᱥᱚᱱᱚᱛᱟᱜ ᱫᱤᱱ ᱨᱮ ᱟᱢᱮᱢ ᱧᱮᱞ ᱦᱚᱪᱚ ᱟᱠᱟᱫ ᱞᱮᱭᱟ ᱟᱨ ᱜᱚᱴᱟ ᱦᱟᱯᱛᱟ ᱡᱚᱜᱟᱲ ᱡᱚᱛᱚᱱ ᱠᱟᱛᱮᱢ ᱫᱚᱦᱚ ᱟᱠᱟᱫ ᱞᱮᱭᱟ᱾ ᱵᱟᱵᱟ, ᱱᱤᱛᱚᱜ ᱱᱚᱰᱮ ᱥᱟᱵᱟᱫ ᱯᱟᱴ ᱞᱮ ᱪᱮᱫ ᱨᱮ ᱟᱢ ᱟᱞᱮ ᱥᱟᱶᱛᱮ ᱦᱩᱭᱩᱜ ᱢᱮ, ᱜᱚᱲᱚ ᱟᱞᱮ ᱢᱮ, ᱵᱷᱚᱨ ᱟᱞᱮ ᱢᱮ, ᱥᱚᱱᱚᱛ ᱡᱤᱣᱤ ᱠᱚ ᱫᱟᱱ ᱟᱞᱮ ᱢᱮ, ᱡᱮᱢᱚᱱ ᱱᱚᱣᱟ ᱯᱟᱴ ᱢᱚᱡᱽ ᱛᱮᱞᱮ ᱵᱩᱡᱷᱟᱹᱣ ᱫᱟᱲᱮᱭᱟᱜ ᱟᱨ ᱮᱴᱟᱜ ᱦᱚᱲ ᱠᱚᱦᱚᱸ ᱱᱚᱣᱟ ᱯᱟᱴ ᱧᱮᱞ ᱠᱟᱛᱮ ᱵᱟᱹᱲᱛᱤ ᱥᱮ ᱵᱟᱹᱲᱛᱤ ᱠᱚ ᱪᱮᱫ ᱫᱟᱲᱮᱭᱟᱜ᱾ ᱵᱟᱵᱟ, ᱜᱚᱲᱚ ᱟᱞᱮ ᱢᱮ, ᱡᱮᱢᱚᱱ ᱟᱢᱟᱜ ᱛᱟᱲᱟᱢ ᱯᱟᱸᱡᱟ ᱨᱮᱜᱮ ᱞᱮ ᱛᱟᱲᱟᱢ ᱟᱨ ᱟᱞᱮᱭᱟᱜ ᱠᱟᱹᱭ ᱫᱳᱥ ᱠᱚᱢ ᱤᱠᱟᱹ ᱠᱟᱛᱟᱞᱮᱭᱟ᱾ ᱱᱤᱭᱟᱹ ᱦᱩᱰᱤᱧ ᱠᱚᱭ ᱡᱚᱝ ᱡᱤᱥᱩ ᱧᱩᱛᱩᱢ ᱛᱮᱞᱮ ᱠᱚᱭᱮᱫ, ᱫᱟᱭᱟ ᱠᱟᱛᱮ ᱟᱛᱟᱝ ᱟᱨ ᱟᱸᱡᱚᱢ ᱠᱟᱛᱟᱞᱮᱢ᱾ ᱟᱢᱮᱱ᱾ ᱱᱚᱣᱟ ᱥᱟᱯᱛᱟ ᱫᱚ ᱟᱴᱟᱜ ᱯᱟᱴ ᱵᱚᱱ ᱪᱮᱫᱟ ᱟᱨ ᱵᱚᱦᱚᱜ ᱠᱟᱛᱷᱟᱭ ᱢᱮᱱᱮᱫ ᱠᱟᱱᱟ, ᱡᱤᱥᱩ ᱜᱮ ᱱᱟᱣᱟ ᱵᱚᱱᱫᱚᱵᱚᱥ ᱨᱮᱱ ᱫᱮᱱᱮ ᱵᱟᱱᱟᱨᱤᱡ᱾ ᱭᱟᱫ ᱟᱭᱟᱛ ᱫᱚ ᱧᱟᱢᱚᱜ ᱠᱟᱱᱟ ᱤᱵᱨᱤ ᱠᱚ 8 ᱨᱮᱭᱟᱜ 6 ᱨᱮ᱾ ᱱᱚᱣᱟᱧ ᱯᱟᱲᱦᱟᱣ ᱛᱟᱵᱚᱱᱟ᱾ ᱢᱮᱱᱠᱷᱟᱱ ᱱᱤᱛᱚᱜ ᱫᱚ ᱱᱩᱱᱟᱹᱜ ᱥᱚᱨᱚᱥᱟᱜ ᱢᱤᱫᱴᱮᱱ ᱥᱮᱣᱟ ᱠᱟᱹᱢᱤᱭᱮ ᱧᱟᱢ ᱠᱟᱣᱱᱟ, ᱛᱤᱱᱟᱹᱜ ᱟᱡ ᱫᱮᱱᱮ ᱵᱟᱱᱟᱨᱟᱜ ᱠᱟᱱ ᱚᱱᱟ ᱵᱚᱱᱫᱚᱵᱚᱥ ᱵᱷᱟᱜᱮ ᱚᱠᱟᱴᱟᱜ ᱵᱟᱹᱲᱛᱤ ᱜᱮ ᱜᱚᱜ ᱛᱮᱫ ᱠᱚᱨᱮ ᱵᱟᱸᱫᱷᱟᱣ ᱟᱠᱟᱱ᱾ ᱫᱮᱞᱟ ᱵᱚᱱ ᱯᱟᱴ ᱥᱮᱫ᱾ ᱟᱫᱚ ᱱᱚᱰᱮ ᱦᱟᱸᱜ ᱯᱟᱥᱴᱚᱨ ᱠᱤᱥᱠᱩ ᱞᱟᱦᱟ ᱥᱮᱫ ᱤᱫᱤ ᱵᱚᱱᱟ᱾ ᱨᱚᱵᱤᱵᱟᱨ ᱦᱤᱞᱳᱜ ᱯᱟᱴ ᱛᱮᱵᱚᱱ ᱪᱟᱞᱟᱜᱼᱟ᱾ ᱚᱸᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ, ᱢᱤᱫᱴᱮᱡ ᱱᱟᱣᱟ ᱵᱚᱱᱫᱚᱵᱚᱥ ᱨᱮᱭᱟᱜ ᱡᱟᱹᱨᱩᱲ᱾ ᱟᱫᱚ ᱯᱟᱥᱴᱚᱨ ᱠᱤᱥᱠᱩᱧ ᱱᱮᱦᱚᱨᱟᱭ ᱠᱟᱱᱟ, ᱱᱚᱣᱟ ᱢᱚᱡᱽ ᱛᱮ ᱯᱩᱥᱴᱟᱹᱣ ᱟᱵᱚᱱᱟ᱾ ᱱᱚᱣᱟ ᱦᱟᱯᱛᱟ ᱚᱱᱮ ᱵᱚᱱ ᱟᱸᱡᱚᱢ ᱠᱮᱫ ᱵᱚᱦᱚᱜ ᱠᱟᱛᱷᱟ ᱢᱮᱱᱮᱫ ᱠᱟᱱᱟᱭ, ᱡᱤᱥᱩ ᱜᱮ ᱱᱟᱣᱟ ᱵᱚᱱᱫᱚᱵᱚᱥ ᱨᱮᱱ ᱫᱮᱱᱮ ᱵᱟᱱᱟᱨᱤᱡ᱾ ᱫᱷᱟᱹᱨᱛᱤ ᱯᱟᱦᱴᱟ ᱛᱮᱵᱚᱱ ᱧᱮᱞ ᱞᱮᱠᱷᱟᱡ ᱦᱚᱸ ᱫᱮᱱᱮ ᱵᱟᱱᱟᱨ ᱨᱮᱭᱟᱜ ᱫᱚ ᱟᱹᱰᱤ ᱜᱮ ᱡᱟᱹᱨᱩᱲᱟ᱾ ᱱᱚᱣᱟ ᱫᱷᱟᱹᱨᱛᱤ ᱨᱮᱵᱚᱱ ᱛᱟᱦᱮᱱ ᱨᱮ ᱱᱚᱝᱠᱟ ᱩᱠᱤᱞ ᱠᱚᱵᱚᱱ ᱵᱮᱣᱦᱟᱨ ᱠᱚ ᱟᱵᱚᱣᱟᱜ ᱠᱟᱹᱢᱤ ᱠᱚ ᱡᱩᱛ ᱞᱟᱹᱜᱤᱫ᱾ ᱢᱮᱱᱠᱷᱟᱱ ᱱᱚᱰᱮ ᱵᱚᱱ ᱜᱟᱞᱢᱟᱨᱟᱜ ᱠᱟᱱ ᱡᱤᱥᱩ ᱢᱟᱹᱥᱤ ᱵᱟᱵᱚᱫ ᱛᱮ, ᱚᱱᱮ ᱩᱱᱤ ᱫᱚ ᱱᱟᱣᱟ ᱵᱚᱱᱫᱚᱵᱚᱥ ᱨᱮᱱ ᱢᱤᱫᱴᱮᱱ ᱪᱤᱞᱤ ᱠᱟᱱᱟᱭ? ᱫᱮᱱᱮ ᱵᱟᱱᱟᱨᱤᱡ ᱠᱟᱱᱟᱭ᱾ ᱟᱨ ᱱᱚᱣᱟ ᱵᱚᱱ ᱜᱟᱞᱢᱟᱨᱟᱜ ᱠᱟᱱ ᱫᱮᱱᱮ ᱵᱟᱱᱟᱨ ᱚᱠᱟᱴᱟᱜ ᱡᱤᱥᱩ ᱢᱟᱹᱥᱤ ᱠᱟᱱᱮ, ᱚᱱᱟ ᱫᱚ ᱟᱵᱚᱣᱟᱜ ᱚᱠᱟ ᱡᱟᱭᱡᱩᱜᱽ ᱡᱤᱭᱚᱱ, ᱚᱱᱟ ᱥᱟᱶᱛᱮ ᱡᱚᱲᱟᱣ ᱠᱟᱱᱟ᱾ ᱚᱠᱟ ᱞᱮᱠᱟᱛᱮ ᱜᱩᱡᱩᱜ ᱠᱷᱚᱱ ᱡᱤᱭᱚᱱ ᱛᱮ ᱵᱚᱱ ᱪᱟᱞᱟᱜ, ᱚᱱᱟ ᱫᱚ ᱮᱠᱮᱱ ᱡᱤᱥᱩ ᱢᱟᱹᱥᱤ ᱦᱚᱛᱮᱛᱮ ᱦᱩᱭ ᱫᱟᱲᱮᱭᱟᱜᱼᱟ᱾ ᱩᱱᱤ ᱠᱟᱱ ᱜᱮᱭᱟᱭ ᱫᱮᱱᱮ ᱵᱟᱱᱟᱨᱤᱡ᱾ ᱱᱚᱰᱮ ᱭᱟᱫ ᱟᱭ ᱛᱮᱵᱚᱱ ᱟᱸᱡᱚᱢ ᱠᱮᱫᱟ, ᱟᱹᱰᱤ ᱢᱚᱡᱽ, ᱢᱟᱱᱮ ᱤᱵᱨᱤ ᱠᱚ 8 ᱨᱮᱭᱟᱜ 6 ᱨᱮ᱾ ᱱᱚᱰᱮ ᱢᱮᱱᱮᱫ ᱠᱟᱱᱟ ᱞᱟᱦᱟ ᱥᱮᱫ ᱱᱚᱝᱠᱟ ᱞᱮᱠᱟ, ᱢᱤᱫᱴᱮᱱ ᱥᱟᱹᱵᱤᱫ ᱡᱤᱭᱚᱱᱮᱢ ᱠᱷᱮᱢᱟᱣ ᱨᱮ ᱟᱨ ᱤᱱᱟᱹ ᱠᱟᱛᱮ ᱜᱩᱡᱩᱜ ᱫᱚ ᱟᱹᱰᱤ ᱡᱩᱫᱟᱹ ᱞᱮᱠᱟ ᱦᱩᱫᱤᱥᱚᱜᱼᱟ᱾ ᱟᱨ ᱱᱚᱰᱮ ᱚᱱᱠᱟ ᱜᱮ ᱡᱤᱥᱩ ᱢᱟᱹᱥᱤᱭᱟᱜ ᱡᱤᱭᱚᱱ ᱵᱟᱵᱚᱫ ᱨᱮ ᱦᱩᱭᱩᱜ ᱠᱟᱱᱟ, ᱢᱤᱫᱴᱮᱱ ᱥᱟᱹᱵᱤᱫ ᱡᱤᱭᱚᱱ ᱠᱷᱮᱢᱟᱣ ᱠᱟᱛᱮ ᱤᱱᱟᱹ ᱠᱟᱛᱮ ᱜᱩᱡᱩᱜ ᱠᱟᱱ ᱩᱱᱤ ᱫᱚ ᱠᱟᱹᱭᱟᱱ ᱢᱟᱱᱣᱟ ᱞᱟᱹᱜᱤᱫ᱾ ᱢᱮᱛᱟᱜ ᱢᱮ ᱡᱤᱥᱩ ᱢᱟᱹᱥᱤ ᱜᱮ᱾ ᱟᱵᱚ ᱢᱮᱱ ᱠᱮᱭᱟ ᱱᱚᱣᱟ ᱵᱚᱱᱫᱚᱵᱚᱥ, ᱱᱚᱣᱟ ᱱᱟᱣᱟ ᱵᱚᱱᱫᱚᱵᱚᱥ ᱥᱮ ᱥᱚᱨᱚᱥ ᱵᱚᱱᱫᱚᱵᱚᱥ, ᱚᱱᱮ ᱢᱟᱱᱣᱟ ᱟᱨ ᱤᱥᱚᱨ ᱛᱟᱞᱟᱨᱮ ᱢᱮᱱᱟᱜ, ᱱᱚᱣᱟ ᱫᱚ ᱡᱤᱥᱩ ᱢᱟᱹᱥᱤ ᱜᱮ ᱟᱵᱚ ᱫᱚ ᱚᱱᱟ ᱵᱚᱱᱫᱚᱵᱚᱥ ᱯᱩᱨᱟᱹᱣ ᱞᱟᱹᱜᱤᱫ ᱫᱚᱭ ᱫᱟᱲᱮ ᱦᱚᱪᱚ ᱵᱚᱱᱟ ᱥᱮ ᱜᱚᱲᱚ ᱫᱟᱲᱮᱭᱟᱵᱚᱱᱟ᱾ ᱢᱮᱱᱮᱫ ᱠᱟᱱᱟ ᱡᱤᱥᱩ ᱢᱟᱹᱥᱤᱭᱟᱜ ᱜᱩᱡᱩᱜ ᱦᱚᱛᱮ ᱛᱮ ᱚᱠᱟ ᱠᱟᱹᱭ ᱨᱮᱭᱟᱜ ᱟᱵᱚᱣᱟᱜ ᱠᱩᱲᱟᱹᱭ ᱛᱟᱦᱮᱸ ᱠᱟᱱ ᱜᱩᱡᱩᱜ, ᱚᱱᱟ ᱫᱚ ᱡᱤᱥᱩ ᱢᱟᱹᱥᱤ ᱪᱤᱠᱟᱹᱭᱮᱫ ᱠᱟᱱᱟᱭ? ᱪᱟᱵᱟᱭᱮᱫ ᱠᱟᱱᱟᱭ᱾ ᱟᱵᱚ ᱜᱩᱡᱩᱜ ᱞᱮᱠ ᱵᱚᱱ ᱛᱟᱦᱮᱸ ᱠᱟᱱᱟ, ᱟᱨ ᱚᱱᱟ ᱴᱷᱟᱹᱭ ᱨᱮ ᱚᱠᱚᱭ ᱜᱩᱡᱩᱜ ᱠᱟᱱᱟ? ᱡᱤᱥᱩ ᱢᱟᱹᱥᱤ ᱜᱩᱡᱩᱜ ᱠᱟᱱᱟ᱾ ᱟᱨ ᱚᱱᱠᱟ ᱞᱮᱠᱟᱛᱮ ᱟᱵᱚᱣᱟᱜ ᱚᱠᱟ ᱡᱟᱭᱡᱩᱜᱽ ᱜᱩᱡᱩᱜ ᱨᱮᱭᱟᱜ ᱛᱟᱦᱮᱸ ᱠᱟᱱᱟ, ᱚᱱᱟ ᱫᱚ ᱡᱤᱥᱩ ᱢᱟᱹᱥᱤ ᱚᱱᱟ ᱴᱷᱟᱹᱭ ᱮ ᱦᱟᱛᱟᱣᱮᱫ ᱠᱟᱱᱟ᱾ ᱟᱵᱚ ᱧᱮᱞᱮᱫ ᱠᱟᱱ ᱱᱚᱝᱠᱟ ᱞᱮᱠᱟ ᱛᱮᱜᱮ ᱚᱠᱚᱭ ᱫᱮᱱᱮ ᱵᱟᱱᱟᱨᱤᱡ ᱵᱚᱱ ᱜᱟᱞᱢᱟᱨᱟᱜ ᱠᱟᱱ, ᱤᱥᱚᱨ ᱟᱨ ᱟᱵᱚ ᱛᱟᱞᱟᱨᱮ ᱫᱮᱱᱮ ᱵᱟᱱᱟᱨᱤᱡ ᱫᱚ ᱡᱤᱥᱩ ᱢᱟᱹᱥᱤ ᱠᱟᱱᱟᱭ᱾ ᱚᱱᱟᱜᱮ ᱱᱚᱰᱮ ᱵᱚᱱ ᱧᱮᱞᱮᱫ ᱠᱟᱱ ᱟᱵᱚᱣᱟᱜ ᱜᱩᱡᱩᱜ ᱡᱟᱭᱜᱟ ᱨᱮ ᱥᱮ ᱴᱷᱟᱹᱭ ᱨᱮ ᱡᱤᱥᱩ ᱢᱟᱹᱥᱤ ᱪᱤᱠᱟᱹᱭᱮᱱᱟᱭ? ᱜᱚᱡ ᱱᱟᱭ᱾ ᱡᱮ ᱩᱱᱤᱭᱟᱜ ᱜᱩᱡᱩᱜ ᱦᱚᱛᱮ ᱛᱮ ᱟᱵᱚ ᱫᱚ ᱚᱱᱟ ᱡᱟᱭᱡᱩᱜᱽ ᱱᱚᱥᱴᱚ, ᱚᱱᱟ ᱜᱩᱡᱩᱜ ᱠᱷᱚᱡ ᱫᱚ ᱪᱮᱫ ᱵᱚᱱ ᱧᱟᱢᱮᱫ ᱠᱟᱱᱟ? ᱵᱟᱧᱪᱟᱣ ᱵᱚᱱ ᱧᱟᱢᱮᱫ ᱠᱟᱱᱟ᱾ ᱚᱱᱟᱛᱮ ᱱᱚᱰᱮ ᱢᱮᱱᱮᱫ ᱠᱟᱱ ᱞᱮᱠᱟ, ᱢᱤᱫᱴᱮᱱ ᱢᱟᱱᱣᱟ ᱥᱮ ᱡᱟᱦᱟᱸᱭ ᱜᱮ ᱟᱹᱰᱤ ᱵᱷᱟᱹᱜᱤ ᱥᱟᱹᱵᱤᱫ ᱡᱤᱭᱚᱱᱮ ᱠᱷᱮᱢᱟᱣ, ᱟᱨ ᱤᱱᱟᱹ ᱠᱟᱛᱮ ᱩᱱᱤ ᱫᱚ ᱜᱩᱡᱩᱜ ᱦᱩᱭᱩᱜ ᱛᱟᱭ ᱠᱟᱹᱭ ᱢᱟᱱᱣᱟ ᱞᱟᱹᱜᱤᱫ, ᱟᱫᱚ ᱱᱚᱣᱟ ᱫᱚ ᱚᱠᱟ ᱞᱮᱠᱟ ᱦᱩᱭ ᱠᱚᱜᱼᱟ? ᱢᱤᱫ ᱜᱷᱟᱹᱲᱤᱡ ᱵᱚᱱ ᱦᱩᱫᱤᱥ ᱠᱮᱭᱟ ᱥᱮ ᱵᱟᱝ? ᱢᱤᱫᱴᱮᱱ ᱢᱟᱱᱣᱟ ᱥᱟᱹᱵᱤᱫ ᱡᱤᱭᱚᱱᱮ ᱠᱷᱮᱢᱟᱣ ᱠᱮᱫᱟ, ᱢᱮᱱᱠᱷᱟᱱ ᱜᱩᱡᱩᱜ ᱠᱟᱱᱟ ᱚᱠᱚᱭ ᱞᱟᱹᱜᱤᱫ? ᱩᱱᱤ ᱠᱟᱹᱭ ᱢᱟᱱᱣᱟ ᱞᱟᱹᱜᱤᱫ᱾ ᱟᱨ ᱩᱱᱤ ᱫᱚ ᱟᱡ ᱛᱮᱫ ᱫᱚ ᱵᱟᱭ ᱠᱟᱹᱭ ᱠᱟᱫᱟ, ᱢᱮᱱᱠᱷᱟᱱ ᱮᱱᱨᱮᱦᱚᱸ ᱪᱤᱠᱟᱹᱜ ᱠᱟᱱᱟ? ᱩᱱᱤ ᱫᱚ ᱠᱟᱹᱭ ᱢᱟᱱᱣᱟ ᱞᱟᱹᱜᱤᱫ ᱮ ᱜᱩᱡᱩᱜ ᱠᱟᱱᱟ᱾ ᱟᱫᱚ ᱚᱱᱮ ᱚᱱᱠᱟᱱᱟᱜ ᱠᱟᱛᱷᱟ ᱠᱚ ᱧᱟᱢᱮᱫ ᱠᱟᱱ ᱱᱚᱣᱟ ᱯᱟᱴ ᱨᱮ, ᱢᱟᱱᱮ ᱡᱤᱥᱩ ᱢᱟᱹᱥᱤ ᱜᱮ ᱢᱤᱫᱴᱮᱱ ᱱᱟᱣᱟ ᱵᱚᱱᱫᱚᱵᱚᱥ ᱨᱮᱱ ᱪᱤᱞᱤ ᱠᱟᱱᱟᱭ? ᱫᱮᱱᱮ ᱵᱟᱱᱟᱨᱤᱡ᱾ ᱟᱨ ᱩᱱᱤ ᱡᱤᱥᱩ ᱢᱟᱹᱥᱤ ᱜᱮ ᱟᱵᱚ ᱫᱚ ᱪᱮᱫ ᱵᱚᱱᱮ ᱵᱟᱧᱪᱟᱣᱮᱫ ᱵᱚᱱᱟᱭ᱾ ᱚᱱᱮ ᱜᱩᱡᱩᱜ ᱟᱵᱚᱣᱟᱜ ᱛᱟᱦᱮᱸ ᱠᱟᱱ, ᱚᱱᱟ ᱴᱷᱟᱹᱭ ᱡᱤᱥᱩᱭ ᱦᱟᱛᱟᱣ ᱠᱮᱫ᱾ ᱟᱨ ᱱᱤᱛᱚᱜ ᱫᱚ ᱪᱮᱫ? ᱟᱵᱚ ᱫᱚ ᱚᱱᱟ ᱵᱟᱧᱪᱟᱣ ᱞᱟᱹᱜᱤᱫ ᱡᱤᱥᱩ ᱢᱟᱹᱥᱤ ᱜᱮ ᱚᱱᱟ ᱫᱮᱱᱮ ᱵᱟᱱᱟᱨᱤᱡ ᱮ ᱠᱟᱹᱢᱤᱭᱮᱫ ᱠᱟᱱᱟ᱾ ᱟᱨ ᱱᱚᱰᱮ ᱵᱚᱱ ᱧᱮᱞ ᱞᱮᱠᱷᱟᱡ ᱥᱮᱨᱮᱧ ᱠᱚ 40 ᱨᱮᱭᱟᱜ 7, ᱱᱚᱰᱮ ᱱᱚᱝᱠᱟᱭ ᱢᱮᱱᱫᱟ, "ᱟᱢᱟᱜ ᱢᱚᱱ ᱯᱩᱨᱟᱹᱣ ᱜᱮ ᱦᱟᱹᱥ ᱛᱤᱧ ᱫᱚ, ᱮ ᱤᱧ ᱨᱮᱱ ᱤᱥᱥᱚᱨ, ᱦᱮᱸ, ᱟᱢᱟᱜ ᱟᱹᱱ ᱫᱚ ᱤᱧ ᱚᱱᱛᱚᱨ ᱨᱮ ᱢᱮᱱᱟᱜᱼᱟ᱾" ᱱᱚᱰᱮ ᱵᱚᱱ ᱧᱮᱞ ᱞᱮᱠᱷᱟᱡ ᱡᱤᱥᱩ ᱢᱟᱹᱥᱤᱭᱟᱜ ᱱᱚᱣᱟ ᱫᱷᱟᱹᱨᱛᱤ ᱨᱮ ᱦᱤᱡᱩᱜ ᱠᱷᱚᱱ ᱜᱮ ᱡᱤᱥᱩ ᱢᱟᱹᱥᱤᱭᱟᱜ ᱢᱮᱱ ᱡᱚᱝ ᱫᱚ ᱱᱤᱭᱟᱹ ᱜᱮ ᱛᱟᱦᱮᱸ ᱠᱟᱱᱟ ᱡᱮ ᱚᱱᱮ ᱵᱟᱵᱟ ᱚᱠᱚᱭ ᱫᱚᱭ ᱠᱩᱞ ᱠᱟᱹᱫᱤᱧ, ᱩᱱᱤᱭᱟᱜ ᱢᱚᱱᱮ ᱥᱟᱱᱟ ᱜᱮ ᱪᱤᱠᱟᱭ? ᱯᱩᱨᱟᱹᱣ᱾ ᱟᱨ ᱱᱚᱰᱮ ᱱᱚᱣᱟ ᱫᱷᱟᱹᱨᱛᱤ ᱨᱮ ᱡᱤᱥᱩ ᱢᱟᱹᱥᱤᱭᱟᱜ ᱦᱤᱡᱩᱜ ᱫᱚ ᱥᱟᱱᱟᱢ ᱞᱮᱠᱟᱛᱮ ᱵᱚᱱ ᱧᱮᱞ ᱞᱮᱠᱷᱟᱡ ᱤᱥᱥᱚᱨ ᱵᱟᱵᱟᱣᱟᱜ ᱪᱮᱫ ᱠᱟᱱᱟ? ᱚᱱᱟ ᱫᱚ ᱢᱚᱱᱮ ᱥᱟᱱᱟᱭ ᱯᱩᱨᱟᱹᱣᱮᱫ ᱠᱟᱱᱟ᱾ ᱩᱱᱤ ᱫᱚ ᱢᱮᱱᱮᱫ ᱠᱟᱱᱟ ᱚᱸᱰᱮ ᱤᱥᱚᱨ ᱫᱚ ᱢᱤᱫᱴᱮᱡ, ᱡᱤᱥᱩ ᱢᱟᱹᱥᱤ ᱚᱱᱮ ᱠᱩᱞ ᱠᱮᱫᱮ ᱱᱚᱣᱟ ᱫᱷᱟᱹᱨᱛᱤ ᱨᱮ, ᱩᱱᱤ ᱫᱚ ᱤᱥᱚᱨᱟᱜ ᱦᱩᱠᱩᱢ ᱵᱟᱛᱟᱣ, ᱚᱱᱟ ᱤᱥᱚᱨᱟᱜ ᱦᱩᱠᱩᱢ ᱵᱟᱛᱟᱣ ᱜᱮ ᱡᱚᱛᱚ ᱠᱷᱚᱱ ᱯᱟᱹᱦᱤᱞ ᱠᱟᱹᱢᱤ ᱫᱚᱭ ᱢᱮᱛᱟᱣᱫᱟ᱾ ᱟᱨ ᱚᱱᱟᱛᱮ ᱱᱚᱰᱮ ᱟᱵᱚ ᱦᱚᱸᱵᱚᱱ ᱪᱮᱫ ᱮᱫ ᱠᱟᱱᱟ ᱡᱤᱥᱩ ᱢᱟᱹᱥᱤᱭᱟᱜ ᱡᱤᱭᱚᱱ ᱠᱷᱚᱱ ᱵᱟᱝᱢᱟ ᱡᱮ ᱦᱩᱠᱩᱢ ᱵᱟᱛᱟᱣ ᱫᱚ ᱛᱤᱱᱟᱹᱜ ᱡᱟᱹᱨᱩᱲᱟ᱾ ᱟᱨ ᱡᱤᱥᱩ ᱢᱟᱹᱥᱤ ᱫᱚ ᱚᱱᱮ ᱜᱩᱡᱩᱜ ᱦᱟᱹᱵᱤᱡ ᱦᱩᱠᱩᱢ ᱵᱟᱛᱟᱣ ᱨᱮᱜᱮ ᱛᱟᱦᱮᱸ ᱠᱟᱱ, ᱟᱭᱟᱜ ᱡᱤᱭᱚᱱ ᱟᱞᱟᱭ ᱫᱷᱟᱹᱵᱤᱡ᱾ ᱱᱚᱰᱮ ᱵᱚᱱ ᱧᱮᱞ ᱞᱮᱠᱷᱟᱡ ᱞᱟᱦᱟ ᱥᱮᱫ ᱡᱤᱥᱩ ᱢᱟᱹᱥᱤ ᱚᱱᱮ ᱦᱩᱠᱩᱢᱮ ᱵᱟᱛᱟᱣ ᱠᱮᱫ, ᱟᱨ ᱱᱚᱜᱼᱚᱭ ᱵᱚᱱ ᱱᱟᱣᱟ ᱵᱚᱱᱫᱚᱵᱚᱥ ᱟᱵᱚ ᱵᱚᱱ ᱜᱟᱞᱢᱟᱨᱟᱜ ᱦᱟᱸᱜ, ᱱᱚᱣᱟ ᱫᱚ ᱟᱹᱰᱤ ᱢᱟᱨᱟᱝ ᱢᱤᱫᱴᱮᱱ ᱱᱚᱢᱩᱱᱟ ᱠᱟᱱᱟ ᱟᱵᱚ ᱠᱚ ᱞᱟᱹᱜᱤᱫ᱾ ᱧᱮᱞ ᱠᱮᱫᱟ ᱵᱚᱱ ᱩᱱᱤᱭᱟᱜ ᱡᱤᱭᱚᱱ ᱱᱚᱣᱟ ᱫᱷᱟᱹᱨᱛᱤ ᱨᱮ ᱠᱷᱮᱢᱟᱣ ᱠᱟᱛᱮ ᱥᱟᱹᱵᱤᱛ ᱜᱮ ᱛᱟᱦᱮᱸ ᱠᱟᱱᱟ᱾ ᱜᱩᱡᱩᱜ ᱫᱷᱟᱹᱵᱤᱡ ᱩᱱᱤ ᱫᱚ ᱩᱱᱤ ᱵᱟᱛᱟᱣ ᱛᱮᱜᱮ ᱛᱟᱦᱮᱸᱭᱮᱱᱟ᱾ ᱟᱨ ᱤᱱᱟᱹ ᱠᱟᱛᱮ ᱜᱮᱵᱚᱱ ᱧᱟᱢᱮᱫ ᱠᱟᱱ ᱩᱱᱤ ᱨᱮᱜᱮ ᱚᱱᱟ ᱜᱩᱡᱩᱜ ᱨᱮᱭᱟᱜ ᱵᱷᱟᱜᱟᱣ ᱫᱟᱲᱮ ᱫᱚ ᱢᱮᱱᱟᱜᱼᱟ᱾ ᱟᱫᱚ ᱢᱟᱱᱚᱛᱟᱱ ᱠᱚ, ᱱᱩᱱᱟᱹᱜ ᱢᱟᱨᱟᱝ ᱱᱚᱜᱼᱚᱭ ᱵᱚᱱᱫᱚᱵᱚᱥ ᱚᱱᱮ ᱢᱮᱱᱟᱜ ᱟᱵᱚ ᱠᱚ ᱞᱟᱹᱜᱤᱫ, ᱚᱱᱟ ᱫᱮᱱᱮ ᱵᱟᱱᱟᱨ ᱨᱤᱡ ᱫᱚ ᱚᱠᱚᱭ ᱠᱟᱱᱟᱭ? ᱡᱤᱥᱩ ᱢᱟᱹᱥᱤ᱾ ᱡᱤᱥᱩ ᱢᱟᱹᱥᱤ ᱵᱮᱜᱚᱨ ᱛᱮ ᱟᱵᱚ ᱫᱚ ᱪᱮᱫ ᱦᱚᱸ ᱵᱚᱱ ᱪᱮᱠᱟ ᱫᱟᱲᱮᱭᱟᱜᱼᱟ᱾ ᱚᱱᱟᱛᱮ ᱢᱮᱱᱮᱫ ᱠᱟᱱ ᱡᱚᱦᱟᱱ ᱵᱷᱟᱜᱮ ᱥᱚᱢᱵᱟᱫ 14 ᱨᱮᱭᱟᱜ 6 ᱨᱮ ᱢᱮᱱᱮᱫ ᱠᱟᱱ, ᱥᱟᱹᱨᱤᱭᱟᱜ ᱦᱚᱨ ᱟᱨ ᱡᱤᱭᱚᱱ ᱫᱚ ᱚᱠᱚᱭ ᱠᱟᱱᱟᱭ? ᱡᱤᱥᱩ ᱢᱟᱹᱥᱤ ᱠᱟᱱ ᱜᱮᱭᱟᱭ᱾ ᱩᱱᱤ ᱵᱮᱜᱚᱨ ᱛᱮ ᱵᱟᱵᱟ ᱴᱷᱮᱱ ᱫᱚ ᱚᱠᱚᱭ ᱦᱚᱸ ᱵᱟᱠᱚ ᱥᱮᱴᱮᱨ ᱫᱟᱲᱮᱭᱟᱜᱼᱟ᱾ ᱚᱱᱟ ᱛᱮᱜᱮ ᱱᱚᱣᱟ ᱫᱮᱱᱮ ᱵᱟᱱᱟᱨ ᱨᱮᱭᱟᱜ ᱫᱚ ᱡᱟᱹᱨᱩᱲ ᱢᱮᱱᱟᱜᱼᱟ᱾ ᱵᱟᱵᱟ ᱴᱷᱮᱱ ᱥᱮᱴᱮᱨ ᱵᱚᱱ ᱢᱮᱱᱮᱫ ᱠᱟᱱ ᱠᱷᱟᱡ ᱫᱚ ᱢᱟᱹᱥᱤ ᱡᱤᱥᱩ ᱦᱚᱛᱮ ᱛᱮᱜᱮ᱾ ᱪᱟᱞᱟᱜ ᱵᱚᱱ ᱱᱚᱣᱟ ᱵᱷᱩᱞᱟᱜ ᱯᱟᱴ ᱥᱮᱫ᱾ ᱱᱚᱰᱮ ᱢᱮᱱᱮᱫ ᱠᱟᱱ ᱢᱤᱫᱴᱮᱱ ᱱᱟᱣᱟ ᱵᱚᱱᱫᱚᱵᱚᱥ ᱨᱮᱭᱟᱜ ᱡᱟᱹᱨᱩᱲ᱾ ᱢᱤᱫᱴᱮᱱ ᱱᱟᱣᱟ ᱵᱚᱱᱫᱚᱵᱚᱥ ᱜᱟᱞᱢᱟᱨᱟᱜ ᱠᱷᱟᱡ ᱡᱟᱹᱨᱩᱲ ᱚᱱᱟ ᱞᱟᱦᱟ ᱛᱮᱦᱚᱸ ᱵᱚᱱᱫᱚᱵᱚᱥ ᱛᱟᱦᱮᱸ ᱠᱟᱱᱟ, ᱥᱮ ᱵᱟᱝ? ᱱᱟᱣᱟᱱᱟᱜ ᱵᱚᱱ ᱢᱮᱱᱮᱫ ᱠᱟᱱ ᱠᱷᱟᱡ ᱛᱚᱵᱮ ᱚᱱᱟ ᱞᱟᱦᱟ ᱡᱟᱦᱟᱱᱟᱜ ᱛᱟᱦᱮᱸ ᱠᱟᱱᱟ, ᱥᱮ ᱵᱟᱝ? ᱢᱮᱱ ᱠᱮᱭᱟ ᱵᱚᱱ ᱚᱱᱟ ᱫᱚ ᱪᱮᱫ? ᱢᱤᱫᱴᱮᱱ ᱢᱟᱨᱮ ᱵᱚᱱᱫᱚᱵᱚᱥ ᱥᱮ ᱯᱟᱹᱦᱤᱞᱟᱜ ᱵᱚᱱᱫᱚᱵᱚᱥ ᱵᱚᱱ ᱢᱮᱱ ᱠᱮ᱾ ᱟᱫᱚ ᱱᱚᱰᱮ ᱢᱮᱱᱮᱫ ᱠᱟᱱᱟ ᱪᱮᱫᱟᱜ ᱚᱱᱟ ᱨᱮᱭᱟᱜ ᱡᱟᱹᱨᱩᱲ ᱫᱚ ᱦᱩᱭᱱᱟ ᱱᱟᱣᱟ ᱵᱚᱱᱫᱚᱵᱚᱥ ᱨᱮᱭᱟᱜ ᱫᱚ? ᱦᱮᱸ ᱥᱮ ᱵᱟᱝ? ᱱᱤᱛᱟᱜ ᱥᱚᱢᱟᱡᱽ ᱨᱮ ᱵᱚᱱ ᱛᱟᱦᱮᱱ ᱠᱷᱟᱡ ᱚᱠᱟ ᱡᱟᱦᱟᱱᱟᱜ ᱢᱟᱨᱮᱜ ᱠᱷᱟᱡ ᱫᱚ ᱚᱱᱟ ᱵᱚᱱ ᱵᱚᱫᱚᱞᱟ, ᱦᱮᱸ ᱥᱮ ᱵᱟᱝ? ᱱᱟᱣᱟᱱᱟᱜ ᱡᱟᱹᱨᱩᱲ ᱵᱚᱱᱟ᱾ ᱟᱨ ᱱᱚᱣᱟ ᱵᱚᱱᱫᱚᱵᱚᱥ ᱨᱮ ᱫᱚ ᱪᱮᱫᱟᱜ ᱡᱟᱹᱨᱩᱲ ᱦᱩᱭᱱᱟ ᱢᱤᱫᱴᱮᱱ ᱱᱟᱣᱟᱱᱟᱜ ᱵᱚᱱᱫᱚᱵᱚᱥ ᱫᱚ? ᱟᱫᱚ ᱵᱚᱱ ᱧᱮᱞᱟ, ᱯᱟᱲᱦᱟᱣ ᱵᱚᱱ ᱵᱟᱭᱵᱮᱞ ᱠᱷᱚᱡ ᱤᱵᱨᱤ ᱠᱚ 7 ᱨᱮᱭᱟᱜ 11 ᱠᱷᱚᱡ ᱤᱧ ᱯᱟᱲᱦᱟᱣ ᱟᱸᱡᱚᱢᱮᱫ ᱠᱟᱱᱟ, ᱤᱱᱟᱹ ᱠᱟᱛᱮ ᱵᱚᱱ ᱯᱩᱥᱴᱟᱹᱜᱼᱟ ᱰᱷᱮᱨ ᱱᱟᱜ᱾ ᱥᱤᱫᱷᱟᱹ ᱵᱟᱭᱵᱮᱞ ᱨᱮᱵᱚᱱ ᱧᱮᱞ ᱞᱮᱠᱷᱟᱡ ᱤᱵᱨᱤ 7 ᱨᱮᱭᱟᱜ 11 ᱠᱷᱚᱱ ᱟᱫᱚ ᱵᱚᱱ ᱯᱩᱥᱴᱟᱹᱜᱼᱟ ᱦᱟᱸᱜ᱾ ᱱᱚᱰᱮ ᱢᱮᱱᱫᱟ, ᱟᱫᱚ ᱞᱮᱣᱤ ᱠᱚ ᱨᱮᱭᱟᱜ ᱱᱟᱭᱠᱮᱜᱤᱨᱤ ᱦᱚᱸ ᱦᱚᱛᱮ ᱛᱮᱜᱮ ᱥᱟᱹᱵᱤᱛ ᱚᱪᱚᱜ ᱦᱩᱭ ᱞᱮᱱ ᱠᱷᱟᱱ ᱦᱩᱱᱟᱹᱝ, ᱮᱱᱛᱮ ᱚᱱᱟ ᱛᱟᱹᱨᱤ ᱨᱮᱜᱮ ᱫᱤᱥᱚᱢ ᱦᱚᱲ ᱫᱚ ᱟᱹᱱ ᱠᱚ ᱧᱟᱢ ᱟᱠᱟᱣᱟᱱᱟ᱾ ᱮᱸᱰᱮᱠᱷᱟᱱ ᱪᱮᱫ ᱡᱟᱹᱨᱩᱲ ᱛᱟᱦᱮᱸ ᱠᱟᱱᱟ ᱢᱮᱞᱠᱤᱥᱮᱰᱮᱠ ᱨᱮᱭᱟᱜ ᱫᱷᱟᱨᱟ ᱞᱮᱠᱟᱛᱮ ᱮᱴᱟᱜ ᱱᱟᱭᱠᱮ ᱭᱮ ᱛᱮᱸᱜᱚᱱ ᱨᱮᱭᱟᱜ ᱫᱚ? ᱟᱨ ᱟᱨᱚᱱ ᱨᱮᱭᱟᱜ ᱫᱷᱟᱨᱟ ᱞᱮᱠᱟᱛᱮ ᱵᱤᱠᱟᱹᱜ ᱠᱟᱹᱱᱤᱡ ᱫᱚ ᱵᱟᱝ? ᱮᱱᱛᱮ ᱱᱟᱭᱠᱮᱜᱤᱨᱤ ᱯᱷᱮᱨᱟᱜ ᱠᱷᱟᱱ ᱠᱟᱡᱮ ᱛᱮᱜᱮ ᱟᱹᱱ ᱨᱮᱭᱟᱜ ᱦᱚᱸ ᱢᱤᱫᱴᱮᱱ ᱯᱷᱮᱨᱟᱯᱷᱮᱨᱤ ᱦᱩᱭᱩᱜ ᱜᱮᱭᱟ᱾ ᱮᱱᱛᱮ ᱚᱠᱚᱭ ᱨᱮᱭᱟᱜ ᱱᱚᱣᱟ ᱠᱚ ᱨᱚᱲᱚᱜᱚᱜ ᱠᱟᱱᱟ, ᱩᱱᱤ ᱫᱚ ᱮᱴᱟᱜ ᱠᱷᱩᱸᱴ ᱨᱮᱱᱮ ᱛᱟᱦᱮᱸ ᱠᱟᱱᱟ᱾ ᱚᱱᱮ ᱚᱱᱟ ᱨᱮᱱ ᱫᱚ ᱚᱠᱚᱭ ᱦᱚᱸ ᱯᱤᱸᱰ ᱨᱮᱭᱟᱜ ᱵᱟᱠᱚ ᱠᱟᱹᱢᱤ ᱵᱟᱲᱟ ᱟᱠᱟᱫ᱾ ᱮᱱᱛᱮ ᱱᱚᱣᱟ ᱫᱚ ᱥᱚᱫᱚᱨ ᱜᱮᱭᱟ, ᱟᱵᱚᱨᱮᱱ ᱯᱨᱚᱵᱷᱩ ᱫᱚ ᱡᱤᱦᱩᱫᱟ ᱠᱷᱩᱸᱴ ᱠᱷᱚᱱᱮ ᱩᱰᱩᱠ ᱟᱠᱟᱱᱟ ᱢᱮᱱᱛᱮ᱾ ᱚᱱᱟ ᱠᱷᱩᱸᱴ ᱵᱟᱵᱚᱛ ᱨᱮ ᱢᱚᱥᱮ ᱫᱚ ᱱᱟᱭᱠᱮ ᱠᱚ ᱨᱮᱭᱟᱜ ᱪᱮᱫ ᱦᱚᱸ ᱵᱟᱭ ᱢᱮᱱ ᱟᱠᱟᱫᱟ᱾ ᱟᱨ ᱚᱱᱟ ᱫᱚ ᱟᱨ ᱛᱮᱫ ᱜᱮ ᱥᱚᱫᱚᱨᱚᱜ ᱠᱟᱱᱟ, ᱢᱮᱞᱠᱤᱥᱮᱫᱮᱠ ᱞᱮᱠᱟᱱ ᱢᱤᱫᱴᱮᱱ ᱮᱴᱟᱜ ᱱᱟᱭᱠᱮ ᱛᱤᱸᱜᱩᱜ ᱠᱷᱟᱱ, ᱚᱱᱮ ᱚᱠᱚᱭ ᱦᱚᱲᱢᱚ ᱛᱮᱭᱟᱜ ᱦᱩᱠᱩᱢ ᱨᱮᱭᱟᱜ ᱟᱹᱱ ᱞᱮᱠᱟᱛᱮ ᱫᱚ ᱵᱟᱝ, ᱵᱤᱪᱠᱚᱢ ᱵᱤᱱ ᱢᱟᱨᱟᱜ ᱡᱤᱭᱚᱱ ᱨᱮᱭᱟᱜ ᱫᱟᱨᱮ ᱞᱮᱠᱟᱛᱮ ᱦᱩᱭ ᱟᱠᱟᱱ᱾ ᱮᱱᱛᱮ ᱩᱱᱤ ᱨᱮᱭᱟᱝ ᱫᱚ ᱜᱚᱦᱟ ᱠᱟᱱᱟ, ᱟᱢ ᱫᱚ ᱡᱟᱭᱡᱩᱜᱽ ᱦᱟᱹᱵᱤᱡ ᱱᱟᱭᱠᱮ ᱠᱟᱱᱟᱢ, ᱢᱮᱞᱠᱤᱥᱮᱫᱮᱠ ᱨᱮᱭᱟᱜ ᱫᱷᱟᱨᱟ ᱞᱮᱠᱟᱛᱮ᱾ ᱮᱱᱛᱮ ᱯᱟᱹᱦᱤᱞ ᱛᱮᱭᱟᱜ ᱦᱩᱠᱩᱢ ᱫᱚ ᱵᱟᱹᱛᱤᱞ ᱮᱱᱟ, ᱚᱱᱟ ᱨᱮᱭᱟᱜ ᱱᱤᱡᱚᱨ ᱟᱨ ᱵᱤᱱ ᱯᱚᱨᱦᱚ ᱤᱭᱟᱹᱛᱮ, ᱮᱱᱛᱮ ᱟᱹᱱ ᱫᱚ ᱚᱠᱟ ᱦᱚᱸ ᱵᱟᱭ ᱥᱟᱹᱵᱤᱛ ᱚᱪᱚᱞᱟᱜᱼᱟ᱾ ᱟᱨ ᱢᱤᱫᱴᱮᱡ ᱟᱨ ᱛᱮᱫ ᱵᱷᱟᱹᱜᱤ ᱟᱸᱥ ᱟᱹᱜᱩ ᱟᱫᱮᱨ ᱮᱱᱟ, ᱚᱱᱮ ᱚᱱᱟ ᱦᱚᱛᱮᱛᱮ ᱤᱥᱥᱚᱨ ᱴᱷᱮᱱ ᱵᱚᱱ ᱥᱩᱨᱩᱜ ᱠᱟᱱ᱾ ᱱᱚᱜᱼᱚᱭ ᱵᱚᱱ ᱧᱮᱞ ᱠᱮᱫ ᱱᱚᱰᱮ ᱤᱵᱨᱤ ᱠᱚ 7 ᱨᱮᱭᱟᱜ 11 ᱠᱷᱚᱱ 19 ᱫᱷᱟᱹᱵᱤᱡ ᱱᱚᱣᱟ ᱱᱟᱣᱟ ᱵᱚᱱᱫᱚᱵᱚᱥ ᱨᱮᱭᱟᱜ ᱡᱟᱹᱨᱩᱲ ᱫᱚ ᱪᱮᱫ ᱞᱮᱠᱟᱛᱮ? ᱱᱚᱰᱮ ᱵᱚᱱ ᱧᱮᱞᱮᱫ ᱠᱟᱱᱟ, ᱱᱟᱭᱠᱮ ᱛᱤᱱᱟᱹᱜ ᱠᱚ ᱠᱟᱹᱢᱤᱭᱮᱫ ᱠᱷᱟᱡ ᱫᱚ ᱚᱱᱟ ᱵᱟᱪᱷᱟᱣ ᱠᱷᱩᱸᱴ ᱠᱷᱚᱡ, ᱢᱮᱛᱟᱜ ᱢᱮ ᱞᱮᱵᱤ ᱠᱚ ᱠᱷᱚᱡ ᱜᱮᱠᱚ ᱵᱮᱱᱟᱜ ᱠᱟᱱ ᱛᱟᱦᱮᱸ ᱠᱟᱱᱟ ᱱᱟᱭᱠᱮ ᱠᱚ᱾ ᱢᱮᱱᱠᱷᱟᱱ ᱵᱚᱱ ᱧᱮᱞᱮᱫ ᱠᱟᱱ ᱢᱮᱞᱠᱤᱥᱮᱫᱮᱠ, ᱩᱱᱤ ᱫᱚ ᱚᱱᱟ ᱞᱮᱵᱤ ᱠᱚ ᱠᱷᱩᱸᱴ ᱠᱷᱚᱡ ᱫᱚ ᱵᱟᱝ᱾ ᱩᱱᱤᱭᱟᱜ ᱡᱟᱦᱟᱱ ᱥᱚᱥᱛᱚᱨ ᱨᱮ ᱚᱱᱠᱟᱱᱟᱜ ᱜᱟᱞᱢᱟᱨᱟᱣ ᱵᱟᱝ ᱧᱟᱢᱚᱜ ᱠᱟᱱᱟ᱾ ᱢᱮᱱᱠᱷᱟᱱ ᱛᱤᱱᱨᱮᱵᱚᱱ ᱧᱮᱞᱮᱫ ᱠᱟᱱ ᱠᱷᱟᱡ ᱡᱤᱥᱩ ᱢᱟᱹᱥᱤ, ᱩᱱᱤ ᱫᱚ ᱚᱠᱟᱴᱟᱜ ᱠᱷᱩᱸᱴ ᱠᱷᱚᱱ ᱦᱤᱡᱩᱜ ᱠᱟᱱᱟ? ᱩᱱᱤ ᱦᱚᱸ ᱚᱱᱟ ᱞᱮᱵᱤ ᱠᱚ ᱠᱷᱩᱸᱴ ᱠᱷᱚᱱ ᱫᱚ ᱵᱟᱝ ᱠᱟᱱᱟᱭ᱾ ᱢᱮᱱᱠᱷᱟᱱ ᱪᱮᱫ ᱞᱮᱠᱟᱛᱮ ᱛᱚᱵᱮ ᱱᱩᱭ ᱫᱚ ᱱᱚᱰᱮ ᱱᱟᱭᱠᱮ ᱦᱩᱭᱩᱜ ᱠᱟᱱᱟ? ᱢᱮᱱ ᱠᱮᱭᱟ ᱵᱚᱱ ᱱᱚᱰᱮ ᱥᱚᱥᱛᱚᱨ ᱨᱮ ᱚᱠᱟ ᱧᱟᱢᱚᱜ ᱠᱟᱱ, ᱚᱠᱚᱭ ᱞᱮᱵᱤ ᱠᱚ ᱫᱚ ᱚᱱᱟ ᱱᱟᱭᱠᱮ ᱨᱮᱭᱟᱜ ᱠᱚ ᱠᱟᱹᱢᱤᱭᱮᱫ ᱠᱟᱱ ᱛᱟᱦᱮᱱ᱾ ᱢᱮᱱᱠᱷᱟᱱ ᱡᱤᱥᱩ ᱢᱟᱹᱥᱤ ᱫᱚ ᱚᱠᱟᱴᱟᱜ ᱠᱷᱚᱱ ᱦᱤᱡᱩᱜ ᱠᱟᱱᱟ? ᱡᱤᱦᱩᱫᱟ ᱠᱷᱩᱸᱴ ᱠᱷᱚᱱ ᱦᱤᱡᱩᱜ ᱠᱟᱱᱟ᱾ ᱢᱮᱱᱮᱫ ᱠᱟᱱᱟ, ᱮᱱᱛᱮ ᱱᱚᱣᱟ ᱫᱚ ᱥᱚᱫᱚᱨ ᱜᱮᱭᱟ, ᱟᱵᱚᱨᱮᱱ ᱯᱨᱚᱵᱷᱩ ᱫᱚ ᱡᱤᱦᱩᱫᱟ ᱠᱷᱩᱸᱴ ᱠᱷᱚᱱᱮ ᱩᱰᱩᱠ ᱟᱠᱟᱱᱟ ᱢᱮᱱᱛᱮ᱾ ᱚᱱᱟ ᱠᱷᱩᱸᱴ ᱵᱟᱵᱚᱛ ᱨᱮ ᱢᱚᱥᱮ ᱫᱚ ᱱᱟᱭᱠᱮ ᱠᱚ ᱨᱮᱭᱟᱜ ᱪᱮᱫ ᱦᱚᱸ ᱵᱟᱭ ᱢᱮᱱ ᱟᱠᱟᱫᱟ᱾ ᱟᱨᱦᱚᱸ ᱞᱟᱦᱟ ᱥᱮᱫ ᱵᱚᱱ ᱧᱮᱞᱮᱫ ᱠᱟᱱ ᱠᱷᱟᱡ ᱢᱮᱱᱮᱫ ᱠᱟᱱᱟ, ᱟᱨ ᱚᱱᱟ ᱫᱚ ᱟᱨ ᱛᱮᱫ ᱜᱮ ᱥᱚᱫᱚᱨᱚᱜ ᱠᱟᱱᱟ, ᱢᱮᱞᱠᱤᱥᱮᱫᱮᱠ ᱞᱮᱠᱟᱱ ᱢᱤᱫᱴᱮᱱ ᱮᱴᱟᱜ ᱱᱟᱭᱠᱮᱭᱮ ᱛᱤᱸᱜᱩᱜ ᱠᱷᱟᱱ, ᱚᱱᱮ ᱚᱠᱚᱭ ᱦᱚᱲᱢᱚ ᱛᱮᱭᱟᱜ ᱦᱩᱠᱩᱢ ᱨᱮᱭᱟᱜ ᱟᱹᱱ ᱞᱮᱠᱟᱛᱮ ᱫᱚ ᱵᱟᱝ, ᱢᱤᱫᱴᱮᱱ ᱵᱤᱱ ᱢᱟᱨᱟᱜ ᱡᱤᱭᱚᱱ ᱨᱮᱭᱟᱜ ᱫᱟᱨᱮ ᱞᱮᱠᱟᱛᱮ ᱦᱩᱭ ᱟᱠᱟᱱ᱾ ᱧᱮᱞ ᱫᱟᱵᱚᱱ ᱱᱚᱰᱮ ᱵᱤᱱ ᱢᱟᱨᱟᱜ, ᱱᱚᱣᱟ ᱫᱷᱟᱹᱨᱛᱤ ᱛᱤᱱᱟᱹᱜ ᱱᱟᱭᱠᱮ ᱠᱚ ᱛᱟᱦᱮᱸ ᱠᱟᱱ, ᱩᱱᱠᱩ ᱫᱚ ᱱᱤᱡᱮ ᱜᱮ ᱠᱟᱹᱭ ᱠᱚ ᱛᱟᱦᱮᱸ ᱠᱟᱱᱟ, ᱠᱟᱹᱭᱟᱱ ᱠᱚ ᱛᱟᱦᱮᱸ ᱠᱟᱱᱟ᱾ ᱩᱱᱠᱩ ᱡᱟᱦᱟᱱᱟᱜ ᱫᱮᱣᱟ ᱥᱮᱣᱟ ᱠᱟᱹᱢᱤ ᱮᱦᱚᱵ ᱞᱟᱦᱟᱨᱮ ᱟᱠᱚᱣᱟᱜ ᱠᱟᱹᱭ ᱨᱮᱭᱟᱜ ᱤᱠᱟᱹ ᱧᱩᱛᱩᱢ ᱛᱮ ᱫᱟᱲᱮ ᱠᱚ ᱥᱟᱢᱟᱭᱮᱫ ᱠᱟᱱ ᱛᱟᱦᱮᱸ ᱠᱟᱱᱟ᱾ ᱢᱮᱱᱠᱷᱟᱱ ᱱᱚᱰᱮ ᱛᱤᱱ ᱵᱚᱱ ᱜᱟᱞᱢᱟᱨᱟᱜ ᱠᱟᱱ ᱠᱷᱟᱡ ᱡᱟᱭᱡᱩᱜᱽ ᱵᱟᱵᱚᱛ ᱨᱮ, ᱛᱚ ᱡᱤᱥᱩ ᱢᱟᱹᱥᱤ ᱚᱠᱚᱭ ᱫᱚ ᱵᱟᱭ ᱠᱟᱹᱭ ᱠᱟᱜ᱾ ᱧᱮᱞ ᱫᱟᱵᱚᱱ, ᱟᱫᱚ ᱵᱚᱱ ᱯᱩᱥᱴᱟᱹᱜ ᱠᱟᱱᱟ ᱱᱚᱰᱮ ᱢᱤᱫᱴᱮᱱ ᱱᱟᱣᱟ ᱵᱚᱱᱫᱚᱵᱚᱥ ᱨᱮᱭᱟᱜ ᱡᱟᱹᱨᱩᱲ ᱢᱮᱱᱛᱮ᱾ ᱪᱮᱫᱟᱜ ᱡᱟᱹᱨᱩᱲᱚᱜ ᱠᱟᱱᱟ? ᱢᱮᱱᱫᱟᱭ ᱱᱟᱣᱟ ᱵᱚᱱᱫᱚᱵᱚᱥ ᱫᱚ ᱮᱢ ᱮᱱᱟ, ᱡᱮᱢᱚᱱ ᱚᱱᱟ ᱨᱮᱱ ᱱᱟᱭᱠᱮ ᱫᱚ ᱚᱱᱮ ᱵᱤᱱ ᱜᱷᱟᱹᱴᱤᱭᱟᱱ ᱜᱮ, ᱵᱤᱱ ᱫᱩᱥᱟᱱ ᱜᱮ᱾ ᱢᱟᱨᱮ ᱵᱚᱱᱫᱚᱵᱚᱥ ᱵᱚᱱ ᱢᱮᱱ ᱠᱮ, ᱚᱱᱟ ᱫᱚ ᱱᱟᱭᱠᱮ ᱠᱚ ᱛᱟᱦᱮᱸ ᱠᱟᱱ ᱚᱠᱚᱭ ᱫᱚ ᱞᱮᱵᱤ ᱠᱷᱩᱸᱴ ᱠᱷᱚᱱᱟᱜ, ᱩᱱᱠᱩ ᱫᱚ ᱠᱟᱹᱭᱟᱱ ᱜᱮᱠᱚ ᱛᱟᱦᱮᱸ ᱠᱟᱱ᱾ ᱫᱮᱵᱟ ᱥᱮᱵᱟ ᱠᱟᱹᱢᱤ ᱮᱦᱚᱵ ᱞᱟᱦᱟ ᱟᱠᱚ ᱜᱮ ᱚᱱᱟ ᱥᱟᱢᱟᱝᱚᱜ ᱡᱟᱹᱨᱩᱲ ᱠᱚᱣᱟ, ᱡᱮᱢᱚᱱ ᱟᱠᱚᱣᱟᱜ ᱠᱟᱹᱭ ᱠᱚ ᱯᱚᱨᱤᱪᱷᱚᱱ ᱞᱟᱦᱟᱭ, ᱤᱠᱟᱹ ᱠᱚ ᱧᱟᱢ ᱞᱟᱦᱟᱭ, ᱛᱚᱵᱮ ᱜᱮ ᱥᱟᱵ ᱫᱟᱲᱮ ᱠᱚ᱾ ᱢᱮᱱᱠᱷᱟᱱ ᱱᱚᱰᱮ ᱱᱟᱣᱟ ᱵᱚᱱᱫᱚᱵᱚᱥ ᱫᱚ ᱚᱠᱚᱭ ᱠᱟᱱᱟᱭ? ᱡᱤᱥᱩ ᱢᱟᱹᱥᱤ, ᱚᱠᱚᱭ ᱫᱚ ᱵᱟᱭ ᱠᱟᱹᱭ ᱟᱠᱟᱫ᱾ ᱧᱮᱞ ᱫᱟᱵᱚᱱ, ᱟᱨ ᱚᱱᱟ ᱵᱟᱭ ᱠᱟᱹᱭ ᱟᱠᱟᱫ ᱩᱱᱤ ᱜᱮ ᱠᱟᱹᱭᱟᱱ ᱠᱚᱫᱚ ᱪᱮᱠᱟ ᱫᱟᱲᱮ ᱠᱚᱣᱟ? ᱵᱟᱧᱪᱟᱣ ᱫᱟᱲᱮ ᱠᱚᱣᱟ᱾ ᱟᱨ ᱚᱱᱟ ᱛᱮᱜᱮ ᱱᱚᱣᱟ ᱱᱟᱣᱟ ᱵᱚᱱᱫᱚᱵᱚᱥ ᱨᱮᱭᱟᱜ ᱡᱟᱹᱨᱩᱲ ᱦᱚᱸ ᱦᱩᱭᱩᱜ ᱠᱟᱱᱟ᱾ ᱤᱱᱟᱹ ᱠᱟᱛᱮ ᱢᱮᱱᱮᱫ ᱠᱟᱱᱟ ᱡᱮ ᱯᱟᱣᱩᱞ ᱫᱚ ᱟᱯᱚᱥᱛᱚᱞᱮ ᱜᱟᱞᱢᱟᱨᱟᱜ ᱠᱟᱱᱟ, ᱞᱮᱵᱤ ᱠᱚ ᱦᱩᱫᱟᱹ ᱠᱷᱚᱡ ᱥᱮ ᱚᱱᱟ ᱠᱷᱩᱸᱴ ᱠᱷᱚᱡ ᱚᱠᱚᱭ ᱱᱚᱣᱟ ᱫᱮᱵᱟ ᱥᱮᱵᱟᱭ ᱠᱟᱹᱢᱤᱭᱮᱫ ᱠᱟᱱ, ᱩᱱᱠᱩ ᱫᱚ ᱚᱱᱮ ᱵᱚᱱ ᱢᱮᱱ ᱠᱮᱫ ᱞᱮᱠᱟ ᱠᱟᱹᱭᱟᱱ ᱜᱮᱠᱚ ᱛᱟᱦᱮᱸ ᱠᱟᱱᱟ, ᱟᱠᱚᱣᱟᱜ ᱜᱮ ᱠᱟᱹᱭ ᱨᱮᱭᱟᱜ ᱤᱠᱟᱹ ᱡᱟᱹᱨᱩᱲ ᱛᱟᱦᱮᱸ ᱠᱟᱱᱟ᱾ ᱢᱮᱱᱠᱷᱟᱱ ᱛᱟᱭᱚᱢ ᱛᱮᱵᱚᱱ ᱧᱮᱞᱮᱫ ᱠᱟᱱ ᱡᱤᱥᱩ ᱢᱟᱹᱥᱤ, ᱩᱱᱤ ᱚᱠᱚᱭ ᱫᱚ ᱟᱡ ᱛᱮᱫ ᱜᱮ ᱢᱤᱫᱴᱮᱱ ᱫᱟᱲᱮ ᱦᱚᱸ ᱪᱤᱠᱟᱹᱜ ᱠᱟᱱᱟ, ᱥᱟᱢᱟᱝᱚᱜ ᱠᱟᱱᱟᱭ᱾ ᱟᱨ ᱵᱚᱱ ᱧᱮᱞ ᱞᱮᱠᱷᱟᱱ ᱢᱟᱨᱮ ᱱᱤᱭᱚᱢ ᱨᱮ, ᱛᱤᱱᱟᱹᱜ ᱯᱟᱹᱦᱤᱞᱟᱜ ᱵᱚᱱᱫᱚᱵᱚᱥ ᱨᱮ ᱩᱱᱠᱩ ᱱᱟᱭᱠᱮ ᱫᱚ ᱟᱠᱚ ᱫᱚ ᱠᱷᱩᱫ ᱫᱚ ᱫᱟᱲᱮ ᱫᱚᱠᱚ ᱵᱟᱝ ᱠᱟᱱᱟ᱾ ᱱᱟᱣᱟ ᱵᱚᱱᱫᱚᱵᱚᱥ ᱨᱮ ᱪᱮᱫ ᱵᱚᱱ ᱧᱟᱢᱮᱫ ᱠᱟᱱᱟ? ᱚᱠᱚᱭ ᱱᱟᱭᱠᱮ ᱩᱱᱤ ᱟᱡ ᱛᱮᱫ ᱦᱚᱸ ᱪᱤᱞᱤ ᱠᱟᱱᱟᱭ? ᱱᱚᱰᱮ ᱫᱚ ᱫᱟᱲᱮ ᱠᱟᱱᱟᱭ᱾ ᱧᱮᱞ ᱫᱟᱵᱚᱱ, ᱛᱚᱵᱮ ᱵᱚᱱ ᱧᱮᱞᱮᱫ ᱠᱟᱱ ᱱᱚᱰᱮ ᱡᱟᱹᱨᱩᱲ ᱪᱤᱠᱟᱛᱮ ᱦᱩᱭ ᱫᱟᱲᱮᱭᱟᱜ ᱠᱟᱱᱟ? ᱪᱮᱫᱟᱜ ᱡᱟᱹᱨᱩᱲᱚᱜ ᱠᱟᱱᱟ? ᱩᱱᱤ ᱫᱚ ᱱᱚᱝᱠᱟᱱ ᱱᱟᱭᱠᱮ ᱠᱟᱱᱟᱭ ᱡᱟᱭᱡᱩᱜᱽ ᱨᱮ, ᱚᱠᱚᱭ ᱫᱚ ᱟᱡ ᱜᱮ ᱫᱟᱲᱮ ᱦᱚᱸ ᱠᱟᱱᱟᱭ᱾ ᱧᱮᱞ ᱫᱟᱵᱚᱱ, ᱟᱨ ᱚᱱᱟ ᱛᱮᱜᱮ ᱱᱚᱣᱟ ᱱᱟᱣᱟ ᱵᱚᱱᱫᱚᱵᱚᱥ ᱨᱮᱭᱟᱜ ᱫᱚ ᱢᱤᱫᱴᱮᱱ ᱡᱟᱹᱨᱩᱲ ᱦᱩᱭᱩᱜ ᱠᱟᱱᱟ᱾ ᱡᱮᱢᱚᱱ ᱢᱟᱱᱣᱟ ᱠᱚᱫᱚ ᱱᱩᱭ ᱱᱟᱭᱠᱮ ᱦᱚᱛᱮᱛᱮ ᱵᱟᱧᱪᱟᱣ ᱠᱚ ᱧᱟᱢ ᱩᱛᱟᱹᱨ᱾ ᱟᱨ ᱤᱱᱟᱹ ᱢᱚᱛᱚ ᱫᱚ ᱵᱟᱝ, ᱩᱱᱤ ᱟᱡ ᱛᱮᱫ ᱜᱮ ᱥᱟᱹᱵᱤᱛ ᱩᱛᱟᱹᱨᱤᱡ ᱠᱟᱱᱟᱭ ᱟᱨ ᱫᱟᱲᱮ ᱦᱚᱸ ᱠᱟᱱᱟᱭ᱾ ᱢᱮᱱᱫᱟᱭ ᱱᱚᱰᱮ ᱞᱟᱦᱟ ᱥᱮᱫ ᱤᱵᱨᱤ 10 ᱨᱮᱭᱟᱜ 1 ᱠᱷᱚᱱ 4 ᱵᱚᱱ ᱯᱟᱲᱦᱟᱣ ᱞᱮᱠᱷᱟᱡ, ᱤᱵᱨᱤ 9:13, 14 ᱥᱮ 10 ᱨᱮᱭᱟᱜ 19 ᱠᱷᱚᱱ 23, ᱟᱭᱢᱟ ᱟᱭᱟᱛ ᱱᱚᱝᱠᱟ ᱚᱞ ᱠᱟᱱᱟ᱾ ᱢᱮᱱᱮᱫ ᱠᱟᱱᱟᱭ, ᱡᱟᱱᱣᱟᱨ ᱠᱚᱣᱟᱜ ᱢᱟᱭᱟᱢ ᱛᱮ ᱵᱟᱧᱪᱟᱣ ᱫᱚ ᱵᱟᱹᱱᱩᱜ ᱟᱱᱟ᱾ ᱡᱟᱦᱟᱸ ᱛᱤᱱᱟᱹᱜ ᱜᱮ ᱢᱟᱨᱮ ᱱᱤᱭᱚᱢ ᱨᱮ ᱚᱱᱟ ᱵᱚᱱᱫᱚᱵᱚᱥ ᱵᱚᱱ ᱧᱮᱞᱮᱫ ᱠᱟᱱ, ᱚᱸᱰᱮ ᱫᱚ ᱵᱷᱮᱰᱟ ᱠᱚ, ᱫᱟᱢᱠᱚᱢ ᱠᱚᱠᱚ ᱫᱟᱲᱮᱭᱮᱫ ᱠᱚ ᱛᱟᱦᱮᱸᱫ, ᱢᱮᱱᱠᱷᱟᱱ ᱚᱱᱟ ᱢᱟᱭᱟᱢ ᱛᱮ ᱵᱟᱧᱪᱟᱣ ᱫᱚ ᱵᱟᱹᱱᱩᱜ ᱟᱱᱟ᱾ ᱵᱟᱧᱪᱟᱣ ᱫᱚ ᱮᱠᱮᱱ ᱡᱤᱥᱩ ᱢᱟᱹᱥᱤᱭᱟᱜ ᱢᱟᱭᱟᱢ ᱛᱮᱜᱮ ᱵᱟᱧᱪᱟᱣ ᱦᱩᱭᱩᱜ ᱠᱟᱱᱟ ᱟᱵᱚ ᱠᱚᱣᱟᱜ ᱫᱚ᱾ ᱚᱱᱟ ᱫᱚ ᱢᱤᱫᱴᱮᱱ ᱩᱢᱩᱞ ᱛᱟᱦᱮᱸ ᱠᱟᱱᱟ ᱫᱟᱨᱟᱠᱟᱱ ᱫᱤᱱ ᱞᱟᱹᱜᱤᱫ᱾ ᱢᱤᱫᱴᱮᱱ ᱱᱟᱭᱠᱮ ᱦᱟᱸᱜ ᱫᱟᱨᱟ ᱠᱟᱱᱟ, ᱚᱠᱚᱭ ᱫᱚ ᱥᱟᱹᱵᱤᱛ ᱩᱛᱟᱹᱨᱤᱡ ᱠᱟᱱᱟ, ᱚᱠᱚᱭ ᱫᱚ ᱟᱡ ᱛᱮᱜᱮ ᱫᱟᱲᱮ, ᱚᱱᱟ ᱢᱤᱫᱴᱮᱱ ᱩᱢᱩᱞᱮ ᱩᱫᱩᱜ ᱠᱟᱱ ᱛᱟᱦᱮᱱᱟ᱾ ᱟᱨ ᱚᱱᱟ ᱛᱮᱜᱮ ᱱᱚᱰᱮ ᱫᱚ ᱱᱚᱣᱟᱭ ᱢᱮᱱᱮᱫ ᱠᱟᱱᱟ, ᱡᱟᱱᱣᱟᱨ ᱠᱚ ᱥᱮ ᱟᱨ ᱮᱴᱟᱜ ᱠᱚᱣᱟᱜ ᱢᱟᱭᱟᱢ ᱛᱮ ᱟᱵᱚᱣᱟᱜ ᱵᱟᱧᱪᱟᱣ ᱫᱚ ᱵᱟᱹᱱᱩᱜ ᱟᱱᱟᱝ ᱢᱮᱱᱮᱫ ᱠᱟᱱᱟ᱾ ᱮᱠᱮᱱ ᱡᱤᱥᱩ ᱢᱟᱹᱥᱤᱭᱟᱜ ᱢᱟᱭᱟᱢ ᱛᱮᱜᱮ᱾ ᱱᱚᱰᱮ ᱧᱮᱞᱮᱫ ᱠᱟᱱᱟ, ᱱᱚᱣᱟ ᱢᱟᱨᱮ ᱱᱤᱭᱚᱢ ᱨᱮ ᱛᱤᱱᱨᱮ ᱵᱚᱱᱫᱚᱵᱚᱥ ᱢᱟᱨᱮᱭᱟᱜ ᱛᱟᱦᱮᱸ ᱠᱟᱱ ᱨᱮ, ᱛᱤᱱᱟᱹᱜ ᱤᱥᱨᱟᱭᱮᱞᱤ ᱠᱚ ᱛᱟᱦᱮᱸ ᱠᱟᱱ, ᱩᱱᱠᱩ ᱫᱚ ᱚᱱᱟ ᱟᱭᱢᱟ ᱠᱚ ᱵᱮᱵᱟᱛᱟᱣ ᱠᱮᱫᱟ, ᱟᱭᱢᱟ ᱚᱱᱠᱟᱱᱟᱜ ᱦᱩᱠᱩᱢ ᱠᱚ ᱨᱟᱹᱯᱩᱫ ᱠᱮᱫᱟ, ᱚᱠᱟᱴᱟᱜ ᱤᱥᱚᱨ ᱥᱟᱶᱛᱮ ᱵᱚᱱᱫᱚᱵᱚᱥ ᱛᱚᱞ ᱛᱟᱦᱮᱸ ᱠᱟᱱᱟ, ᱚᱱᱟ ᱠᱚ ᱪᱤᱠᱟ ᱠᱮᱫᱟ ᱠᱚ? ᱨᱟᱹᱯᱩᱫ ᱠᱮᱫᱟ ᱠᱚ᱾ ᱧᱮᱞ ᱫᱟᱵᱚᱱ, ᱤᱱᱟᱹ ᱠᱟᱛᱮ ᱱᱤᱛᱚᱜ ᱵᱚᱱ ᱧᱮᱞ ᱠᱟᱱᱟ, ᱱᱟᱣᱟ ᱵᱚᱱᱫᱚᱵᱚᱥ ᱨᱮᱫᱚ ᱡᱤᱥᱩ ᱢᱟᱹᱥᱤ ᱪᱮᱫ ᱪᱤᱠᱟᱹᱜ ᱠᱟᱱᱟ? ᱥᱮ ᱥᱚᱥᱛᱚᱨ ᱱᱚᱣᱟᱭ ᱢᱮᱱᱮᱫ ᱠᱟᱱᱟ, ᱩᱱᱤᱭᱟᱜ ᱠᱟᱛᱷᱟ ᱥᱮ ᱚᱱᱟ ᱟᱹᱱ ᱠᱚᱫᱚ ᱚᱠᱟᱨᱮ ᱚᱞ ᱛᱟᱦᱮᱱᱟ? ᱢᱤᱫ ᱠᱚ ᱢᱚᱱ ᱚᱱᱛᱚᱨ ᱨᱮ᱾ ᱧᱮᱞ ᱫᱟᱵᱚᱱ, ᱩᱱ ᱨᱮᱫᱚ ᱪᱟᱠᱛᱟ ᱫᱷᱤᱨᱤ ᱨᱮ ᱚᱞ ᱛᱟᱦᱮᱸ ᱠᱟᱱᱟ, ᱚᱱᱟ ᱫᱚ ᱨᱟᱹᱯᱩᱫᱚᱜᱼᱟ, ᱦᱤᱲᱤᱧ ᱠᱚ ᱟᱭᱢᱟ ᱞᱮᱠᱟᱛᱮ᱾ ᱢᱮᱱᱠᱷᱟᱱ ᱱᱤᱛᱚᱜ ᱫᱚ ᱪᱮᱫ ᱠᱟᱱᱟ? ᱢᱤᱢᱤᱫ ᱠᱚᱣᱟᱜ ᱢᱚᱱ ᱚᱱᱛᱚᱨ ᱨᱮ ᱚᱱᱟ ᱫᱚ ᱪᱤᱠᱟ ᱛᱟᱦᱮᱱᱟ? ᱟᱹᱱ ᱠᱚᱫᱚ ᱚᱞ ᱛᱟᱦᱮᱱᱟ᱾ ᱧᱮᱞ ᱫᱟᱵᱚᱱ, ᱱᱟᱣᱟ ᱵᱚᱱᱫᱚᱵᱚᱥ ᱨᱮᱭᱟᱜ᱾ ᱤᱱᱟᱹ ᱠᱟᱛᱮ ᱞᱟᱦᱟ ᱥᱮᱫ ᱢᱮᱱᱮᱫ ᱠᱟᱱᱟ, ᱱᱚᱰᱮ ᱡᱚᱦᱚᱱ ᱵᱷᱟᱜᱮ 1:29 ᱨᱮ, ᱩᱱᱤ ᱡᱤᱥᱩ ᱢᱟᱹᱥᱤ ᱫᱚ ᱢᱤᱫᱴᱮᱡ ᱵᱷᱮᱰᱟ ᱦᱚᱯᱚᱱᱮ ᱧᱟᱢᱚᱜ ᱠᱟᱱᱟ᱾ ᱦᱟᱹᱱᱤ ᱧᱮᱞᱮ ᱯᱮ, ᱵᱷᱮᱰᱟ ᱦᱚᱯᱚᱱ, ᱤᱥᱚᱨ ᱨᱮᱱ ᱵᱷᱮᱰᱟ ᱦᱚᱯᱚᱱ, ᱚᱠᱚᱭ ᱫᱚ ᱪᱮᱫ ᱫᱷᱟᱹᱨᱛᱤ ᱨᱮᱭᱟᱜ ᱠᱟᱹᱭ ᱠᱚ ᱪᱤᱠᱟᱹᱭᱮᱫᱟᱭ? ᱜᱩᱜᱩ ᱤᱫᱤᱭᱮᱫ ᱠᱟᱱᱟᱭ᱾ ᱧᱮᱞ ᱫᱟᱵᱚᱱ, ᱚᱱᱟ ᱡᱤᱥᱩ ᱢᱟᱹᱥᱤ ᱜᱮ ᱱᱚᱣᱟ ᱱᱟᱣᱟ ᱵᱚᱱᱫᱚᱵᱚᱥ ᱫᱚ ᱱᱟᱭᱠᱮ, ᱚᱠᱚᱭ ᱫᱚ ᱥᱟᱹᱵᱩᱫ ᱩᱛᱟᱹᱨᱤᱡ ᱠᱟᱱᱟᱭ, ᱚᱠᱚᱭ ᱫᱚ ᱟᱵᱚᱭ ᱵᱟᱧᱪᱟᱣ ᱮᱢ ᱩᱛᱟᱹᱨ ᱫᱟᱲᱮᱭᱟᱵᱚᱱ, ᱟᱨ ᱫᱮᱱᱮ ᱵᱟᱱᱟᱨ ᱨᱮᱭᱟᱜ ᱠᱟᱹᱢᱤ᱾ ᱱᱚᱣᱟ ᱛᱮᱜᱮ ᱱᱟᱣᱟ ᱵᱚᱱᱫᱚᱵᱚᱥ ᱨᱮ ᱢᱤᱫᱴᱮᱱ ᱫᱮᱱᱮ ᱵᱟᱱᱟᱨ ᱨᱮᱭᱟᱜ ᱦᱚᱸ ᱡᱟᱹᱨᱩᱲ ᱦᱩᱭᱱᱟ, ᱥᱮ ᱱᱚᱣᱟ ᱱᱟᱣᱟ ᱵᱚᱱᱫᱚᱵᱚᱥ ᱦᱚᱸ ᱡᱟᱹᱨᱩᱲ ᱦᱩᱭᱱᱟ᱾ ᱡᱮᱢᱚᱱ ᱱᱟᱭᱠᱮ ᱚᱱᱟ ᱨᱮᱱ ᱫᱚ ᱡᱟᱡᱩᱜᱤᱡ ᱮ ᱦᱩᱭᱩᱜ, ᱚᱱᱟ ᱛᱮᱜᱮ ᱱᱚᱣᱟ ᱱᱟᱣᱟ ᱵᱚᱱᱫᱚᱵᱚᱥ ᱫᱚ ᱡᱟᱹᱨᱩᱲ ᱦᱩᱭᱱᱟ᱾ ᱱᱚᱰᱮ ᱢᱮᱱᱫᱟ ᱞᱟᱦᱟ ᱥᱮᱫ ᱨᱳᱢᱤ 10 ᱨᱮᱭᱟᱜ 4 ᱨᱮ ᱢᱮᱱᱮᱫ ᱠᱟᱱᱟᱭ, ᱡᱤᱥᱩ ᱢᱟᱹᱥᱤ ᱨᱮᱵᱚᱱ ᱯᱟᱹᱛᱭᱟᱹᱜ ᱠᱟᱱ ᱠᱷᱟᱡ ᱟᱵᱚ ᱫᱚ ᱩᱱᱤᱭᱟᱜ ᱦᱩᱠᱩᱢ ᱠᱚ, ᱟᱹᱱ ᱟᱹᱨᱤ ᱠᱚᱵᱚᱱ ᱫᱚᱦᱚᱭᱟ᱾ ᱟᱨ ᱚᱱᱟ ᱟᱹᱱ ᱟᱹᱨᱤ ᱛᱤᱱᱟᱹᱜ ᱵᱚᱱ ᱫᱚᱦᱚᱭ ᱠᱷᱟᱡ, ᱚᱱᱟ ᱫᱚ ᱵᱟᱧᱪᱟᱣ ᱫᱚ ᱵᱟᱝ ᱠᱟᱱᱟ, ᱵᱩᱡᱷᱟᱹᱣ, ᱚᱱᱟ ᱫᱚ ᱢᱤᱫᱴᱮᱱ ᱟᱹᱨᱥᱤ ᱞᱮᱠᱟᱱᱟᱜ ᱠᱟᱱᱟ᱾ ᱟᱵᱚ ᱧᱮᱞ ᱩᱨᱩᱢ ᱦᱚᱪᱚᱭᱮᱫ ᱵᱚᱱᱟ, ᱟᱵᱚᱣᱟᱜ ᱢᱮᱫ ᱮ ᱡᱷᱤᱡ ᱮᱫ ᱠᱟᱱᱟ, ᱚᱠᱟ ᱴᱷᱮᱡ ᱪᱮᱫ ᱵᱟᱹᱲᱤᱡᱟᱜ ᱢᱮᱱᱟᱜ ᱢᱮᱱᱛᱮ, ᱚᱱᱟ ᱠᱷᱚᱡ ᱟᱵᱚ ᱥᱟᱦᱟ ᱫᱟᱲᱮᱭᱟᱜ ᱵᱚᱱ᱾ ᱤᱱᱟᱹ ᱠᱟᱛᱮ ᱢᱮᱱᱫᱟ, 10ᱟᱜ ᱦᱩᱠᱩᱢ ᱚᱠᱟᱴᱟᱜ ᱮᱢ ᱟᱠᱟᱱ, ᱚᱱᱟ ᱛᱮᱦᱚᱸ ᱡᱤᱭᱚᱱ ᱫᱚ ᱥᱮ ᱡᱟᱭᱡᱩᱜᱽ ᱡᱤᱭᱚᱱ ᱫᱚ ᱵᱟᱝᱟ᱾ ᱵᱮᱪᱠᱚᱢ ᱚᱱᱟ ᱦᱚᱸ ᱢᱤᱫᱴᱮᱱ ᱪᱮᱫ ᱠᱟᱱᱟ, ᱟᱵᱚ ᱫᱚ ᱤᱥᱥᱚᱨ ᱥᱮᱫ ᱢᱚᱸᱰᱦᱟᱜ ᱞᱟᱹᱜᱤᱫ ᱢᱤᱫᱴᱮᱱ ᱚᱱᱟ ᱫᱚ ᱦᱚᱨ ᱮ ᱮᱢᱟᱵᱚᱱ ᱠᱟᱱᱟ, ᱡᱮᱢᱚᱱ ᱵᱟᱹᱲᱤᱡᱟᱜ ᱠᱚᱵᱚᱱ ᱥᱟᱦᱟ ᱫᱟᱲᱮᱭᱟᱜ᱾ ᱚᱱᱟ ᱠᱟᱱᱟ 10ᱟᱜ ᱦᱩᱠᱩᱢ ᱦᱚᱸ᱾ ᱟᱨ ᱚᱱᱟ ᱛᱮᱜᱮ ᱟᱵᱚ ᱫᱚ ᱢᱤᱫᱴᱮᱱ ᱥᱟᱹᱵᱤᱛ ᱩᱛᱟᱹᱨ ᱵᱚᱱ ᱦᱩᱭ ᱫᱟᱲᱮᱭᱟᱜᱼᱟ᱾ ᱨᱳᱢᱤ 3 ᱨᱮᱭᱟᱜ 20 ᱮ ᱢᱮᱱᱮᱫ ᱠᱟᱱ ᱞᱮᱠᱟ, ᱟᱵᱚ ᱫᱚ ᱚᱱᱟ ᱛᱤᱱᱨᱮ ᱦᱩᱠᱩᱢ ᱠᱚ, ᱟᱹᱱ ᱠᱚᱵᱚᱱ ᱢᱟᱱᱟᱣ ᱥᱮᱵᱚᱱ ᱫᱚᱦᱚᱭ ᱠᱷᱟᱡ, ᱟᱵᱚ ᱫᱚ ᱚᱱᱟ ᱵᱟᱧᱪᱟᱣ ᱨᱮᱭᱟᱜ ᱦᱚᱨ ᱥᱮᱫ ᱵᱚᱱ ᱞᱟᱦᱟ ᱤᱫᱤᱜ ᱠᱟᱱᱟ, ᱥᱮ ᱤᱥᱥᱚᱨ ᱥᱟᱶᱛᱮ ᱟᱵᱚᱣᱟᱜ ᱡᱚᱲᱟᱣ ᱛᱟᱦᱮᱱ ᱠᱟᱱᱟ᱾ ᱚᱱᱟ ᱫᱚ ᱵᱟᱭ ᱢᱮᱱᱫᱟ ᱡᱮ ᱟᱵᱚ ᱫᱚ ᱦᱩᱠᱩᱢ ᱫᱚᱦᱚ ᱛᱮᱜᱮ ᱟᱵᱚ ᱫᱚ ᱵᱟᱧᱪᱟᱣ ᱵᱚᱱ ᱧᱟᱢ, ᱚᱱᱟ ᱫᱚ ᱵᱟᱭ ᱢᱮᱱᱫᱟ᱾ ᱵᱮᱪᱠᱚᱢ ᱚᱱᱟ ᱫᱚ ᱢᱤᱫᱴᱮᱱ ᱦᱚᱨ ᱠᱟᱱᱟ, ᱰᱟᱦᱟᱨ ᱠᱟᱱᱟ, ᱚᱱᱟ ᱵᱟᱧᱪᱟᱣ ᱧᱟᱢ ᱞᱟᱹᱜᱤᱫ, ᱥᱮᱵᱚᱱ ᱢᱮᱱ ᱠᱮ ᱟᱵᱚ ᱫᱚ ᱩᱨᱩᱢ ᱦᱚᱪᱚᱭᱮᱫ ᱵᱚᱱᱟ ᱚᱠᱟᱴᱟᱜ ᱪᱮᱫ ᱪᱮᱠᱟ ᱡᱟᱹᱨᱩᱲ ᱠᱟᱱ ᱛᱟᱵᱚᱱᱟ᱾ ᱢᱮᱱᱮᱫ ᱠᱟᱱᱟᱭ ᱱᱚᱰᱮ, ᱡᱤᱥᱩ ᱢᱟᱹᱥᱤᱭᱟᱜ ᱚᱠᱟ ᱥᱟᱹᱵᱤᱛ ᱩᱛᱟᱹᱨᱟᱜ ᱪᱚᱞᱚᱱ ᱥᱮ ᱜᱩᱱ ᱠᱟᱱ, ᱚᱱᱟ ᱛᱤᱱᱨᱮ ᱟᱵᱚᱭ ᱮᱢᱟᱵᱚᱱ ᱠᱟᱱ, ᱛᱚ ᱛᱚᱵᱮ ᱫᱚ ᱚᱱᱟ ᱫᱚ ᱟᱵᱚ ᱚᱱᱟ ᱫᱷᱚᱨᱚᱢᱮ ᱞᱮᱠᱷᱟ ᱦᱚᱪᱚ ᱵᱚᱱᱟ᱾ ᱡᱤᱥᱩ ᱢᱟᱹᱥᱤᱭᱟᱜ ᱚᱠᱟᱴᱟᱜ ᱜᱩᱱ ᱠᱟᱱ, ᱥᱟᱹᱵᱤᱛ ᱩᱛᱟᱹᱨ ᱥᱮ ᱫᱷᱚᱨᱚᱢ ᱵᱚᱱ ᱢᱮᱱ ᱠᱮᱫ, ᱛᱮ ᱟᱵᱚ ᱵᱚᱱ ᱵᱤᱥᱣᱟᱥᱚᱜ ᱠᱟᱱ ᱠᱷᱟᱱ ᱩᱱᱤ ᱨᱮ, ᱮᱸᱰᱮᱠᱷᱟᱱ ᱩᱱᱤ ᱫᱚ ᱟᱵᱚᱨᱮ ᱚᱱᱟ ᱫᱷᱚᱨᱚᱢ ᱛᱮᱫ ᱪᱤᱠᱟ ᱵᱚᱱ ᱠᱟᱱᱟ, ᱮᱢᱟ ᱵᱚᱱ ᱠᱟᱱᱟᱭ᱾ ᱡᱤᱥᱩ ᱢᱟᱹᱥᱤ ᱫᱚ ᱚᱱᱮ ᱵᱚᱱ ᱜᱟᱞᱢᱟᱨᱟᱣ ᱠᱮᱫ ᱞᱮᱠᱟ, ᱟᱵᱚᱣᱟᱜ ᱴᱷᱟᱹᱭ ᱨᱮ ᱩᱱᱤ ᱫᱚ ᱟᱭᱟᱜ ᱡᱤᱣᱤ ᱮᱢ ᱠᱮᱫᱟ, ᱜᱚᱡ ᱱᱟᱭ, ᱡᱮᱢᱚᱱ ᱟᱵᱚ ᱪᱮᱫ ᱵᱚᱱ ᱧᱟᱢ, ᱵᱟᱧᱪᱟᱣ ᱵᱚᱱ ᱧᱟᱢ ᱫᱟᱲᱮᱭᱟᱜ᱾ ᱚᱱᱟᱛᱮ ᱢᱟᱱᱚᱛᱟᱱ ᱠᱚ, ᱥᱟᱹᱨᱤᱜᱮ ᱱᱚᱣᱟ ᱱᱟᱣᱟ ᱵᱚᱱᱫᱚᱵᱚᱥ ᱫᱚ ᱡᱟᱹᱨᱩᱲ ᱠᱟᱱᱟ, ᱱᱚᱣᱟ ᱤᱭᱟᱹᱛᱮ ᱡᱮ ᱢᱤᱫᱴᱮᱱ ᱚᱱᱟ ᱱᱟᱭᱠᱮ ᱫᱚ ᱵᱤᱱ ᱜᱷᱟᱹᱴᱤᱭᱟᱱ ᱠᱟᱱᱟᱭ, ᱚᱠᱚᱭ ᱫᱚ ᱟᱢ ᱟᱨ ᱤᱧ ᱡᱟᱭᱡᱩᱜᱽ ᱫᱷᱟᱹᱵᱤᱡ ᱮ ᱵᱟᱧᱪᱟᱣ ᱫᱟᱲᱮᱭᱟᱵᱚᱱ᱾ ᱱᱚᱣᱟ ᱛᱮᱦᱚᱸ ᱡᱟᱹᱨᱩᱲ ᱦᱩᱭᱱᱟ ᱱᱚᱣᱟ ᱱᱟᱣᱟ ᱵᱚᱱᱫᱚᱵᱚᱥ ᱨᱮᱭᱟᱜ᱾ ᱮᱱᱛᱮ ᱱᱟᱣᱟ ᱵᱚᱱᱫᱚᱵᱚᱥ ᱨᱮ ᱱᱟᱭᱠᱮ ᱫᱚ ᱟᱡ ᱛᱮᱜᱮ ᱪᱤᱞᱤ ᱠᱟᱱᱟᱭ? ᱫᱟᱲᱮ ᱠᱟᱱᱟᱭ᱾ ᱟᱨ ᱱᱤᱛᱚᱜ ᱵᱚᱱ ᱢᱮᱱ ᱞᱮᱠᱷᱟᱡ, ᱩᱱᱤ ᱱᱟᱭᱠᱮ ᱱᱟᱣᱟ ᱵᱚᱱᱫᱚᱵᱚᱥ, ᱩᱱᱤ ᱫᱚ ᱱᱤᱛᱚᱜ ᱵᱟᱵᱟ ᱮᱛᱚᱢ ᱨᱮ ᱢᱮᱱᱟᱭᱟ, ᱟᱵᱚ ᱞᱟᱹᱜᱤᱫ ᱠᱚᱭ ᱦᱚᱸᱭ ᱠᱚᱭ ᱥᱚᱫ ᱮ ᱠᱟᱱᱟ᱾ ᱧᱮᱞ ᱛᱟᱵᱚᱱ, ᱟᱫᱚ ᱚᱱᱟ ᱞᱮᱠᱟᱛᱮ ᱱᱟᱣᱟ ᱵᱚᱱᱫᱚᱵᱚᱥ ᱨᱮᱭᱟᱜ ᱡᱟᱹᱨᱩᱲ ᱦᱩᱭᱱᱟ᱾ ᱚᱱᱟ ᱠᱚ ᱠᱟᱨᱚᱱ ᱛᱮᱜᱮ ᱡᱮᱢᱚᱱ ᱟᱵᱚᱣᱟᱜ ᱵᱟᱧᱪᱟᱣ ᱦᱩᱭ ᱫᱟᱲᱮᱭᱟᱜ᱾ ᱟᱥᱚᱜ ᱠᱟᱹᱱᱟᱹᱧ ᱱᱚᱣᱟ ᱨᱚᱵ ᱦᱤᱞᱳᱜ ᱯᱟᱴ ᱵᱚᱱ ᱯᱩᱥᱴᱟᱹᱣᱮᱱ, ᱟᱨᱦᱚᱸ ᱵᱚᱱ ᱧᱮᱞ ᱤᱫᱤᱭᱟ ᱞᱟᱦᱟ ᱥᱮᱫ ᱱᱟᱜ ᱥᱚᱢ ᱢᱚᱝᱜᱚᱞ ᱚᱱᱠᱟ ᱜᱮᱵᱚᱱ ᱪᱮᱫ ᱤᱫᱤᱭᱟ ᱦᱟᱸᱜ ᱰᱷᱮᱨ ᱠᱟᱭᱛᱮ ᱱᱟᱜ ᱦᱟᱱᱛᱮ ᱞᱟᱦᱟ ᱥᱮᱫ ᱱᱟᱜ᱾ ᱟᱹᱰᱤ ᱢᱚᱡᱽ ᱵᱚᱱ ᱪᱮᱫ ᱠᱮᱫᱟ, ᱟᱥᱚᱜ ᱠᱟᱹᱱᱟᱹᱧ ᱟᱹᱰᱤ ᱢᱚᱡᱽ ᱛᱮᱵᱚᱱ ᱯᱩᱥᱴᱟᱹᱣᱮᱱᱟ᱾ ᱫᱮᱞᱟ ᱵᱚᱱ ᱞᱟᱦᱟ ᱥᱮᱭᱟᱜ ᱯᱟᱴ ᱛᱮ, ᱥᱳᱢᱵᱟᱨ ᱦᱤᱞᱳᱜ ᱯᱟᱴ ᱛᱮᱵᱚᱱ ᱪᱟᱞᱟᱜᱼᱟ᱾ ᱟᱨ ᱱᱚᱸᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ, ᱱᱟᱣᱟ ᱟᱨ ᱟᱨᱦᱚᱸ ᱱᱟᱣᱟ ᱚᱪᱚᱭ᱾ ᱟᱫᱚ ᱱᱚᱣᱟ ᱵᱚᱱ ᱯᱩᱥᱴᱟᱹᱭᱟ, ᱥᱚᱢᱚᱭ ᱤᱧ ᱮᱢᱟᱭ ᱠᱟᱱᱟ ᱨᱩᱵᱤᱱ ᱦᱟᱸᱥᱫᱟ, ᱱᱚᱣᱟᱭ ᱞᱟᱹᱭ ᱟᱵᱚᱱᱟ᱾ ᱫᱮᱞᱟ ᱵᱚᱱ ᱥᱳᱢᱵᱟᱨ ᱨᱮᱭᱟᱜ ᱯᱟᱴ ᱵᱚᱱ ᱧᱮᱞ ᱛᱟᱵᱚᱱᱟ᱾ ᱟᱨ ᱱᱚᱸᱰᱮ ᱵᱚᱦᱚᱜ ᱠᱟᱛᱷᱟ ᱵᱚᱱ ᱟᱸᱡᱚᱢ ᱠᱮᱫ ᱞᱮᱠᱟ ᱜᱮ, ᱱᱟᱣᱟ ᱟᱨ ᱱᱟᱣᱟ ᱟᱹᱨᱩᱭ᱾ ᱪᱮᱫ ᱞᱮᱠᱟ ᱢᱤᱫᱴᱮᱱ ᱱᱟᱣᱟ ᱵᱚᱱᱫᱚᱵᱚᱥ ᱟᱨᱦᱚᱸ ᱪᱤᱠᱟᱹᱜ ᱠᱟᱱᱟ, ᱱᱟᱣᱟ ᱨᱩᱣᱟᱹᱲᱚᱜ ᱠᱟᱱᱟ᱾ ᱟᱨ ᱪᱮᱫ ᱞᱮᱠᱟᱛᱮ ᱱᱚᱣᱟ ᱫᱚᱵᱚᱱ ᱧᱟᱢ ᱫᱟᱲᱮᱭᱟᱜ ᱠᱟᱱᱟ? ᱮᱵᱨᱤ ᱨᱮᱭᱟᱜ ᱵᱚᱱ ᱧᱮᱞ ᱞᱮᱠᱷᱟᱱ 8 ᱨᱮᱭᱟᱜ 10 ᱠᱷᱚᱱ 12 ᱨᱮᱵᱚᱱ ᱯᱟᱲᱦᱟᱣ ᱞᱮᱱᱠᱷᱟᱱ, ᱱᱚᱸᱰᱮ ᱫᱚ ᱟᱹᱰᱤ ᱢᱚᱡᱽ ᱥᱚᱥᱛᱚ ᱨᱮ ᱞᱟᱹᱭ ᱪᱮᱫ ᱵᱚᱱ ᱠᱟᱱᱟ ᱱᱚᱸᱰᱮ ᱪᱮᱫ ᱞᱮᱠᱟᱛᱮ ᱟᱹᱱ ᱡᱟᱹᱨᱩᱲ ᱠᱟᱱᱟ᱾ ᱟᱨ ᱟᱹᱱ ᱫᱚ ᱛᱤᱱ ᱥᱚᱢᱚᱭ ᱢᱚᱥᱮ ᱦᱚᱛᱮᱛᱮ ᱮᱢ ᱠᱟᱱ ᱛᱟᱦᱮᱸᱱ, ᱟᱨ ᱱᱚᱣᱟ ᱠᱚ ᱵᱟᱰᱟᱭ ᱠᱟᱜ ᱛᱟᱦᱮᱸᱱ ᱜᱮ ᱤᱥᱨᱟᱭᱮᱞᱤ ᱠᱚ᱾ ᱟᱨ ᱱᱚᱣᱟ ᱥᱟᱱᱟᱢ ᱟᱹᱱ ᱠᱚᱫᱚ ᱢᱚᱱ ᱚᱱᱛᱚᱨ ᱨᱮ ᱚᱱᱮ ᱚᱞ ᱟᱠᱟᱱ ᱛᱟᱦᱮᱸᱱ, ᱟᱨ ᱱᱚᱣᱟ ᱠᱚᱫᱚ ᱢᱤᱢᱤᱫᱴᱮᱱ ᱵᱚᱭᱦᱟ ᱠᱚ ᱥᱮ ᱛᱤᱱᱟᱹᱜ ᱦᱚᱸ ᱤᱥᱨᱟᱭᱮᱞᱤ ᱠᱚ ᱢᱚᱫᱽ ᱨᱮ ᱚᱱᱟ ᱫᱚ ᱪᱮᱪᱮᱫ ᱡᱟᱹᱨᱩᱲ ᱛᱟᱦᱮᱸ ᱠᱟᱱ ᱛᱟᱠᱚᱣᱟ᱾ ᱟᱨ ᱚᱱᱟ ᱜᱮ ᱢᱮᱱᱫᱟ ᱚᱱᱛᱮ ᱩᱱᱠᱩ ᱠᱚᱣᱟᱜ ᱵᱮᱫᱷᱚᱨᱚᱢᱟᱜ ᱛᱮ ᱩᱱᱠᱩ ᱫᱚᱠᱚ ᱪᱤᱠᱟᱹᱜ ᱠᱟᱱᱟ, ᱩᱱᱠᱩ ᱫᱚ ᱚᱱᱟ ᱟᱹᱱ ᱥᱮ ᱚᱱᱟ ᱵᱚᱱᱫᱚᱵᱚᱥ ᱚᱱᱟ ᱫᱚᱠᱚ ᱪᱤᱠᱟᱹᱭᱮᱫ ᱠᱟᱱ, ᱨᱟᱹᱯᱩᱫᱮᱫ ᱠᱟᱱ ᱠᱚ᱾ ᱟᱨ ᱵᱚᱱ ᱧᱮᱞ ᱞᱮᱠᱷᱟᱱ ᱱᱚᱰᱮ ᱡᱤᱨᱢᱟᱭᱟ ᱨᱮᱭᱟᱜ ᱵᱚᱱ ᱧᱮᱞ ᱞᱮᱠᱷᱟᱱ ᱚᱸᱰᱮ ᱦᱚᱸ ᱚᱱᱟᱜᱮ ᱢᱮᱛᱟ ᱵᱚᱱ ᱠᱟᱱᱟ᱾ ᱚᱸᱰᱮ 31 ᱨᱮᱭᱟᱜ ᱵᱚᱱ ᱪᱟᱞᱟᱣ ᱞᱮᱱᱠᱷᱟᱱ 31 ᱠᱷᱚᱱ 34, ᱟᱨ ᱱᱚᱰᱮ ᱢᱮᱱᱫᱟ, ᱧᱮᱞ ᱯᱮ, ᱫᱤᱱ ᱠᱚ ᱫᱟᱨᱟᱭ ᱠᱟᱱᱟ, ᱯᱨᱚᱵᱷᱩᱭᱮ ᱢᱮᱱ ᱮᱫᱟ, ᱚᱱᱮ ᱩᱱᱨᱮ ᱤᱧ ᱫᱚ ᱤᱥᱨᱟᱭᱮᱞ ᱜᱷᱟᱨᱚᱸᱡᱽ, ᱡᱚᱦᱩᱫᱟ ᱜᱷᱟᱨᱚᱸᱡᱽ ᱨᱮᱱ ᱠᱚ ᱛᱩᱞᱩᱡ ᱢᱤᱫᱴᱮᱡ ᱱᱟᱣᱟ ᱵᱚᱱᱫᱚᱵᱚᱥ ᱤᱧ ᱵᱟᱸᱫᱷᱟᱣᱟ᱾ ᱚᱱᱟ ᱵᱚᱱᱫᱚᱵᱚᱥ ᱞᱮᱠᱟ ᱫᱚ ᱵᱟᱝ, ᱚᱱᱮ ᱚᱠᱟᱴᱟᱜ ᱩᱱᱠᱩ ᱨᱮᱱ ᱦᱟᱯᱲᱟᱢ ᱠᱚ ᱛᱩᱞᱩᱡ ᱤᱧ ᱵᱟᱸᱫᱷᱟᱣ ᱞᱮᱫ ᱤᱱ ᱦᱤᱞᱳᱜ, ᱚᱱᱮ ᱩᱱᱨᱮ ᱩᱱᱠᱩᱣᱟᱜ ᱛᱤᱧ ᱥᱟᱵ ᱞᱮᱫ ᱛᱟᱠᱚ ᱢᱤᱥᱚᱨ ᱫᱤᱥᱚᱢ ᱠᱷᱚᱱᱤᱧ ᱩᱰᱩᱠ ᱟᱹᱜᱩ ᱠᱚ ᱞᱟᱹᱜᱤᱫ᱾ ᱤᱧᱟᱹᱜ ᱚᱱᱟ ᱵᱚᱱᱫᱚᱵᱚᱥ ᱜᱮ ᱚᱱᱮ ᱩᱱᱠᱩ ᱠᱚ ᱨᱟᱹᱯᱩᱫ ᱠᱮᱫ᱾ ᱩᱱᱠᱩ ᱨᱮᱱ ᱡᱟᱶᱟᱭᱤᱧ ᱛᱟᱦᱮᱸ ᱠᱟᱱ ᱨᱮ ᱦᱚᱸ, ᱯᱨᱚᱵᱷᱩᱭᱮ ᱢᱮᱱ ᱮᱫᱟ᱾ ᱛᱚ ᱪᱮᱫ ᱞᱮᱠᱟ ᱵᱚᱱ ᱧᱮᱞ ᱫᱟᱲᱮᱭᱟᱜ ᱠᱟᱱᱟ ᱱᱚᱰᱮ, ᱡᱤᱥᱩ ᱢᱟᱹᱥᱤ ᱱᱚᱰᱮ ᱵᱚᱱ ᱧᱮᱞᱮ ᱠᱟᱱᱟ ᱥᱮ ᱤᱥᱥᱚᱨ ᱵᱚᱱ ᱧᱮᱞᱮ ᱠᱟᱱᱟ, ᱪᱮᱫ ᱞᱮᱠᱟ ᱤᱥᱨᱟᱭᱮᱞᱤ ᱠᱚ ᱩᱱᱠᱩ ᱫᱚ ᱢᱮᱱᱫᱟ, ᱡᱚᱢ ᱛᱤ ᱥᱟᱵ ᱠᱟᱛᱮ ᱤᱧ ᱫᱚᱧ ᱪᱤᱠᱟᱹ ᱟᱹᱜᱩ ᱠᱮᱫ ᱯᱮᱭᱟ, ᱢᱤᱥᱚᱨ ᱠᱷᱚᱱ ᱤᱧ ᱪᱷᱟᱰᱟᱣ ᱟᱹᱜᱩ ᱠᱮᱫ ᱯᱮᱭᱟ᱾ ᱩᱱᱠᱩ ᱞᱟᱹᱜᱤᱫ ᱢᱤᱫᱴᱮᱱ ᱟᱹᱰᱤ ᱢᱚᱡᱽ ᱵᱚᱱᱫᱚᱵᱚᱥ ᱛᱟᱦᱮᱸ ᱞᱮᱱᱟ᱾ ᱱᱟᱣᱟ ᱢᱤᱫᱴᱮᱱ ᱵᱚᱱᱫᱚᱵᱚᱥ ᱫᱚ ᱛᱟᱦᱮᱸ ᱞᱮᱱᱟ ᱠᱤ ᱩᱱᱠᱩ ᱫᱚ ᱚᱠᱟ ᱫᱤᱥᱚᱢ ᱤᱫᱤᱭᱮᱫ ᱠᱚ ᱠᱟᱱ, ᱠᱟᱱᱟᱱ ᱫᱤᱥᱚᱢ ᱛᱮ᱾ ᱟᱨ ᱚᱱᱟᱜᱮ ᱢᱮᱱᱮᱫ ᱠᱟᱱᱟ, ᱩᱱᱠᱩ ᱫᱚ ᱚᱱᱟ ᱢᱮᱱᱫᱟ ᱜᱚᱜ ᱟᱜ ᱠᱟᱛᱷᱟ ᱞᱮᱠᱟ ᱛᱮᱜᱮ ᱩᱱᱠᱩ ᱫᱚᱭ ᱪᱤᱠᱟ ᱠᱟᱱᱟ, ᱩᱱᱠᱩ ᱫᱚ ᱟᱹᱭᱩᱨ ᱤᱫᱤ ᱠᱚ ᱠᱟᱱᱟ᱾ ᱟᱨ ᱱᱚᱰᱮ ᱡᱮᱥᱮ ᱵᱚᱱ ᱧᱮᱞ ᱞᱮᱠᱷᱟᱱ ᱪᱮᱫ ᱞᱮᱠᱟᱭ ᱢᱮᱱᱮᱫ ᱠᱟᱱ, ᱤᱵᱨᱤ ᱛᱮ ᱡᱮᱥᱮ ᱚᱞ ᱟᱠᱟᱱ ᱦᱟᱫᱟᱥᱟ, ᱚᱱᱟ ᱫᱚᱭ ᱢᱮᱱᱮᱫ ᱠᱟᱱᱟ ᱟᱨᱦᱚᱸ ᱱᱟᱣᱟ ᱨᱩᱣᱟᱹᱲ, ᱚᱱᱟ ᱫᱚ ᱟᱨᱦᱚᱸ ᱢᱚᱡᱽ ᱞᱮᱠᱟᱛᱮ, ᱢᱚᱡᱽ ᱞᱮᱠᱟᱛᱮ᱾ ᱟᱨ ᱛᱚᱵᱮ ᱵᱚᱱ ᱢᱮᱱ ᱫᱟᱲᱮᱭᱟᱜ ᱠᱟᱱᱟ ᱪᱮᱫ ᱢᱟᱨᱮ ᱡᱮ ᱚᱠᱟ ᱵᱚᱱᱫᱚᱵᱚᱥ ᱛᱟᱦᱮᱸ ᱞᱮᱱᱟ, ᱪᱮᱫ ᱚᱱᱟ ᱫᱚ ᱵᱷᱩᱞ ᱜᱮ ᱛᱟᱦᱮᱸ ᱞᱮᱱᱟ? ᱵᱟᱝ, ᱚᱱᱟ ᱫᱚ ᱵᱷᱩᱞ ᱵᱟᱝ ᱛᱟᱦᱮᱸ ᱞᱮᱱᱟ᱾ ᱵᱤᱪᱠᱚᱢ ᱱᱩᱠᱩ ᱵᱚᱱ ᱧᱮᱞ ᱫᱟᱵᱚᱱᱟ ᱤᱥᱨᱟᱭᱮᱞᱤ ᱠᱚ ᱪᱤᱠᱟᱹᱭᱮᱫ ᱠᱟᱱ, ᱩᱱᱠᱩ ᱵᱮᱵᱟᱛᱟᱣ ᱠᱟᱨᱚᱱ ᱛᱮᱜᱮ ᱟᱨ ᱚᱱᱟ ᱠᱚ ᱨᱟᱹᱯᱩᱫ ᱮᱫ ᱠᱟᱱ ᱛᱮᱜᱮ᱾ ᱟᱨ ᱵᱚᱱ ᱧᱮᱞᱮᱫ ᱠᱟᱱᱟ ᱡᱤᱥᱩ ᱢᱟᱹᱥᱤ ᱵᱚᱱ ᱧᱮᱞᱮ ᱠᱟᱱᱟ, ᱱᱚᱣᱟ ᱫᱷᱟᱹᱨᱛᱤ ᱨᱮ ᱵᱟᱭ ᱛᱟᱦᱮᱸ ᱠᱟᱱ ᱩᱱ ᱢᱟᱨᱮ ᱱᱤᱭᱚᱢ ᱨᱮᱫᱚ ᱚᱱᱮ ᱢᱮᱱ ᱠᱷᱟᱡ ᱵᱚᱱ ᱢᱤᱫᱴᱮᱱ ᱵᱷᱤᱰᱤ ᱪᱤᱠᱟᱹᱜ ᱠᱟᱱ, ᱫᱟᱲᱮᱜ ᱠᱟᱱ ᱛᱟᱦᱮᱸᱫ, ᱩᱱᱤ ᱫᱚ ᱡᱤᱥᱩ ᱢᱟᱹᱥᱤ ᱜᱮ ᱩᱫᱩᱜ ᱤᱡ ᱠᱟᱱᱟ᱾ ᱟᱨ ᱛᱤᱱ ᱥᱚᱢᱚᱭ ᱡᱩᱫᱤ ᱟᱵᱚ ᱠᱚᱦᱚᱸ ᱡᱩᱫᱤ ᱵᱚᱱ ᱵᱟᱰᱟᱭ ᱞᱮᱠᱷᱟᱱ ᱢᱤᱫᱴᱮᱱ ᱱᱤᱛᱚᱜ ᱢᱤᱫᱴᱮᱱ ᱪᱤᱠᱟᱹᱱᱟ ᱱᱤᱯᱷᱩᱴ ᱥᱮ ᱵᱮᱫᱟᱜᱽ ᱟᱹᱱᱤᱡ ᱢᱤᱫᱴᱮᱱ ᱵᱷᱤᱰᱤ ᱤᱧ ᱞᱟᱹᱜᱤᱫ ᱤᱧ ᱪᱤᱠᱟᱹᱭ ᱫᱟᱲᱮ ᱫᱤᱭᱟᱹᱧ, ᱟᱨ ᱛᱟᱭᱚᱢ ᱛᱤᱧ ᱵᱟᱰᱟᱭ ᱠᱷᱟᱱ ᱢᱤᱫᱴᱮᱱ ᱚᱱᱟ ᱞᱟᱹᱜᱤᱫ ᱢᱟᱨᱟᱝ ᱢᱤᱫᱴᱮᱱ ᱪᱮᱫ ᱦᱩᱭᱩᱜᱼᱟ, ᱫᱟᱲᱮ ᱦᱩᱭᱩᱜᱼᱟ᱾ ᱛᱚ ᱚᱦᱚ ᱜᱮ ᱯᱟᱥᱮᱡ ᱠᱟᱹᱭ ᱨᱩᱣᱟᱹᱲ ᱠᱮᱭᱟ ᱠᱚ᱾ ᱛᱚ ᱱᱚᱰᱮ ᱚᱱᱟ ᱜᱮᱠᱚ ᱩᱱᱠᱩ ᱠᱚ ᱪᱤᱠᱟᱹᱭᱮᱫ ᱠᱟᱱᱟ, ᱠᱟᱹᱭᱮᱫ ᱠᱟᱱᱟ ᱠᱚ ᱟᱨ ᱚᱱᱟ ᱠᱚ ᱪᱤᱠᱟᱹᱭᱮᱫ ᱠᱟᱱᱟ, ᱵᱚᱱᱫᱚᱵᱚᱥ ᱠᱚ ᱨᱟᱹᱯᱩᱫᱮᱫ ᱠᱟᱱᱟ᱾ ᱚᱱᱟ ᱞᱟᱹᱜᱤᱫ ᱱᱚᱰᱮ ᱡᱮᱨᱢᱟᱭᱟ ᱫᱚᱭ ᱢᱮᱱᱮᱫ ᱠᱟᱱᱟ ᱠᱤ ᱱᱚᱣᱟ ᱟᱹᱱ ᱦᱚᱛᱮ ᱛᱮ ᱱᱟᱣᱟ ᱨᱩᱣᱟᱹᱲ ᱯᱮᱭᱟᱹᱧ, ᱥᱮ ᱱᱟᱣᱟ ᱪᱤᱠᱟᱹ ᱵᱚᱱ ᱵᱚᱱᱫᱚᱵᱚᱥ ᱨᱮᱵᱚᱱ ᱧᱮᱞ ᱫᱟᱲᱮᱭᱟᱜ ᱠᱟᱱᱟ᱾ ᱱᱚᱰᱮ ᱢᱮᱱᱮᱫ ᱠᱟᱱᱟ, ᱚᱱᱮ ᱢᱚᱱ ᱚᱱᱛᱚᱨ ᱨᱮ ᱟᱭᱟᱜ ᱪᱤᱠᱟᱹᱭᱟ, ᱢᱟᱱᱮ ᱚᱞᱟ᱾ ᱟᱨ ᱱᱚᱰᱮ ᱵᱚᱱ ᱧᱮᱞ ᱞᱮᱠᱷᱟᱡ ᱥᱮᱨᱮᱧ ᱠᱚ ᱨᱮᱭᱟᱜ 37 ᱨᱮᱭᱟᱜ 31, ᱥᱮᱨᱮᱧ ᱠᱚ ᱨᱮᱭᱟᱜ 40 ᱨᱮᱭᱟᱜ 8, ᱥᱮᱨᱮᱧ ᱠᱚ ᱨᱮᱭᱟᱜ 119 ᱨᱮᱭᱟᱜ 11 ᱟᱨ ᱡᱮᱥᱟᱭᱟ ᱨᱮᱭᱟᱜ 51 ᱨᱮᱭᱟᱜ 7 ᱵᱚᱱ ᱯᱟᱲᱦᱟᱣ ᱞᱮᱱᱠᱷᱟᱱ ᱪᱮᱫ ᱞᱮᱠᱟ ᱩᱱᱠᱩ ᱫᱚ ᱱᱚᱣᱟ ᱢᱮᱱᱫᱟᱭ ᱟᱹᱱ ᱛᱮ ᱩᱱᱠᱩ ᱫᱚᱠᱚ ᱨᱟᱹᱥᱠᱟᱹ ᱡᱚᱝ ᱠᱟᱱ ᱛᱟᱦᱮᱱᱟ᱾ ᱮᱱᱛᱮ ᱩᱱᱠᱩ ᱠᱚ ᱵᱟᱰᱟᱭ ᱠᱟᱱ ᱛᱟᱦᱮᱱᱟ ᱚᱱᱟ ᱟᱹᱱ ᱠᱚ ᱪᱤᱠᱟ ᱞᱮᱠᱷᱟᱡ, ᱵᱟᱛᱟᱣ ᱞᱮᱠᱷᱟᱡ ᱠᱚ, ᱩᱱᱠᱩ ᱠᱚ ᱤᱥᱥᱚᱨ ᱨᱮᱠᱚ ᱪᱤᱠᱟᱹᱜ ᱠᱟᱱᱟ, ᱩᱱᱠᱩ ᱫᱚᱠᱚ ᱱᱟᱣᱟ ᱟᱹᱨᱩᱜ ᱠᱟᱱᱟ᱾ ᱟᱨᱦᱚᱸ ᱟᱨ ᱠᱚ ᱪᱤᱠᱟᱹᱜ ᱠᱟᱱᱟ, ᱩᱱᱠᱩᱣᱟᱜ ᱠᱟᱹᱭ ᱠᱷᱚᱡ ᱠᱚ ᱪᱤᱠᱟᱹᱜ ᱠᱟᱱᱟ, ᱯᱚᱨᱤᱪᱪᱷᱚᱱᱚᱜ ᱠᱟᱱᱟ ᱠᱚ᱾ ᱧᱮᱞ ᱫᱟᱲᱮᱭᱟᱜ ᱠᱟᱱᱟ ᱱᱩᱭ ᱫᱚ ᱡᱤᱥᱩ ᱢᱟᱹᱥᱤ ᱩᱫᱩᱜ ᱤᱡ ᱠᱟᱱᱟ᱾ ᱟᱨ ᱩᱱᱤ ᱫᱚ ᱦᱮᱡ ᱮᱱᱟ ᱱᱚᱣᱟ ᱫᱷᱟᱹᱨᱛᱤ ᱨᱮ, ᱟᱨ ᱩᱱᱤ ᱫᱚᱭ ᱪᱤᱠᱟᱹᱭᱮᱫ ᱠᱟᱱᱟ, ᱚᱱᱟ ᱚᱠᱟ ᱠᱟᱛᱷᱟ ᱚᱞ ᱟᱠᱟᱱ ᱛᱟᱦᱮᱱ ᱚᱱᱟᱭ ᱯᱩᱨᱟᱹᱣᱮᱫ ᱠᱟᱱᱟ᱾ ᱟᱨ ᱚᱸᱰᱮᱭ ᱢᱮᱱᱫᱟ, ᱥᱟᱹᱨᱤᱜᱮ ᱟᱵᱚ ᱠᱚ ᱛᱟᱞᱟᱨᱮ ᱡᱮᱨᱢᱟᱭ ᱦᱚᱛᱮᱛᱮ ᱱᱚᱣᱟ ᱵᱚᱱ ᱵᱟᱰᱟᱭ ᱫᱟᱲᱮᱭᱟᱜ ᱠᱟᱱᱟ ᱠᱤ ᱤᱥᱥᱚᱨ ᱫᱚ ᱟᱵᱚ ᱠᱚ ᱛᱟᱞᱟᱨᱮ ᱪᱮᱫ ᱪᱤᱠᱟᱹᱭᱮᱫᱟ, ᱢᱤᱫᱴᱮᱡ ᱱᱚᱝᱠᱟᱱ ᱜᱚᱜ ᱟᱜ ᱠᱟᱛᱷᱟᱭ ᱯᱩᱨᱟᱹᱣᱮᱫ ᱠᱟᱱᱟ, ᱡᱮ ᱚᱠᱟ ᱢᱟᱨᱮ ᱱᱤᱭᱚᱢ ᱨᱮᱦᱚᱸ ᱞᱟᱹᱭ ᱥᱚᱫᱚᱨ ᱟᱠᱟᱫ ᱠᱚ ᱛᱟᱦᱮᱱ᱾ ᱟᱨ ᱚᱱᱮ ᱚᱱᱠᱟ ᱜᱮ ᱢᱮᱱᱮᱫ ᱠᱟᱱᱟ ᱱᱚᱰᱮ ᱠᱤ ᱡᱤᱥᱩ ᱢᱟᱹᱥᱤ ᱫᱚ ᱚᱱᱟ ᱪᱤᱠᱟᱹᱭᱮᱫ ᱠᱟᱱᱟ, ᱚᱱᱟ ᱜᱚᱜ ᱟᱜ ᱱᱚᱣᱟ ᱱᱟᱣᱟ ᱡᱮᱵᱚᱱ ᱧᱮᱞ ᱫᱟᱲᱮᱭᱟᱜ ᱠᱟᱱ ᱥᱮ ᱱᱟᱣᱟ ᱨᱩᱣᱟᱹ, ᱩᱱᱤ ᱫᱚᱭ ᱪᱤᱠᱟᱹᱭᱮᱫ ᱠᱟᱱᱟᱭ, ᱩᱱᱤ ᱫᱚ ᱥᱟᱹᱵᱤᱛ ᱢᱟᱱᱣᱟ ᱦᱩᱭ ᱠᱟᱛᱮ ᱯᱩᱨᱟᱹᱣᱮᱫ ᱠᱟᱱᱟ᱾ ᱟᱨ ᱚᱠᱟᱴᱟᱜ ᱵᱟᱝ ᱦᱩᱭ ᱠᱟᱱ ᱛᱟᱦᱮᱱᱟ, ᱵᱚᱱ ᱟᱸᱡᱚᱢ ᱠᱮᱫ ᱨᱚᱵᱤᱵᱟᱨ ᱨᱮ ᱟᱹᱰᱤ ᱢᱚᱡᱽ ᱯᱟᱥᱴᱚᱨ ᱨᱮ ᱟᱸᱡᱚᱢᱟᱜ ᱵᱚᱱ ᱠᱤ ᱱᱟᱭᱠᱮ ᱠᱚᱦᱚᱸ ᱠᱚ ᱪᱤᱠᱟᱹᱭᱮᱫ ᱛᱟᱦᱮᱱᱟ, ᱟᱠᱚ ᱠᱚ ᱞᱟᱹᱜᱤᱫ ᱦᱚᱸᱠᱚ ᱫᱟᱲᱮ ᱠᱚ ᱮᱢᱮᱫ ᱠᱟᱱ ᱛᱟᱦᱮᱱᱟ, ᱮᱱᱛᱮ ᱩᱱᱠᱩ ᱦᱚᱸᱠᱚ ᱠᱟᱹᱭᱟᱱ ᱢᱟᱱᱣᱟ ᱜᱮᱠᱚ ᱛᱟᱦᱮᱸ ᱠᱟᱱᱟ᱾ ᱵᱤᱪᱠᱚᱢ ᱱᱚᱰᱮ ᱡᱤᱥᱩ ᱢᱟᱹᱥᱤ ᱵᱚᱱ ᱧᱮᱞᱮ ᱠᱟᱱᱟ, ᱱᱩᱭ ᱫᱚ ᱵᱮᱫᱟᱜᱽ ᱥᱮ ᱵᱮᱠᱟᱹᱭᱟᱱᱤᱡ ᱢᱤᱫᱴᱮᱱ ᱱᱤᱯᱷᱩᱴ ᱤᱥᱥᱚᱨ ᱨᱮᱱ ᱦᱚᱯᱚᱱᱮ ᱛᱟᱦᱮᱸ ᱠᱟᱱᱟ᱾ ᱟᱨ ᱩᱱᱤ ᱪᱤᱠᱟᱹᱭᱮᱫ ᱠᱟᱱᱟ, ᱱᱚᱣᱟ ᱱᱟᱣᱟ ᱡᱮ ᱵᱚᱱᱫᱚᱵᱚᱥ ᱵᱚᱱ ᱧᱮᱞᱮᱫ ᱠᱟᱱ ᱟᱵᱚ ᱠᱚ ᱞᱟᱹᱜᱤᱫ ᱟᱨᱦᱚᱸ ᱱᱟᱣᱟ ᱛᱮ ᱟᱨᱦᱚᱸ ᱟᱵᱚ ᱪᱤᱠᱟ ᱵᱚᱱ ᱠᱟᱱᱟᱭ, ᱩᱫᱩᱜ ᱟᱵᱚᱱ ᱠᱟᱱᱟᱭ᱾ ᱟᱨ ᱱᱚᱣᱟ ᱜᱮ ᱞᱟᱹᱜᱤᱫ ᱜᱮ ᱡᱤᱥᱩ ᱢᱟᱹᱥᱤ ᱫᱚ ᱱᱚᱣᱟ ᱫᱷᱟᱹᱨᱛᱤ ᱨᱮ ᱦᱮᱡ ᱞᱮᱱᱟ, ᱠᱤ ᱡᱮᱢᱚᱱ ᱱᱚᱣᱟᱭ ᱪᱤᱠᱟᱹᱭᱟ, ᱟᱵᱚᱭ ᱯᱨᱚᱢᱟᱱᱮ ᱮᱢᱟᱣᱟᱵᱚᱱ ᱠᱤ ᱚᱠᱟ ᱱᱟᱣᱟ ᱩᱱᱠᱩ ᱥᱮᱞᱮᱫ ᱪᱮᱫ ᱛᱟᱦᱮᱸ ᱞᱮᱱ, ᱵᱚᱱᱫᱚᱵᱚᱥ ᱛᱟᱦᱮᱸ ᱞᱮᱱ, ᱠᱤ ᱩᱱᱠᱩ ᱫᱚᱠᱚ ᱱᱟᱭᱟ ᱢᱤᱫᱴᱮᱱ ᱱᱟᱣᱟ ᱡᱟᱭᱜᱟ ᱤᱫᱤ ᱠᱚ ᱥᱮ ᱠᱟᱱᱟᱱ ᱫᱤᱥᱚᱢ᱾ ᱚᱱᱮ ᱚᱱᱠᱟ ᱜᱮ ᱟᱵᱚ ᱠᱚ ᱞᱟᱹᱜᱤᱫ ᱦᱚᱸ ᱡᱤᱥᱩ ᱢᱟᱹᱥᱤ ᱦᱮᱡ ᱠᱟᱛᱮ ᱚᱱᱟ ᱪᱮᱫ ᱠᱟᱱᱟᱭ, ᱚᱱᱟ ᱵᱚᱱᱫᱚᱵᱚᱥ ᱮ ᱯᱩᱨᱟᱹᱣᱮᱫ ᱠᱟᱱᱟ᱾ ᱟᱫᱚ ᱱᱚᱰᱮ ᱢᱤᱫᱴᱮᱱ ᱠᱩᱠᱞᱤ ᱟᱵᱚ ᱴᱷᱮᱱ ᱦᱤᱡᱩᱜ ᱠᱟᱱᱟ, ᱛᱚᱵᱮ ᱪᱮᱫ ᱞᱮᱠᱟᱛᱮ ᱟᱵᱚ ᱫᱚ ᱵᱷᱚᱨᱥᱟᱜ ᱠᱟᱱᱟ ᱵᱚᱱ ᱤᱥᱥᱚᱨ ᱴᱷᱮᱱ? ᱱᱚᱰᱮ ᱵᱚᱱ ᱧᱮᱞᱮᱫ ᱠᱟᱱᱟ ᱠᱤ ᱥᱟᱹᱨᱤᱜᱮ ᱡᱤᱥᱩ ᱢᱟᱹᱥᱤ ᱦᱚᱛᱮ ᱛᱮ ᱟᱵᱚ ᱠᱚ ᱛᱟᱞᱟᱨᱮ ᱪᱮᱫ ᱢᱤᱫᱴᱮᱱ ᱱᱟᱣᱟ ᱡᱤᱭᱚᱱ ᱥᱮ ᱱᱟᱣᱟ ᱨᱩᱣᱟᱹᱲᱚᱜ ᱟᱵᱚ ᱴᱷᱮᱱ ᱦᱮᱡ ᱫᱟᱲᱮᱭᱟᱜ ᱠᱟᱱᱟ, ᱡᱩᱫᱤ ᱟᱹᱱ ᱟᱵᱚᱣᱟᱜ ᱢᱚᱱ ᱚᱱᱛᱚᱨ ᱨᱮᱵᱚᱱ ᱫᱚᱦᱚ ᱞᱮᱠᱷᱟᱡ ᱟᱨ ᱤᱥᱚᱨ ᱥᱮᱫ ᱵᱚᱱ ᱵᱮᱸᱜᱮᱫ ᱨᱩᱣᱟᱹᱲ ᱞᱮᱠᱷᱟᱡ, ᱛᱚᱵᱮ ᱠᱷᱟᱱ ᱜᱮᱵᱚᱱ ᱧᱮᱞ ᱫᱟᱲᱮᱭᱟᱜᱼᱟ ᱥᱟᱹᱨᱤᱜᱮ ᱤᱥᱚᱨᱟᱜ ᱡᱮ ᱚᱠᱟ ᱢᱮᱱᱵᱚᱱ ᱱᱟᱣᱟ ᱟᱨᱦᱚᱸ ᱱᱟᱣᱟ ᱟᱹᱨᱩ ᱨᱩᱣᱟᱹᱲ᱾ ᱛᱚ ᱟᱵᱚ ᱵᱚᱱ ᱪᱤᱠᱟ ᱪᱟᱵᱟᱜᱼᱟ? ᱱᱤᱛᱚᱜ ᱱᱟᱣᱟ ᱜᱮᱭᱟᱵᱚᱱ᱾ ᱟᱜᱟᱨ ᱡᱩᱫᱤ ᱤᱥᱚᱨᱟᱜ ᱠᱟᱛᱷᱟ ᱞᱮᱠᱟ, ᱦᱩᱠᱩᱢ ᱞᱮᱠᱟ, ᱟᱹᱱ ᱞᱮᱠᱟ ᱵᱚᱱ ᱪᱟᱞᱟᱣ ᱞᱮᱱᱠᱷᱟᱱ ᱟᱨ ᱡᱤᱥᱩ ᱢᱟᱹᱥᱤ ᱥᱮᱫ ᱵᱤᱥᱣᱟᱹᱥ ᱠᱟᱛᱮ, ᱯᱟᱹᱛᱭᱟᱹᱣ ᱠᱟᱛᱮ ᱵᱚᱱ ᱪᱟᱞᱟᱣ ᱞᱮᱱᱠᱷᱟᱱ, ᱢᱟᱱᱮ ᱵᱮᱯᱟᱹᱛᱭᱟᱹᱨᱚᱜ ᱞᱮᱠᱟ ᱫᱚ ᱵᱟᱝ, ᱵᱤᱥᱮᱥ ᱯᱟᱹᱛᱭᱟᱹᱨ ᱠᱟᱛᱮ ᱠᱷᱟᱱ ᱜᱮ ᱡᱮ ᱟᱵᱚᱣᱟᱜ ᱡᱤᱭᱚᱱ ᱫᱚ ᱢᱤᱫᱴᱮᱱ ᱟᱨᱦᱚᱸ ᱱᱟᱣᱟ ᱨᱩᱣᱟᱹᱲᱚᱜᱼᱟ᱾ ᱟᱹᱰᱤ ᱢᱚᱡᱽ ᱵᱚᱱ ᱪᱮᱫ ᱟᱹᱜᱩᱭᱮᱫᱟ᱾ ᱱᱤᱛᱚᱜ ᱢᱚᱝᱜᱚᱞ ᱵᱟᱨ ᱦᱤᱞᱳᱜ ᱯᱟᱴ ᱛᱮᱵᱚᱱ ᱪᱟᱞᱟᱜᱼᱟ᱾ ᱟᱨ ᱱᱚᱰᱮ ᱵᱚᱦᱚᱜ ᱠᱟᱛᱷᱟᱭ ᱢᱮᱱᱮᱫ ᱠᱟᱱᱟ, ᱱᱟᱣᱟ ᱵᱚᱱᱫᱚᱵᱚᱥ ᱨᱮ ᱥᱚᱨᱚᱥ ᱫᱮᱱᱮ ᱵᱟᱱᱟᱨᱤ᱾ ᱟᱫᱚ ᱵᱤᱧᱡᱩ ᱢᱟᱦᱟᱥᱚᱭ ᱥᱚᱢᱚᱭ ᱮᱢᱟᱭ ᱠᱟᱱᱟ, ᱱᱚᱣᱟ ᱪᱮᱫ ᱟᱵᱚᱱᱟ᱾ ᱟᱹᱰᱤ ᱢᱚᱡᱽ ᱜᱮᱵᱚᱱ ᱪᱮᱫ ᱟᱹᱜᱩᱭᱮᱫᱟ ᱱᱤᱭᱟᱹ ᱯᱟᱴ ᱨᱮ᱾ ᱟᱨ ᱱᱚᱜᱼᱚᱭ ᱢᱚᱝᱜᱚᱞ ᱦᱤᱞᱳᱜ ᱯᱟᱴ ᱨᱮᱵᱚᱱ ᱧᱮᱞᱟ, ᱱᱟᱣᱟ ᱵᱚᱱᱫᱚᱵᱚᱥ ᱨᱮ ᱥᱚᱨᱚᱥ ᱫᱮᱱᱮ ᱵᱟᱱᱟᱨᱤ᱾ ᱟᱨ ᱦᱚᱭᱛᱳ ᱱᱤᱛ ᱠᱚᱛᱮ ᱟᱵᱚ ᱵᱚᱱ ᱵᱩᱡᱷᱟᱹᱣ ᱠᱮᱫᱟ ᱡᱮ ᱚᱠᱚᱭ ᱠᱟᱱᱟᱭ ᱱᱩᱭ ᱫᱮᱱᱮ ᱵᱟᱱᱟᱨᱤᱡ ᱫᱚ᱾ ᱟᱵᱚ ᱵᱚᱱ ᱧᱮᱞᱟ ᱢᱟᱨᱮ ᱵᱚᱱᱫᱚᱵᱚᱥ ᱨᱮ ᱫᱮᱱᱮ ᱵᱟᱱᱟᱨᱤᱡ ᱠᱚ ᱛᱟᱦᱮᱸ ᱞᱮᱱᱟ᱾ ᱪᱮᱫ ᱞᱮᱠᱟ ᱩᱱᱠᱩ ᱠᱚ ᱠᱟᱹᱢᱤ ᱟᱹᱜᱩ ᱠᱮᱫᱟ ᱟᱨ ᱧᱮᱞ ᱠᱮᱫ ᱠᱚᱣᱟ ᱵᱚᱱ ᱡᱮ ᱩᱱᱠᱩ ᱫᱮᱱᱮ ᱵᱟᱱᱟᱨᱤᱡ ᱥᱮ ᱱᱟᱭᱠᱮ ᱠᱚ ᱛᱟᱦᱮᱸ ᱞᱮᱱᱟ, ᱩᱱᱠᱩ ᱫᱚ ᱟᱠᱚ ᱜᱮ ᱠᱟᱹᱭᱟᱱ ᱢᱟᱱᱣᱟ ᱠᱚ ᱛᱟᱦᱮᱸ ᱞᱮᱱᱟ᱾ ᱚᱱᱟ ᱤᱭᱟᱹᱛᱮ ᱱᱚᱰᱮ ᱢᱮᱱᱫᱟᱭ ᱥᱚᱨᱚᱥᱤᱡ ᱥᱮ ᱥᱚᱨᱚᱥᱟᱱᱤᱡ ᱫᱮᱱᱮ ᱵᱟᱱᱟᱨᱤᱡ᱾ ᱡᱤᱥᱩ ᱢᱟᱹᱥᱤ ᱫᱚ ᱪᱮᱫᱟᱜ ᱢᱮᱱᱫᱟᱭ ᱥᱚᱨᱚᱥᱤᱡ ᱵᱟᱱᱟᱨᱤᱡ ᱮ ᱧᱩᱢᱩᱜᱚᱜ ᱠᱟᱱᱟ? ᱱᱚᱰᱮ ᱟᱭᱢᱟ ᱠᱤᱱᱤ ᱯᱚᱭᱮᱱᱴ ᱚᱞ ᱠᱚᱨᱟ ᱢᱮᱱᱟᱜᱼᱟ᱾ ᱢᱮᱱᱫᱟᱭ ᱩᱱᱤ ᱫᱚ ᱚᱠᱟᱴᱟᱜ ᱫᱚ ᱵᱚᱱᱫᱚᱵᱚᱥ, ᱵᱚᱱᱫᱚᱵᱚᱥ ᱫᱚ ᱢᱮᱱᱫᱟᱭ ᱵᱟᱨ ᱫᱚᱞ ᱵᱷᱤᱛᱤᱨ ᱨᱮ ᱦᱩᱭᱩᱜ ᱜᱮᱭᱟ᱾ ᱚᱱᱟ ᱵᱟᱨᱭᱟ ᱫᱚᱞ ᱵᱷᱤᱛᱤᱨ ᱨᱮᱱ ᱩᱱᱤ ᱡᱚᱲᱟᱣᱤᱡ ᱠᱟᱱᱟᱭ, ᱡᱤᱥᱩ ᱢᱟᱹᱥᱤ ᱜᱮ ᱡᱚᱲᱟᱣᱤᱡ ᱠᱟᱱᱟᱭ᱾ ᱟᱨ ᱢᱮᱱᱫᱟᱭ ᱱᱤᱭᱟᱹ ᱚᱠᱟᱴᱟᱜ ᱵᱚᱱᱫᱚᱵᱚᱥ, ᱚᱱᱟ ᱵᱚᱱᱫᱚᱵᱚᱥ ᱮᱦᱚᱵᱤᱡ ᱫᱚ ᱡᱤᱥᱩ ᱢᱟᱹᱥᱤ ᱠᱟᱱ ᱜᱮᱭᱟᱭ᱾ ᱢᱮᱱᱫᱟᱭ ᱩᱱᱤ ᱜᱮ ᱚᱱᱟ ᱵᱚᱱᱫᱚᱵᱚᱥ ᱨᱮᱭᱟᱜ ᱜᱚᱦᱟ ᱫᱚ ᱡᱤᱥᱩ ᱢᱟᱹᱥᱤ ᱜᱮ ᱮᱢ ᱮᱫᱟᱭ᱾ ᱟᱨ ᱢᱮᱱᱫᱟᱭ ᱱᱤᱭᱟᱹ ᱜᱚᱦᱟ ᱨᱮᱫᱚ, ᱱᱤᱭᱟᱹ ᱵᱚᱱᱫᱚᱵᱚᱥ ᱨᱮᱫᱚ ᱡᱤᱥᱩ ᱢᱟᱹᱥᱤ ᱜᱮ ᱛᱤᱸᱜᱩᱱ ᱠᱟᱱᱟᱭ ᱡᱮ ᱱᱤᱭᱟᱹ ᱵᱚᱱᱫᱚᱵᱚᱥ ᱫᱚ ᱠᱷᱟᱹᱴᱤ ᱜᱮᱭᱟ ᱢᱮᱱᱛᱮ᱾ ᱟᱨ ᱢᱩᱪᱟᱹᱫ ᱨᱮ ᱢᱮᱱᱫᱟᱭ ᱡᱮ ᱚᱱᱟ ᱵᱚᱱᱫᱚᱵᱚᱥ ᱫᱚᱭ ᱜᱮᱨᱮᱱᱴᱤ ᱩᱛᱟᱹᱨ ᱫᱟᱭ ᱡᱮ ᱚᱱᱟ ᱵᱚᱱᱫᱚᱵᱚᱥ ᱚᱠᱟᱴᱟᱜ ᱵᱟᱸᱫᱷᱟᱣ ᱠᱟᱱᱟ ᱚᱱᱟ ᱫᱚ ᱯᱩᱨᱟᱹᱜ ᱜᱮᱭᱟ ᱢᱮᱱᱛᱮ᱾ ᱥᱟᱹᱨᱤᱜᱮ ᱢᱟᱨᱮ ᱱᱤᱭᱚᱢ ᱨᱮ ᱟᱭᱢᱟ ᱥᱚᱢᱚᱭ ᱟᱵᱚ ᱵᱚᱱ ᱧᱮᱞ ᱠᱟᱫᱟ, ᱩᱱᱠᱩ ᱚᱠᱚᱭᱴᱟᱜ ᱢᱟᱨᱟᱝ ᱱᱟᱭᱠᱮ ᱛᱟᱦᱮᱸ ᱞᱮᱱᱟ ᱠᱚ, ᱩᱱᱠᱩ ᱚᱠᱟᱴᱟᱜ ᱢᱟᱨᱟᱝ ᱥᱚᱱᱚᱛ ᱡᱟᱭᱜᱟ ᱨᱮ ᱵᱚᱞᱚ ᱠᱟᱛᱮ ᱟᱭᱢᱟ ᱫᱚᱢ ᱜᱚᱡᱚᱜ ᱵᱚᱱ ᱧᱮᱞ ᱠᱟᱜ ᱠᱚᱣᱟ᱾ ᱪᱮᱫᱟᱜ ᱡᱮ ᱩᱱᱠᱩᱣᱟᱜ ᱠᱟᱹᱭ ᱜᱮ ᱵᱟᱝ ᱟᱹᱭᱠᱟᱹᱣ ᱠᱟᱱ ᱛᱟᱦᱮᱸ ᱠᱟᱱᱟ, ᱚᱱᱟ ᱤᱭᱟᱹᱛᱮ᱾ ᱢᱮᱱᱠᱷᱟᱱ ᱱᱚᱰᱮ ᱢᱤᱫᱴᱮᱱ ᱥᱚᱨᱚᱥᱟᱹᱱᱤᱡ ᱫᱮᱱᱮ ᱵᱟᱱᱟᱨᱤᱡ ᱵᱚᱱ ᱧᱟᱢᱮ ᱠᱟᱱᱟ, ᱚᱠᱚᱭ ᱫᱚ ᱡᱤᱥᱩ ᱢᱟᱹᱥᱤ ᱠᱟᱱᱟᱭ᱾ ᱟᱨ ᱩᱱᱤ ᱫᱚᱭ ᱢᱮᱱᱫᱟᱭ, ᱯᱩᱨᱟᱹᱣ ᱩᱛᱟᱹᱨᱟᱭ, ᱯᱩᱨᱟᱹᱣ ᱩᱛᱟᱹᱨᱟᱭ᱾ ᱟᱨ ᱩᱱᱤ ᱫᱚ ᱟᱡ ᱜᱮ ᱫᱟᱲᱮ ᱮᱢ ᱟᱠᱟᱱᱟᱭ᱾ ᱢᱮᱱᱫᱟᱭ, ᱡᱤᱥᱩ ᱢᱟᱹᱥᱤᱭᱟᱜ ᱜᱚᱡᱚᱜ ᱜᱮ ᱚᱠᱟᱴᱟᱜ ᱱᱟᱣᱟ ᱵᱚᱱᱫᱚᱵᱚᱥ ᱢᱮᱱᱟᱜᱼᱟ, ᱚᱱᱟ ᱫᱚᱭ ᱯᱩᱨᱟᱹᱣ ᱮᱫᱟᱭ᱾ ᱡᱤᱥᱩ ᱢᱟᱹᱥᱤ ᱟᱡ ᱛᱮ ᱜᱮ ᱱᱟᱣᱟ ᱵᱚᱱᱫᱚᱵᱚᱥ ᱫᱚ ᱠᱟᱱᱟᱭ᱾ ᱪᱮᱫᱟᱜ ᱡᱮ ᱢᱟᱨᱮ ᱵᱚᱱᱫᱚᱵᱚᱥ ᱨᱮ ᱚᱠᱟᱴᱟᱜ ᱫᱟᱲᱮ ᱠᱚ ᱥᱟᱢᱟᱝᱚᱜ ᱠᱟᱱᱟ ᱛᱟᱦᱮᱸᱫ, ᱚᱱᱟ ᱫᱚ ᱡᱤᱥᱩ ᱢᱟᱹᱥᱤ ᱜᱮ ᱩᱫᱩᱜ ᱮ ᱠᱟᱱᱟᱭ ᱛᱟᱦᱮᱸᱫ᱾ ᱟᱨ ᱵᱚᱱ ᱧᱮᱞᱟ, ᱢᱮᱱᱫᱟᱭ, ᱚᱱᱟ ᱫᱚ ᱚᱠᱟᱴᱟᱜ ᱥᱮᱨᱢᱟ ᱨᱮᱭᱟᱜ ᱥᱟᱵ ᱫᱟᱵ ᱠᱟᱹᱢᱤ, ᱚᱱᱟ ᱨᱮᱭᱟᱜ ᱩᱢᱩᱞᱮ ᱩᱫᱩᱜ ᱮᱫ ᱠᱟᱱ ᱛᱟᱦᱮᱱᱟ᱾ ᱟᱨ ᱱᱚᱰᱮ ᱵᱚᱱ ᱧᱮᱞᱮ ᱠᱟᱱᱟ, ᱡᱤᱥᱩ ᱢᱟᱹᱥᱤ ᱟᱡ ᱛᱮᱜᱮ ᱢᱮᱱᱫᱟᱭ, ᱫᱮᱱᱮ ᱵᱟᱱᱟᱨᱤᱡ ᱠᱟᱱᱟᱭ᱾ ᱡᱤᱥᱩ ᱢᱟᱹᱥᱤ ᱚᱠᱟᱴᱟᱜ ᱢᱟᱨᱮ ᱵᱚᱱᱫᱚᱵᱚᱥ ᱛᱟᱦᱮᱸ ᱞᱮᱱᱟ, ᱚᱱᱟᱭ ᱯᱩᱨᱟᱹᱣ ᱠᱮᱫᱟᱭ ᱱᱤᱭᱟᱹ ᱱᱟᱣᱟ ᱵᱚᱱᱫᱚᱵᱚᱥ ᱨᱮ᱾ ᱚᱱᱟ ᱫᱚᱭ ᱩᱫᱩᱜ ᱮᱫ ᱠᱟᱱ ᱛᱟᱦᱮᱱᱟᱭ ᱡᱮ ᱡᱤᱥᱩ ᱢᱟᱹᱥᱤ ᱜᱮ ᱦᱤᱡᱩᱜ ᱟᱭ ᱟᱨ ᱚᱱᱟ ᱱᱟᱣᱟ ᱵᱚᱱᱫᱚᱵᱚᱥ ᱫᱚᱭ ᱯᱩᱨᱟᱹᱣᱟᱭ᱾ ᱟᱨ ᱩᱱᱤ ᱫᱚ ᱚᱠᱟᱴᱟᱜ ᱡᱤᱭᱚᱱ ᱢᱟᱱᱣᱟ ᱠᱚᱣᱟᱜ ᱵᱟᱧᱪᱟᱣ ᱠᱟᱹᱢᱤ, ᱚᱱᱟ ᱵᱟᱧᱪᱟᱣ ᱠᱟᱹᱢᱤ ᱫᱚᱭ ᱯᱩᱨᱟᱹᱣ ᱠᱮᱫᱟᱭ᱾ ᱢᱮᱱᱫᱟᱭ, ᱡᱤᱥᱩ ᱢᱟᱹᱥᱤ ᱫᱚ ᱢᱚᱥᱮ ᱠᱷᱚᱱ ᱦᱚᱸ ᱵᱟᱹᱲᱛᱤ ᱢᱚᱡᱟᱱ, ᱥᱚᱨᱚᱥᱟᱱ ᱫᱮᱱᱮ ᱵᱟᱱᱟᱨᱤᱡ ᱮ ᱛᱟᱦᱮᱸ ᱠᱟᱱᱟᱭ᱾ ᱪᱮᱫᱟᱜ ᱡᱮ ᱩᱱᱤ ᱫᱚ ᱥᱮᱨᱢᱟ ᱠᱷᱚᱱ ᱮ ᱦᱚᱦᱚ ᱦᱚᱪᱚ ᱞᱮᱱᱟᱭ ᱟᱨ ᱟᱡ ᱛᱮᱜᱮ ᱫᱟᱲᱮ ᱮᱢ ᱮᱱᱟᱭ᱾ ᱢᱮᱱᱫᱟᱭ, ᱟᱡ ᱛᱮᱜᱮ ᱫᱟᱲᱮ ᱮᱢ ᱮᱱᱟᱭ ᱟᱨ ᱥᱟᱹᱵᱤᱛ ᱩᱛᱟᱹᱨᱤᱡ ᱫᱟᱲᱮ ᱮᱢ ᱠᱮᱫᱟᱭ ᱟᱨ ᱤᱥᱥᱚᱨ ᱵᱟᱵᱟᱭ ᱢᱟᱹᱦᱤᱢᱟᱭ ᱮᱢᱟᱭ ᱠᱟᱱᱟᱭ᱾ ᱡᱩᱫᱤ ᱡᱤᱥᱩ ᱢᱟᱹᱥᱤᱭᱟᱜ ᱵᱚᱱ ᱧᱮᱞᱟ, ᱩᱱᱤ ᱫᱚ ᱤᱥᱥᱚᱨ ᱟᱡ ᱛᱮᱜᱮ ᱢᱟᱱᱣᱟ ᱨᱩᱯᱮ ᱦᱟᱛᱟᱣ ᱠᱮᱫᱟᱭ᱾ ᱢᱮᱱᱫᱟᱭ, ᱡᱚᱦᱚᱱ ᱵᱷᱟᱜᱮ ᱥᱚᱢᱵᱟᱫ ᱨᱮᱭᱟᱜ 1 ᱨᱮᱭᱟᱜ 1 ᱠᱷᱚᱱ 3 ᱡᱩᱫᱤ ᱵᱚᱱ ᱧᱮᱞᱟ, ᱚᱸᱰᱮ ᱢᱮᱱᱫᱟᱭ, ᱮᱛᱚᱦᱚᱵ ᱨᱮᱫᱚ ᱠᱟᱛᱷᱟ ᱛᱮᱫ ᱛᱟᱦᱮᱸ ᱠᱟᱱᱟ, ᱟᱨ ᱠᱟᱛᱷᱟ ᱛᱮᱫ ᱫᱚ ᱤᱥᱥᱚᱨ ᱴᱷᱮᱱ ᱛᱟᱦᱮᱸ ᱠᱟᱱᱟ, ᱟᱨ ᱠᱟᱛᱷᱟ ᱛᱮᱫ ᱜᱮ ᱤᱥᱥᱚᱨᱮ ᱛᱟᱦᱮᱸ ᱠᱟᱱᱟᱭ᱾ ᱟᱨ 1 ᱨᱮᱭᱟᱜ 14 ᱨᱮ ᱢᱮᱱᱫᱟᱭ, ᱡᱚᱦᱚᱱ ᱵᱷᱟᱹᱜᱤ ᱥᱚᱢᱵᱟᱫ 1 ᱨᱮᱭᱟᱜ 14 ᱨᱮ ᱢᱮᱱᱫᱟᱭ, ᱚᱱᱟ ᱠᱟᱛᱷᱟ ᱜᱮ ᱢᱮᱱᱫᱟᱭ, ᱡᱤᱞ ᱟᱨ ᱦᱚᱲᱢᱚ ᱨᱮ ᱵᱚᱫᱚᱞ ᱮᱱᱟ ᱟᱨ ᱢᱟᱱᱣᱟ ᱠᱚ ᱛᱟᱞᱟᱨᱮ ᱛᱟᱦᱮᱸ ᱮᱱᱟᱭ, ᱥᱚᱫᱚᱨ ᱮᱱᱟᱭ᱾ ᱟᱵᱚ ᱵᱚᱱ ᱧᱮᱞ ᱫᱟᱲᱮᱭᱟᱜᱼᱟ, ᱚᱱᱟ ᱫᱚ ᱚᱠᱚᱭ ᱛᱟᱦᱮᱸ ᱞᱮᱱᱟ? ᱩᱱᱤ ᱫᱚ ᱡᱤᱥᱩ ᱢᱟᱹᱥᱤ ᱟᱡ ᱛᱮᱜᱮ᱾ ᱟᱨ ᱚᱱᱟ ᱤᱭᱟᱹᱛᱮ ᱱᱤᱭᱟᱹ ᱢᱮᱱᱫᱟᱭ, ᱱᱤᱭᱟᱹ ᱵᱚᱱᱫᱚᱵᱚᱥ ᱨᱮᱱ ᱫᱮᱱᱮ ᱵᱟᱱᱟᱨᱤᱡ ᱫᱚ ᱡᱤᱥᱩ ᱢᱟᱹᱥᱤ ᱠᱟᱱᱟᱭ, ᱚᱠᱚᱭ ᱫᱚ ᱱᱤᱛᱚᱜ ᱟᱵᱚ ᱠᱚ ᱞᱟᱹᱜᱤᱫ ᱠᱚᱭ ᱥᱟᱶᱦᱟᱭᱮᱫᱟᱭ ᱩᱱᱤ᱾ ᱟᱨ ᱢᱮᱱᱫᱟᱭ, ᱱᱤᱭᱟᱹ ᱚᱠᱟᱴᱟᱜ ᱡᱟᱭᱡᱩᱜᱽ ᱡᱤᱭᱚᱱ ᱨᱮᱭᱟᱜ, ᱚᱱᱟ ᱫᱚ ᱟᱵᱚ ᱠᱮ ᱜᱮᱨᱮᱱᱴᱤ ᱮᱢᱟᱵᱚᱱ ᱠᱟᱱᱟᱭ, ᱡᱩᱫᱤ ᱵᱚᱱ ᱩᱱᱤ ᱨᱮᱵᱚᱱ ᱯᱟᱹᱛᱭᱟᱹᱜ ᱠᱷᱟᱡ᱾ ᱩᱱᱤ ᱜᱮ ᱟᱵᱚᱭ ᱢᱮᱱᱫᱟᱭ ᱥᱚᱱᱚᱛ ᱩᱛᱟᱹᱨ ᱵᱚᱱᱟᱭ ᱚᱱᱟ ᱵᱟᱧᱪᱟᱣ ᱨᱮ ᱛᱤᱸᱜᱩ ᱴᱟᱨᱦᱟᱣ ᱥᱮ ᱚᱱᱟ ᱵᱟᱧᱪᱟᱣ ᱧᱟᱢ ᱞᱟᱹᱜᱤᱫ᱾ ᱫᱮᱞᱟ ᱵᱚᱱ ᱱᱤᱛᱚᱜ ᱵᱩᱫᱷᱵᱟᱨ ᱦᱤᱞᱳᱜ ᱯᱟᱴ ᱛᱮ᱾ ᱟᱨ ᱱᱚᱰᱮ ᱵᱚᱦᱚᱜ ᱠᱟᱛᱷᱟᱭ ᱢᱮᱱᱮᱫ ᱠᱟᱱᱟ, ᱱᱟᱣᱟ ᱵᱚᱱᱫᱚᱵᱚᱥ ᱨᱮ ᱥᱚᱨᱚᱥ ᱜᱚᱜ ᱟᱜ ᱠᱚ᱾ ᱟᱫᱚ ᱱᱤᱛᱚᱜ ᱨᱩᱵᱤᱱ ᱢᱟᱦᱟᱥᱚᱭ ᱥᱚᱢᱚᱭ ᱮᱢᱟᱭ ᱠᱟᱱᱟ, ᱱᱚᱣᱟᱭ ᱯᱩᱥᱴᱟᱹᱣ ᱵᱚᱱᱟ᱾ ᱫᱮᱞᱟ ᱵᱚᱱ ᱧᱮᱞᱟ ᱵᱩᱫᱷᱵᱟᱨ ᱨᱮᱭᱟᱜ ᱯᱟᱴ᱾ ᱟᱨ ᱱᱚᱰᱮ ᱢᱮᱱᱮᱫ ᱠᱟᱱ ᱞᱮᱠᱟᱜᱮ ᱠᱤ ᱱᱟᱣᱟ ᱵᱚᱱᱫᱚᱵᱚᱥ ᱨᱮ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱤᱥᱥᱚᱨᱮ ᱪᱤᱠᱟᱹᱭᱮᱫ ᱠᱟᱱᱟ, ᱟᱭᱟᱜ ᱜᱚᱜ ᱟᱜ ᱠᱟᱛᱷᱟ ᱠᱚᱭ ᱯᱩᱨᱟᱹᱣᱮᱫ ᱠᱟᱱᱟ᱾ ᱟᱨ ᱱᱚᱰᱮ ᱯᱟᱣᱞᱩᱥ ᱵᱚᱱ ᱧᱮᱞᱮ ᱠᱟᱱᱟ, ᱱᱚᱰᱮ ᱚᱞᱮᱫ ᱠᱟᱱᱟ ᱠᱤ ᱱᱟᱣᱟ ᱡᱮ ᱵᱚᱱᱫᱚᱵᱚᱥ ᱠᱟᱱᱟ, ᱱᱚᱣᱟ ᱫᱚ ᱟᱭᱢᱟ ᱞᱮᱠᱟᱛᱮ ᱱᱚᱣᱟ ᱜᱚᱜ ᱟᱜ ᱠᱚ ᱠᱟᱛᱷᱟ ᱠᱚᱭ ᱪᱤᱠᱟᱹᱜ ᱠᱟᱱᱟ, ᱢᱚᱡᱽ ᱞᱮᱠᱟᱛᱮ ᱯᱩᱥᱴᱟᱹᱜ ᱠᱟᱱᱟ ᱟᱨ ᱯᱩᱨᱟᱹᱜ ᱠᱟᱱᱟ, ᱟᱨᱦᱚᱸ ᱢᱚᱡᱽ ᱜᱮᱭᱟ ᱢᱮᱱᱛᱮ ᱩᱱᱤ ᱫᱚᱭ ᱞᱟᱹᱭ ᱟᱵᱚᱱ ᱠᱟᱱᱟ᱾ ᱟᱨ ᱱᱚᱰᱮ ᱵᱚᱱ ᱧᱮᱞ ᱞᱮᱠᱷᱟᱡ ᱱᱟᱣᱟ ᱵᱚᱱᱫᱚᱵᱚᱥ ᱨᱮᱫᱚ ᱢᱮᱱᱫᱟ ᱟᱹᱰᱤ ᱢᱚᱡᱽ ᱢᱚᱡᱽ ᱟᱱᱟᱜ ᱵᱚᱞᱮ ᱟᱨᱦᱚᱸ ᱢᱚᱡᱽ ᱞᱮᱠᱟᱛᱮ ᱡᱤᱭᱚᱱ ᱧᱟᱢᱚᱜ ᱞᱟᱹᱜᱤᱫ ᱢᱤᱫᱴᱮᱱ ᱥᱩᱡᱳᱜᱽ ᱢᱮᱱᱟᱜᱼᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱤᱥᱥᱚᱨ ᱫᱚ ᱤᱥᱨᱟᱭᱮᱞᱤ ᱠᱚᱦᱚᱸ ᱩᱱᱠᱩ ᱵᱚᱱᱫᱚᱵᱚᱥ ᱞᱮᱠᱟᱛᱮ ᱜᱚᱜ ᱟᱜ ᱠᱟᱛᱷᱟ ᱞᱮᱠᱟᱛᱮ ᱩᱱᱠᱩ ᱫᱚ ᱚᱱᱟ ᱠᱟᱱᱟᱱ ᱫᱤᱥᱚᱢᱮ ᱮᱢ ᱞᱟᱹᱜᱤᱫ ᱪᱤᱠᱟᱹᱣ ᱟᱠᱟᱫ ᱛᱟᱦᱮᱸᱫ, ᱩᱱᱤ ᱫᱚᱭ ᱯᱚᱱᱛᱷᱟᱣ ᱟᱠᱟᱫ ᱛᱟᱦᱮᱸᱫ᱾ ᱚᱱᱮ ᱚᱱᱠᱟ ᱜᱮᱵᱚᱱ ᱧᱮᱞ ᱫᱟᱲᱮᱭᱟᱜ ᱠᱟᱱᱟ ᱱᱚᱣᱟ ᱫᱷᱟᱹᱨᱛᱤ ᱴᱩᱰᱟᱹᱝ ᱨᱮ ᱛᱤᱱ ᱥᱚᱢᱚᱭ ᱚᱱᱮ ᱵᱚᱱ ᱟᱹᱰᱤ ᱢᱚᱡᱽ ᱵᱚᱱ ᱟᱸᱡᱚᱢ ᱟᱹᱜᱩᱭᱮᱫ ᱠᱟᱱᱟ᱾ ᱟᱨ ᱱᱚᱣᱟ ᱱᱟᱣᱟ ᱵᱚᱱᱫᱚᱵᱚᱥ ᱨᱮᱵᱚᱱ ᱧᱮᱞ ᱞᱮᱠᱷᱟᱡ ᱪᱮᱫ ᱞᱮᱠᱟᱛᱮ ᱱᱟᱣᱟ ᱜᱚᱜ ᱟᱜ ᱠᱟᱛᱷᱟ ᱠᱚ ᱪᱤᱠᱟᱹᱜ ᱠᱟᱱᱟ, ᱟᱨᱦᱚᱸ ᱢᱚᱡᱽ ᱞᱮᱠᱟᱛᱮ ᱦᱩᱭᱩᱜ ᱠᱟᱱᱟ ᱮᱠᱮᱱ ᱡᱤᱥᱩ ᱢᱟᱹᱥᱤ ᱦᱚᱛᱮ ᱛᱮ᱾ ᱟᱨ ᱱᱩᱭ ᱡᱤᱥᱩ ᱢᱟᱹᱥᱤ ᱠᱟᱱ ᱜᱮᱭᱟᱭ ᱡᱮ ᱟᱵᱚ ᱠᱚ ᱛᱟᱞᱟᱨᱮ ᱢᱤᱫᱴᱮᱱ ᱱᱟᱣᱟ ᱪᱮᱫ ᱟᱹᱜᱩᱭᱮᱫᱟ, ᱢᱤᱫᱴᱮᱱ ᱜᱚᱜ ᱟᱜ ᱠᱟᱛᱷᱟᱭ ᱟᱹᱜᱩ ᱟᱵᱚᱱ ᱠᱟᱱᱟ᱾ ᱟᱨ ᱟᱭᱟᱜ ᱜᱚᱜ ᱟᱜ ᱠᱟᱛᱷᱟ ᱠᱚᱭ ᱪᱤᱠᱟᱹᱭᱮᱫ ᱠᱟᱱᱟ, ᱢᱚᱡᱽ ᱞᱮᱠᱟᱛᱮ ᱟᱵᱚ ᱠᱚ ᱛᱟᱞᱟᱨᱮ ᱫᱚᱦᱚᱭᱮᱫ ᱠᱟᱱᱟ᱾ ᱡᱩᱫᱤ ᱱᱚᱰᱮ ᱢᱮᱱᱟᱜᱼᱟ, ᱩᱱᱤ ᱵᱚᱱ ᱵᱟᱛᱟᱣᱮ ᱠᱟᱱ ᱠᱷᱟᱱ ᱟᱨ ᱩᱱᱤ ᱵᱚᱱ ᱯᱟᱹᱛᱭᱟᱹᱣ ᱨᱮᱵᱚᱱ ᱛᱟᱦᱮᱱ ᱠᱟᱱ ᱠᱷᱟᱱ᱾ ᱚᱱᱮ ᱚᱱᱠᱟ ᱵᱚᱱ ᱧᱮᱞ ᱫᱟᱲᱮᱭᱟᱜᱼᱟ, ᱮᱠᱥᱚᱰᱟᱥ ᱨᱮᱭᱟᱜ 24 ᱨᱮᱭᱟᱜ 1 ᱥᱮ ᱤᱵᱨᱤ ᱨᱮᱭᱟᱜ 10 ᱨᱮᱭᱟᱜ 5 ᱠᱷᱚᱱ 10 ᱫᱷᱟᱹᱵᱤᱡ ᱵᱚᱱ ᱯᱟᱲᱦᱟᱣ ᱞᱮᱱᱠᱷᱟᱱ, ᱪᱮᱫ ᱞᱮᱠᱟᱛᱮ ᱡᱤᱥᱩ ᱢᱟᱹᱥᱤ ᱫᱚ ᱥᱮ ᱤᱥᱥᱚᱨ ᱫᱚ ᱟᱭᱟᱜ ᱜᱚᱜ ᱠᱚ ᱠᱟᱛᱷᱟ ᱠᱚᱭ ᱪᱤᱠᱟᱹᱭᱮᱫ ᱠᱟᱱᱟᱭ, ᱯᱩᱨᱟᱹᱣᱮᱫ ᱠᱟᱱᱟ᱾ ᱟᱨ ᱚᱱᱟ ᱨᱮ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱤᱥᱥᱚᱨ ᱟᱡ ᱮ ᱥᱚᱫᱚᱨᱚᱜ ᱠᱟᱱᱟ᱾ ᱛᱤᱥ ᱵᱚᱱ ᱧᱮᱞᱮᱫ ᱠᱟᱱᱟ, ᱢᱟᱨᱮ ᱱᱤᱭᱚᱢ ᱨᱮ ᱢᱩᱥᱟ ᱥᱮ ᱟᱨᱩᱱ ᱩᱱᱠᱤᱱ ᱪᱤᱠᱟᱹᱭᱮᱫ ᱠᱟᱱ ᱛᱟᱦᱮᱸᱫ, ᱤᱥᱨᱟᱭᱮᱞ ᱠᱚᱠᱤᱱ ᱟᱹᱭᱩᱨ ᱤᱫᱤ ᱠᱚ ᱠᱟᱱ ᱛᱟᱦᱮᱸᱫ ᱨᱮ, ᱩᱱᱫᱚ ᱯᱤᱸᱰ ᱠᱚᱨᱮ ᱪᱮᱫ ᱢᱟᱭᱟᱢ ᱠᱤᱱ ᱪᱤᱠᱟᱹᱭᱮᱫ ᱠᱟᱱ ᱛᱟᱦᱮᱸᱫ, ᱩᱱᱠᱤᱱ ᱫᱚᱠᱤᱱ ᱪᱷᱤᱴᱠᱟᱹᱣᱮᱫ ᱠᱟᱱ ᱛᱟᱦᱮᱸᱫ, ᱥᱮᱠᱤᱱ ᱩᱱᱠᱤᱱ ᱠᱤᱱ ᱪᱤᱠᱟᱹᱭᱮᱫ ᱠᱟᱱ ᱛᱟᱦᱮᱸᱫ, ᱚᱸᱰᱮ ᱠᱤᱱ ᱡᱚᱨᱚᱭᱮᱫ ᱠᱟᱱ ᱛᱟᱦᱮᱸᱫ᱾ ᱟᱨ ᱱᱚᱣᱟ ᱠᱚ ᱫᱚ ᱧᱮᱞ ᱫᱟᱲᱮᱭᱟᱜ ᱠᱟᱱᱟ, ᱮᱠᱮᱱ ᱡᱤᱥᱩ ᱢᱟᱹᱥᱤ ᱜᱮ ᱩᱫᱩᱜ ᱮᱫ ᱠᱟᱱᱟ᱾ ᱟᱨ ᱱᱩᱭ ᱡᱤᱥᱩ ᱢᱟᱹᱥᱤ ᱜᱮ ᱱᱚᱣᱟ ᱫᱷᱟᱹᱨᱛᱤ ᱨᱮ ᱦᱮᱡ ᱮᱱᱟ, ᱟᱨ ᱱᱚᱣᱟ ᱱᱟᱣᱟ ᱜᱚᱜ ᱟᱜ ᱠᱟᱛᱷᱟ ᱨᱮᱫᱚ ᱡᱚᱛᱚ ᱠᱷᱚᱡ ᱯᱟᱹᱦᱤᱞ ᱨᱮᱫᱚᱭ ᱱᱚᱣᱟ ᱜᱮ ᱠᱷᱚᱡᱽ ᱠᱟᱱᱟ, ᱡᱮᱢᱚᱱ ᱟᱵᱚ ᱵᱚᱱ ᱪᱤᱠᱟ ᱵᱚᱱ, ᱩᱱᱤ ᱵᱚᱱ ᱯᱟᱹᱛᱭᱟᱹᱣᱮ, ᱟᱨ ᱩᱱᱤ ᱯᱟᱹᱛᱭᱟᱹᱣ ᱠᱟᱛᱮ ᱦᱩᱠᱩᱢ ᱵᱚᱱ ᱵᱟᱛᱟᱣ᱾ ᱡᱮᱢᱚᱱ ᱪᱮᱫ ᱞᱮᱠᱟ ᱡᱤᱥᱩ ᱢᱟᱹᱥᱤ ᱱᱚᱣᱟ ᱫᱷᱟᱹᱨᱛᱤ ᱨᱮ ᱦᱮᱡ ᱠᱟᱛᱮ ᱢᱤᱫᱴᱮᱱ ᱥᱟᱹᱵᱤᱛ ᱢᱟᱱᱣᱟ ᱦᱩᱭ ᱠᱟᱛᱮ ᱩᱱᱤ ᱫᱚ ᱪᱤᱠᱟᱹᱭᱮᱱᱟ, ᱟᱵᱚ ᱠᱚ ᱛᱟᱞᱟᱨᱮ ᱢᱤᱫᱴᱮᱱ ᱱᱚᱢᱩᱱᱟᱭ ᱩᱫᱩᱜ ᱮᱱᱟ, ᱟᱨ ᱢᱤᱫᱴᱮᱱ ᱱᱚᱝᱠᱟ ᱢᱮᱱ ᱵᱚᱱ ᱤᱥᱥᱚᱨ ᱵᱟᱛᱟᱣ ᱠᱟᱛᱮ, ᱤᱥᱥᱚᱨᱟᱜ ᱦᱩᱠᱩᱢ ᱞᱮᱠᱟᱛᱮ ᱩᱱᱤ ᱫᱚᱭ ᱪᱤᱠᱟᱹᱭᱮᱱᱟ, ᱱᱚᱣᱟ ᱫᱷᱟᱹᱨᱛᱤ ᱨᱮ ᱦᱮᱡ ᱠᱟᱛᱮ ᱩᱱᱤ ᱫᱚᱭ ᱪᱤᱠᱟᱹᱭᱮᱱᱟ, ᱫᱟᱲᱮᱭᱮᱱᱟᱭ᱾ ᱟᱨ ᱚᱠᱟ ᱤᱥᱥᱚᱨ ᱵᱟᱵᱟ ᱜᱚᱜ ᱟᱜ ᱠᱟᱛᱷᱟ ᱛᱟᱦᱮᱸ ᱠᱟᱱ, ᱚᱱᱟ ᱪᱤᱠᱟᱹᱭᱮᱫ ᱠᱟᱱᱟᱭ, ᱯᱩᱨᱟᱹᱣᱮᱫ ᱠᱟᱱᱟᱭ᱾ ᱟᱨ ᱱᱚᱰᱮ ᱵᱚᱱ ᱧᱮᱞ ᱫᱟᱲᱮᱭᱟᱜ ᱠᱟᱱ ᱠᱷᱟᱡ, ᱤᱥᱥᱚᱨ ᱨᱮ ᱡᱩᱫᱤ ᱵᱚᱱ ᱪᱤᱠᱟᱹᱜ ᱠᱟᱱᱟ, ᱡᱤᱥᱩ ᱢᱟᱹᱥᱤ ᱨᱮ ᱵᱚᱱ ᱯᱟᱹᱛᱭᱟᱹᱜ ᱠᱟᱱ ᱠᱷᱟᱡ, ᱟᱨ ᱡᱤᱥᱩ ᱢᱟᱹᱥᱤ ᱦᱚᱸᱭ ᱪᱤᱠᱟ ᱛᱟᱦᱮᱸ ᱞᱮᱱᱟ, ᱩᱱᱤ ᱫᱚ, ᱩᱱᱤ ᱦᱚᱸᱭ ᱯᱟᱹᱛᱭᱟᱹᱣ ᱨᱮ ᱛᱟᱦᱮᱸ ᱠᱟᱱᱟ ᱤᱥᱥᱚᱨ ᱵᱟᱵᱟ ᱴᱷᱮᱱ᱾ ᱛᱚᱵᱮ ᱠᱷᱟᱱ ᱜᱮ ᱟᱵᱚ ᱠᱚ ᱛᱟᱞᱟ ᱨᱮᱫᱚ ᱪᱮᱫ ᱦᱩᱭ, ᱢᱤᱫᱴᱮᱡ ᱵᱚᱱ ᱟᱥᱤᱨᱵᱟᱫᱽ ᱵᱚᱱ ᱧᱮᱞ ᱫᱟᱲᱮᱭᱟᱜᱼᱟ᱾ ᱪᱮᱫ ᱞᱮᱠᱟ ᱡᱤᱥᱩ ᱢᱟᱹᱥᱤ ᱦᱚᱛᱮ ᱛᱮ ᱱᱚᱣᱟ ᱫᱷᱟᱹᱨᱛᱤ ᱪᱤᱠᱟᱹᱭᱮᱱᱟ, ᱟᱭᱢᱟ ᱞᱮᱠᱟᱱᱤᱡ ᱵᱚᱭᱦᱟ ᱢᱤᱥᱨᱟ ᱠᱚ ᱡᱮ ᱠᱚ ᱠᱟᱹᱭ ᱠᱚᱨᱮ ᱠᱚ ᱧᱩᱨ ᱟᱠᱟᱱ ᱛᱟᱦᱮᱸᱱ, ᱩᱱᱠᱩ ᱠᱚ ᱪᱤᱠᱟᱹᱜ ᱠᱟᱱᱟ, ᱩᱱᱠᱩ ᱠᱚ ᱵᱟᱧᱪᱟᱣ ᱠᱟᱱ᱾ ᱟᱨ ᱩᱱᱠᱩ ᱫᱚ ᱪᱤᱠᱟᱹᱜ ᱠᱟᱱᱟ ᱢᱮᱱᱫᱟ, ᱩᱱᱠᱩ ᱫᱚ ᱥᱚᱱᱚᱛ ᱡᱤᱣᱤ ᱛᱮᱠᱚ ᱯᱮᱨᱮᱡ ᱦᱚᱪᱚᱜ ᱠᱟᱱᱟ᱾ ᱟᱨ ᱚᱱᱠᱟ ᱦᱚᱛᱮ ᱛᱮ ᱡᱮᱢᱚᱱ ᱩᱱᱠᱩ ᱠᱚ ᱦᱩᱠᱩᱢ ᱠᱚ ᱵᱟᱛᱟᱣ ᱫᱟᱲᱮᱭᱟᱜᱼᱟ, ᱟᱨ ᱚᱱᱠᱟ ᱦᱚᱛᱮ ᱛᱮ ᱤᱥᱥᱚᱨ ᱨᱮᱠᱚ ᱛᱟᱲᱟᱢ ᱫᱟᱲᱮᱭᱟᱜᱼᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱱᱟᱣᱟ ᱡᱮ ᱵᱚᱱ ᱧᱮᱞᱮᱫ ᱠᱟᱱᱟ ᱵᱚᱱᱫᱚᱵᱚᱥ ᱟᱨ ᱜᱚᱜ ᱟᱜ ᱠᱟᱛᱷᱟ ᱫᱚ ᱱᱚᱣᱟ ᱠᱟᱱ ᱜᱮᱭᱟ ᱠᱤ ᱡᱩᱫᱤ ᱭᱤᱥᱩ ᱢᱟᱹᱥᱤ ᱴᱷᱮᱱ ᱵᱤᱥᱣᱟᱹᱥ ᱢᱮᱱᱟᱜ ᱛᱟᱵᱚᱱ ᱠᱷᱟᱱ, ᱟᱨ ᱩᱱᱤ ᱨᱮᱵᱚᱱ ᱯᱟᱹᱛᱭᱟᱹᱣ ᱵᱚᱱ ᱛᱟᱦᱮᱱ ᱠᱟᱱ ᱠᱷᱟᱱ, ᱟᱨ ᱟᱹᱱ ᱠᱚᱵᱚᱱ ᱵᱟᱛᱟᱣᱮᱫ ᱠᱟᱱ ᱠᱷᱟᱱ ᱫᱚ, ᱟᱵᱚ ᱠᱚ ᱞᱟᱹᱜᱤᱫ ᱡᱮ ᱵᱚᱱᱫᱚᱵᱚᱥ ᱤᱥᱚᱨᱟᱜ ᱢᱮᱱᱟᱜ ᱛᱟᱭ, ᱠᱤ ᱚᱱᱟ ᱥᱮᱨᱢᱟ ᱫᱤᱥᱚᱢ ᱚᱠᱟᱭ ᱴᱷᱚᱱᱚᱠᱮ ᱪᱤᱠᱟᱹᱭᱮᱫ ᱠᱟᱱ, ᱛᱮᱭᱟᱨᱮᱫ ᱠᱟᱱ ᱟᱵᱚ ᱠᱚ ᱞᱟᱹᱜᱤᱫ, ᱫᱮ ᱟᱵᱚ ᱦᱚᱸ ᱚᱸᱰᱮ ᱤᱫᱤ ᱵᱚᱱ ᱞᱟᱹᱜᱤᱫ, ᱡᱮᱢᱚᱱ ᱚᱸᱰᱮ ᱵᱚᱱ ᱪᱤᱠᱟᱹ ᱫᱟᱲᱮᱭᱟᱜ, ᱟᱵᱚ ᱵᱚᱱ ᱥᱮᱱ ᱥᱮᱴᱮᱨ ᱫᱟᱲᱮᱭᱟᱜ᱾ ᱟᱨ ᱚᱱᱠᱟ ᱦᱚᱛᱮ ᱛᱮ ᱟᱵᱚ ᱠᱚ ᱞᱟᱹᱜᱤᱫ ᱢᱤᱫᱴᱮᱱ ᱱᱟᱣᱟ ᱡᱤᱭᱚᱱ ᱥᱮ ᱟᱵᱚᱣᱟᱜ ᱡᱤᱭᱚᱱ ᱨᱮᱵᱚᱱ ᱪᱤᱠᱟᱹ ᱫᱟᱲᱮᱭᱟᱜᱼᱟ, ᱟᱵᱚ ᱚᱱᱟ ᱢᱚᱡᱽ ᱞᱮᱠᱟ ᱛᱮᱵᱚᱱ ᱠᱷᱮᱢᱟᱣ ᱫᱟᱲᱮᱭᱟᱜᱼᱟ ᱥᱮ ᱵᱚᱱ ᱧᱟᱢ ᱫᱟᱲᱮᱭᱟᱜᱼᱟ ᱮᱠᱮᱱ ᱡᱤᱥᱩ ᱢᱟᱹᱥᱤ ᱦᱚᱛᱮ ᱛᱮᱜᱮ᱾ ᱟᱨ ᱱᱩᱭ ᱫᱚ ᱜᱚᱜ ᱟᱜ ᱠᱟᱛᱷᱟ ᱫᱚ ᱮᱠᱮᱱ ᱡᱤᱥᱩ ᱢᱟᱹᱥᱤ ᱦᱚᱛᱮ ᱛᱮᱜᱮ ᱯᱩᱨᱟᱹᱜ ᱠᱟᱱᱟ᱾ ᱡᱮᱥᱮ ᱚᱱᱮ ᱵᱚᱱ ᱟᱸᱡᱚᱢ ᱠᱮᱫ, ᱡᱤᱥᱩ ᱢᱟᱹᱥᱤ ᱠᱟᱱ ᱜᱮᱭᱟ ᱚᱱᱟ ᱥᱮᱨᱢᱟ ᱛᱮ ᱪᱟᱞᱟᱜ ᱞᱟᱹᱜᱤᱫ ᱰᱟᱦᱟᱨ ᱫᱚ᱾ ᱟᱨ ᱚᱱᱮ ᱵᱚᱱ ᱵᱟᱰᱟᱭ ᱟᱠᱟᱫ ᱜᱮᱭᱟ ᱠᱤ ᱡᱤᱥᱩ ᱢᱟᱹᱥᱤ ᱵᱮᱜᱚᱨ ᱫᱚ ᱟᱵᱚ ᱚᱱᱟ ᱥᱮᱨᱢᱟ ᱫᱤᱥᱚᱢ ᱛᱮᱫᱚ ᱚᱦᱚ ᱜᱮᱵᱚᱱ ᱪᱟᱞᱟᱣ ᱫᱟᱲᱮᱭᱟᱜᱼᱟ᱾ ᱟᱹᱰᱤ ᱢᱚᱡᱽ ᱵᱚᱱ ᱪᱮᱫ ᱟᱹᱜᱩ ᱠᱮᱫᱟ᱾ ᱱᱤᱛᱚᱜ ᱫᱚ ᱢᱩᱪᱟᱹᱫ ᱥᱮᱫ ᱵᱚᱱ ᱪᱟᱞᱟᱜ ᱠᱟᱱᱟ, ᱞᱚᱠᱠᱷᱤᱵᱟᱨ ᱦᱤᱞᱳᱜ ᱯᱟᱴ ᱛᱮ᱾ ᱟᱨ ᱱᱚᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ, ᱱᱟᱣᱟ ᱵᱚᱱᱫᱚᱵᱚᱥ ᱫᱚ ᱚᱱᱛᱚᱨᱟᱜ ᱨᱮᱭᱟᱜ ᱢᱩᱥᱠᱤᱞᱟᱜ ᱠᱚᱭ ᱪᱟᱵᱟ ᱠᱮᱫᱟ᱾ ᱟᱫᱚ ᱢᱟᱦᱟᱥᱚᱭ ᱵᱤᱧᱡᱩ ᱱᱚᱣᱟᱭ ᱯᱩᱥᱴᱟᱹᱣ ᱟᱵᱚᱱᱟ᱾ ᱟᱹᱰᱤ ᱢᱚᱡᱽ ᱵᱚᱱ ᱪᱮᱫ ᱟᱹᱜᱩᱭᱮᱫᱟ᱾ ᱟᱫᱚ ᱱᱤᱭᱟᱹ ᱥᱟᱯᱛᱟ ᱨᱮᱭᱟᱜ ᱢᱩᱪᱟᱹᱫ ᱯᱟᱴ ᱵᱚᱱ ᱧᱮᱞᱟ᱾ ᱞᱚᱠᱠᱷᱤᱵᱟᱨ ᱦᱤᱞᱳᱜ ᱢᱮᱱᱫᱟᱭ, ᱱᱟᱣᱟ ᱵᱚᱱᱫᱚᱵᱚᱥ ᱫᱚ ᱚᱱᱛᱚᱨ ᱨᱮᱭᱟᱜ ᱢᱩᱥᱠᱤᱞᱟᱜ ᱠᱚᱭ ᱪᱟᱵᱟᱭᱮᱫᱟᱭ᱾ ᱮᱦᱚᱵ ᱨᱮᱜᱮ ᱚᱠᱟᱴᱟᱜ ᱩᱯᱨᱩᱢ ᱯᱟᱴ ᱛᱟᱦᱮᱸ ᱞᱮᱱᱟ, ᱚᱱᱟᱨᱮ ᱥᱟᱨᱮ ᱨᱚᱲ ᱞᱮᱫᱟᱭ ᱡᱮ ᱚᱠᱟᱴᱟᱜ ᱵᱚᱱᱫᱚᱵᱚᱥ ᱮᱢ ᱛᱟᱦᱮᱸ ᱠᱟᱱᱟ, ᱵᱚᱱᱫᱚᱵᱚᱥ ᱫᱚ ᱟᱹᱱ ᱞᱮᱠᱟᱛᱮ ᱛᱟᱦᱮᱸ ᱠᱟᱱᱟ, ᱚᱠᱟᱴᱟᱜ ᱟᱹᱱ ᱫᱚ ᱤᱥᱚᱨ ᱵᱟᱵᱟ ᱚᱱᱛᱚᱨ ᱨᱮ ᱚᱞ ᱟᱠᱚᱣᱟᱭ ᱢᱮᱱᱛᱮ ᱢᱮᱱ ᱟᱠᱟᱫ ᱛᱟᱦᱮᱸ ᱠᱟᱱᱟᱭ᱾ ᱟᱫᱚ ᱚᱱᱟ ᱤᱭᱟᱹᱛᱮ ᱢᱮᱱ ᱫᱚᱠᱚ ᱛᱟᱦᱮᱸᱫ ᱡᱮ ᱟᱵᱚ ᱫᱚ ᱵᱟᱵᱚᱱ ᱞᱟᱹᱭ ᱥᱚᱫᱚᱨ ᱟᱠᱚᱣᱟ ᱮᱴᱟᱜ ᱦᱚᱲ ᱠᱚ, ᱩᱱᱠᱩ ᱫᱚ ᱩᱱ ᱥᱚᱢᱚᱭ ᱨᱮ ᱤᱥᱨᱟᱭᱮᱞ ᱠᱚ ᱫᱚ ᱵᱟᱠᱚ ᱞᱟᱹᱭ ᱥᱚᱫᱚᱨ ᱟᱠᱚ ᱠᱟᱱ ᱛᱟᱦᱮᱱᱟ᱾ ᱟᱨ ᱚᱱᱟ ᱤᱭᱟᱹᱛᱮ ᱱᱚᱰᱮ ᱢᱮᱱᱫᱟᱭ, ᱱᱟᱣᱟ ᱵᱚᱱᱫᱚᱵᱚᱥ ᱫᱚ ᱚᱱᱛᱚᱨ ᱨᱮᱭᱟᱜ ᱢᱩᱥᱠᱤᱞᱟᱜ ᱠᱚᱭ ᱪᱟᱵᱟᱭ ᱠᱮᱫᱟᱭ᱾ ᱱᱤᱭᱟᱹ ᱚᱠᱟᱴᱟᱜ ᱵᱚᱱᱫᱚᱵᱚᱥ, ᱱᱤᱭᱟᱹ ᱫᱚ ᱚᱞ ᱠᱟᱱᱟ, ᱢᱮᱱᱫᱟᱭ ᱡᱮ ᱤᱥᱚᱨ ᱵᱟᱵᱟ ᱫᱚ ᱩᱱ ᱥᱚᱢᱚᱭ ᱨᱮ ᱫᱷᱤᱨᱤ ᱨᱮ ᱚᱞ ᱠᱟᱛᱮ ᱢᱚᱥᱮ ᱦᱚᱛᱮ ᱛᱮ ᱤᱥᱨᱟᱭᱮᱞ ᱦᱚᱲ ᱠᱚᱭ ᱮᱢᱟᱜ ᱠᱚ ᱠᱟᱱ ᱛᱟᱦᱮᱱᱟ᱾ ᱡᱮᱢᱚᱱ ᱚᱠᱟᱴᱟᱜ ᱟᱹᱱ, ᱚᱱᱟ ᱟᱹᱱ ᱦᱚᱛᱮ ᱛᱮ ᱩᱱᱠᱩ ᱫᱚ ᱡᱮᱢᱚᱱ ᱠᱚ ᱪᱟᱞᱟᱜ, ᱡᱮᱢᱚᱱ ᱠᱚ ᱛᱟᱲᱟᱢ᱾ ᱚᱱᱟ ᱤᱭᱟᱹᱛᱮ ᱩᱱ ᱥᱚᱢᱚᱭ ᱨᱮᱫᱚ ᱤᱥᱚᱨ ᱵᱟᱵᱟ ᱫᱷᱤᱨᱤ ᱨᱮ ᱚᱞ ᱠᱟᱛᱮ ᱮᱢ ᱞᱮᱫ ᱠᱚᱣᱟ, ᱡᱮᱢᱚᱱ ᱩᱱᱠᱩ ᱡᱮᱢᱚᱱ ᱟᱞᱚ ᱠᱚ ᱦᱤᱲᱤᱧ᱾ ᱢᱮᱱᱠᱷᱟᱱ ᱟᱵᱚ ᱵᱚᱱ ᱧᱮᱞ ᱫᱟᱲᱮᱭᱟᱜᱼᱟ, ᱤᱥᱨᱟᱭᱮᱞ ᱠᱚᱫᱚ ᱚᱱᱟ ᱦᱩᱠᱩᱢ ᱠᱚ ᱦᱤᱲᱤᱧ ᱠᱮᱫᱟ ᱟᱨ ᱩᱱᱠᱩ ᱫᱚ ᱤᱥᱚᱨ ᱵᱤᱨᱩᱫᱷ ᱠᱟᱹᱢᱤ ᱠᱚ ᱮᱦᱚᱵ ᱮᱱᱟ᱾ ᱮᱱ ᱨᱮᱦᱚᱸ ᱤᱥᱚᱨ ᱵᱟᱵᱟ ᱫᱚ ᱢᱟᱱᱣᱟ ᱫᱚ ᱵᱟᱭ ᱦᱤᱲᱤᱧ ᱞᱮᱫ ᱠᱚ, ᱥᱮ ᱩᱱᱠᱩ ᱤᱥᱨᱟᱭᱮᱞ ᱡᱟᱹᱛ, ᱚᱠᱚᱭᱴᱟᱜ ᱵᱟᱪᱷᱟᱣ ᱡᱟᱹᱛ, ᱩᱱᱠᱩ ᱫᱚ ᱡᱟᱣᱜᱮ ᱫᱤᱥᱟᱹᱣ ᱠᱚ ᱠᱟᱱ ᱛᱟᱦᱮᱱᱟᱭ, ᱟᱞᱚᱯᱮ ᱦᱤᱲᱤᱧᱟ ᱢᱮᱱᱛᱮ᱾ ᱟᱨ ᱚᱱᱟ ᱤᱭᱟᱹᱛᱮ ᱢᱮᱛᱟᱜ ᱠᱚ ᱠᱟᱱ ᱛᱟᱦᱮᱱᱟᱭ ᱡᱮ, ᱟᱯᱮ ᱫᱚ ᱤᱧ ᱡᱚᱠᱷᱚᱱ ᱜᱮᱯᱮ, ᱟᱯᱮ ᱫᱚᱯᱮ ᱢᱚᱱᱮ ᱯᱮ ᱟᱹᱪᱩᱨᱟ, ᱡᱚᱠᱷᱚᱱ ᱜᱮᱯᱮ ᱥᱮᱸᱫᱽᱨᱟᱭᱤᱧ ᱤᱧ, ᱟᱯᱮᱭᱟᱜ ᱢᱚᱱᱮ ᱚᱱᱛᱚᱨ ᱛᱮ ᱟᱯᱮ ᱯᱮ ᱧᱟᱢᱤᱧᱟ᱾ ᱟᱵᱚ ᱡᱩᱫᱤ ᱡᱮᱨᱮᱢᱟᱭᱟ ᱨᱮᱭᱟᱜ ᱠᱤᱛᱟᱹᱵ ᱨᱮᱵᱚᱱ ᱯᱟᱲᱦᱟᱜᱼᱟ, ᱟᱵᱚ ᱡᱩᱫᱤ ᱡᱮᱨᱮᱢᱟᱭᱟ ᱨᱮ 29 ᱨᱮᱭᱟᱜ 13 ᱵᱚᱱ ᱯᱟᱲᱦᱟᱜ, ᱢᱮᱱᱫᱟᱭ, ᱟᱵᱚ ᱡᱩᱫᱤ ᱩᱱᱤ ᱵᱚᱱ ᱧᱟᱢ ᱵᱟᱰᱟᱭᱮ ᱠᱷᱟᱡ, ᱟᱵᱚ ᱫᱚᱵᱚᱱ ᱧᱟᱢᱮᱭᱟ, ᱡᱚᱠᱷᱚᱱ ᱟᱵᱚ ᱟᱵᱚᱣᱟᱜ ᱯᱩᱨᱟᱹ ᱢᱚᱱᱮ ᱛᱮᱵᱚᱱ ᱥᱮᱸᱫᱽᱨᱟᱭᱮ, ᱧᱟᱢ ᱵᱟᱲᱟᱭᱮ, ᱟᱵᱚ ᱵᱚᱱ ᱧᱟᱢᱮᱭᱟ᱾ ᱤᱥᱚᱨ ᱵᱟᱵᱟ ᱧᱮᱞ ᱠᱮᱫᱟᱭ ᱡᱮ ᱩᱱᱠᱩ ᱫᱚ ᱚᱱᱟ ᱪᱟᱹᱴᱟᱹᱱᱤ ᱫᱷᱤᱨᱤ ᱨᱮᱭᱟᱜ ᱚᱞᱟᱜ ᱛᱮᱫᱚ ᱵᱟᱠᱚ ᱥᱩᱫᱷᱨᱟᱹᱜ ᱠᱟᱱᱟ ᱥᱮ ᱵᱟᱠᱚ ᱛᱟᱲᱟᱢ ᱮᱫᱟ᱾ ᱚᱱᱟ ᱤᱭᱟᱹᱛᱮ ᱢᱮᱛᱟ ᱠᱚ ᱠᱟᱱᱟᱭ ᱡᱮᱨᱮᱢᱤᱭᱟ ᱱᱟᱵᱤ ᱦᱚᱛᱮ ᱛᱮ, ᱚᱠᱟᱴᱟᱜ ᱚᱱᱛᱚᱨ ᱟᱯᱮᱭᱟᱜ ᱫᱷᱤᱨᱤ ᱨᱮᱭᱟᱜ ᱚᱱᱛᱚᱨ, ᱚᱱᱟ ᱫᱷᱤᱨᱤ ᱨᱮᱭᱟᱜ ᱚᱱᱛᱚᱨ ᱫᱚ ᱤᱧ ᱵᱚᱫᱚᱞ ᱛᱟᱯᱮᱭᱟ ᱟᱨ ᱡᱤᱞ ᱨᱮᱭᱟᱜ ᱚᱱᱛᱚᱨᱤᱧ ᱮᱢᱟ ᱯᱮᱭᱟ᱾ ᱢᱮᱱᱫᱟᱭ, ᱫᱷᱤᱨᱤ ᱨᱮᱭᱟᱜ ᱚᱱᱛᱚᱨ ᱫᱚᱧ ᱵᱚᱫᱚᱞ ᱛᱟᱯᱮᱭᱟ ᱟᱨ ᱡᱤᱞ ᱨᱮᱭᱟᱜ ᱚᱱᱛᱚᱨᱤᱧ ᱮᱢᱟ ᱯᱮᱭᱟ, ᱟᱨ ᱚᱠᱟᱴᱟᱜ ᱦᱩᱠᱩᱢ, ᱚᱱᱟ ᱫᱚ ᱟᱯᱮᱭᱟᱜ ᱡᱤᱞ ᱨᱮᱭᱟᱜ ᱚᱱᱛᱚᱨ ᱨᱤᱧ ᱚᱞ ᱛᱟᱯᱮᱭᱟ, ᱡᱮᱢᱚᱱ ᱟᱯᱮ ᱚᱱᱟ ᱦᱩᱠᱩᱢ ᱠᱚᱯᱮ ᱵᱟᱛᱟᱣ᱾ ᱥᱟᱹᱨᱤᱜᱮ ᱦᱩᱠᱩᱢ ᱵᱟᱛᱟᱣ ᱛᱮ ᱟᱵᱚᱣᱟᱜ ᱟᱭᱢᱟ ᱠᱷᱤᱱᱤ ᱡᱤᱱᱤᱥ ᱢᱚᱡᱚᱜᱼᱟ ᱦᱚᱲᱢᱚ ᱨᱮ᱾ ᱟᱵᱚᱣᱟᱜ ᱡᱤᱭᱚᱱ ᱨᱮ ᱟᱭᱢᱟ ᱠᱷᱤᱱᱤ ᱡᱤᱱᱤᱥ ᱢᱚᱡᱚᱜᱼᱟ, ᱪᱮᱫ ᱞᱮᱠᱟ ᱡᱮᱨᱮᱢᱟᱭᱟ ᱱᱟᱵᱤ ᱱᱤᱭᱟᱹᱭ ᱞᱟᱹᱭ ᱠᱟᱫᱟᱭ᱾ ᱟᱵᱚ ᱡᱩᱫᱤ ᱵᱚᱱ ᱧᱮᱞᱟ ᱱᱤᱭᱟᱹ ᱵᱤᱥᱚᱭ ᱛᱮ, ᱟᱭᱢᱟ ᱫᱚᱢ ᱦᱚᱲ ᱫᱚᱠᱚ ᱨᱚᱲ ᱜᱮᱭᱟ ᱠᱚ, ᱤᱥᱚᱨ ᱵᱟᱵᱟ ᱟᱡ ᱛᱮᱜᱮ ᱱᱤᱭᱚᱢᱮ ᱵᱚᱫᱚᱞ ᱠᱮᱫᱟᱭ, ᱟᱨ ᱚᱱᱟ ᱤᱭᱟᱹᱛᱮ ᱦᱩᱠᱩᱢ ᱠᱚ ᱥᱮ 10 ᱦᱩᱠᱩᱢ ᱠᱚ ᱟᱨ ᱫᱚ ᱢᱟᱱᱟᱣ ᱫᱚ ᱵᱟᱝ ᱦᱩᱭᱩᱜᱼᱟ᱾ ᱪᱮᱫᱟᱜ ᱡᱮ ᱩᱱᱤ ᱟᱵᱚ ᱚᱱᱛᱚᱨ ᱨᱮ ᱚᱞ ᱠᱮᱫᱟᱭ᱾ ᱱᱤᱭᱟᱹ ᱵᱚᱱ ᱵᱟᱰᱟᱭ ᱠᱟᱜᱼᱟ, ᱡᱩᱫᱤ ᱟᱵᱚ ᱚᱱᱛᱚᱨ ᱨᱮ ᱚᱞ ᱠᱟᱫᱟᱭ ᱠᱷᱟᱡ, ᱟᱵᱚ ᱫᱚ ᱚᱱᱟ ᱦᱩᱠᱩᱢ ᱫᱚ ᱡᱟᱭᱡᱩᱜᱽ ᱜᱮ ᱢᱟᱱᱟᱣ ᱦᱩᱭᱩᱜ ᱛᱟᱵᱚᱱᱟ᱾ ᱡᱩᱫᱤ ᱩᱱ ᱥᱚᱢᱚᱭ ᱨᱮᱱ ᱤᱥᱨᱟᱭᱮᱞ ᱠᱚᱠᱚ ᱢᱟᱱᱟᱣ ᱠᱮᱫᱟ, ᱛᱤᱦᱤᱧ ᱦᱚᱸ ᱟᱵᱚ ᱟᱛᱢᱤᱠ ᱤᱥᱨᱟᱭᱮᱞ ᱥᱮ ᱡᱤᱣ ᱛᱮᱱᱤᱡ ᱤᱥᱨᱟᱭᱮᱞ ᱠᱟᱱᱟ ᱵᱚᱱ ᱠᱷᱟᱡ, ᱚᱱᱟ ᱦᱩᱠᱩᱢ ᱫᱚ ᱢᱟᱱᱟᱣ ᱦᱩᱭᱩᱜ ᱛᱟᱵᱚᱱᱟ᱾ ᱛᱚᱵᱮ ᱦᱮᱸ ᱟᱵᱚᱣᱟᱜ ᱚᱱᱛᱚᱨ ᱨᱮᱭᱟᱜ ᱚᱠᱟᱴᱟᱜ ᱠᱟᱹᱭ ᱨᱮᱭᱟᱜ ᱨᱳᱜᱽ, ᱚᱱᱟ ᱢᱚᱡᱚᱜ ᱛᱟᱵᱚᱱᱟ ᱟᱨ ᱪᱟᱵᱟᱜ ᱛᱟᱵᱚᱱᱟ, ᱟᱨ ᱤᱥᱥᱚᱨᱟᱜ ᱫᱤᱱ ᱞᱟᱹᱜᱤᱫ ᱟᱵᱚ ᱵᱚᱱ ᱥᱟᱯᱲᱟᱣ ᱫᱟᱲᱮᱭᱟᱜᱼᱟ, ᱥᱮ ᱡᱤᱥᱩ ᱢᱟᱹᱥᱤ ᱚᱱᱟᱭ ᱥᱟᱯᱲᱟᱣ ᱵᱚᱱᱟᱭ, ᱥᱟᱹᱵᱤᱛ ᱩᱛᱟᱹᱨ ᱵᱚᱱᱟᱭ ᱟᱵᱚ, ᱚᱠᱟᱴᱟᱜ ᱫᱚ ᱟᱵᱚ ᱠᱚ ᱦᱚᱛᱮ ᱛᱮ ᱵᱟᱝ ᱫᱟᱲᱮ ᱠᱚᱜᱼᱟ, ᱥᱚᱢᱵᱷᱚᱵ ᱵᱟᱝ ᱦᱩᱭ ᱠᱚᱜᱼᱟ, ᱚᱱᱟ ᱤᱥᱥᱚᱨ ᱵᱟᱵᱟ ᱦᱚᱛᱮ ᱛᱮ ᱥᱮ ᱡᱤᱥᱩ ᱢᱟᱹᱥᱤ ᱦᱚᱛᱮ ᱛᱮ ᱚᱱᱟ ᱫᱚ ᱯᱩᱨᱟᱹᱜᱼᱟ᱾ ᱟᱫᱚ ᱱᱤᱭᱟᱹ ᱯᱟᱴ ᱨᱮᱭᱟᱜ ᱢᱩᱪᱟᱹᱫ ᱥᱮᱫ ᱵᱚᱱ ᱪᱟᱞᱟᱜᱼᱟ, ᱟᱨ ᱟᱵᱚ ᱠᱚ ᱥᱟᱶᱛᱮ ᱢᱟᱱᱚᱛᱟᱱ ᱯᱟᱥᱴᱚᱨ ᱢᱮᱱᱟᱭᱟ, ᱰᱷᱮᱨ ᱠᱟᱭᱛᱮ ᱱᱤᱭᱟᱹ ᱯᱟᱴ ᱨᱮ ᱢᱟᱨᱥᱟᱞ ᱮᱢᱟᱜ ᱛᱟᱵᱚᱱᱟᱭ ᱟᱨ ᱢᱩᱪᱟᱹᱫ ᱥᱮᱫ ᱤᱫᱤ ᱵᱚᱱᱟᱭ᱾ ᱟᱹᱰᱤ ᱢᱚᱡᱽ ᱵᱚᱱ ᱪᱮᱫ ᱟᱹᱜᱩ ᱠᱮᱫᱟ ᱱᱚᱣᱟ ᱦᱟᱯᱛᱟ ᱨᱮᱭᱟᱜ ᱯᱟᱴ᱾ ᱢᱟᱱᱮ ᱡᱤᱥᱩ ᱜᱮ ᱱᱟᱣᱟ ᱵᱚᱱᱫᱚᱵᱚᱥ ᱨᱮᱱ ᱫᱮᱱᱮ ᱵᱟᱱᱟᱨᱤᱡ᱾ ᱥᱟᱹᱨᱤᱜᱮ ᱟᱵᱚᱣᱟᱜ ᱫᱷᱚᱨᱚᱢ ᱡᱤᱭᱚᱱ ᱨᱮ ᱢᱤᱫᱴᱮᱱ ᱱᱚᱝᱠᱟᱱᱤᱡ ᱫᱮᱱᱮ ᱵᱟᱱᱟᱨᱤᱡ ᱡᱟᱹᱨᱩᱲ ᱵᱚᱱᱟ, ᱚᱠᱚᱭ ᱫᱚ ᱠᱷᱟᱹᱴᱤ ᱜᱮ ᱱᱚᱣᱟ ᱠᱟᱹᱭ ᱠᱷᱚᱱ ᱫᱚ ᱩᱰᱩᱠ ᱠᱟᱛᱮ ᱚᱱᱟ ᱡᱟᱭᱡᱩᱜᱽ ᱡᱤᱭᱚᱱ ᱨᱮ ᱤᱫᱤ ᱵᱚᱱ᱾ ᱟᱨ ᱚᱱᱟ ᱫᱚ ᱮᱠᱮᱱ ᱡᱤᱥᱩ ᱢᱟᱹᱥᱤ ᱦᱚᱛᱮ ᱛᱮᱜᱮ ᱦᱩᱭ ᱫᱟᱲᱮᱭᱟᱜᱼᱟ᱾ ᱚᱱᱟ ᱵᱚᱱ ᱯᱩᱥᱴᱟᱹᱣ ᱮᱱᱟ ᱛᱮᱦᱮᱧᱟᱜ ᱯᱟᱴ ᱨᱮ ᱥᱮ ᱱᱚᱣᱟ ᱦᱟᱯᱛᱟ ᱨᱮᱭᱟᱜ ᱯᱟᱴ ᱨᱮ᱾ ᱟᱨ ᱱᱚᱰᱮ ᱵᱚᱱ ᱧᱮᱞ ᱞᱮᱠᱷᱟᱡ, ᱚᱱᱮ ᱨᱳᱵᱵᱟᱨ ᱦᱤᱞᱳᱜ ᱯᱟᱴ ᱨᱮᱵᱚᱱ ᱧᱮᱞ ᱠᱮᱫᱟ ᱢᱤᱫᱴᱮᱱ ᱱᱟᱣᱟ ᱵᱚᱱᱫᱚᱵᱚᱥ ᱨᱮᱭᱟᱜ ᱡᱟᱹᱨᱩᱲ᱾ ᱥᱟᱹᱨᱤᱜᱮ ᱱᱚᱣᱟ ᱱᱟᱣᱟ ᱵᱚᱱᱫᱚᱵᱚᱥ ᱫᱚ ᱟᱹᱰᱤ ᱡᱟᱹᱨᱩᱲ ᱜᱮ ᱛᱟᱦᱮᱸ ᱠᱟᱱᱟ᱾ ᱮᱱᱛᱮ ᱢᱟᱨᱮᱭᱟᱜ ᱵᱚᱱᱫᱚᱵᱚᱥ ᱚᱱᱮ ᱵᱚᱱ ᱧᱮᱞ ᱠᱮᱫ, ᱚᱱᱟ ᱫᱚ ᱤᱥᱨᱟᱭᱮᱞᱤ ᱠᱚ ᱟᱨ ᱤᱥᱥᱚᱨ ᱛᱟᱞᱟᱨᱮ ᱢᱤᱫᱴᱮᱱ ᱚᱱᱠᱟᱱᱟᱜ ᱜᱚᱯᱚᱜ ᱞᱮᱠᱟᱱᱟᱜ ᱛᱟᱦᱮᱸ ᱠᱟᱱᱟ᱾ ᱟᱨ ᱚᱱᱟ ᱫᱚ ᱤᱥᱨᱟᱭᱮᱞᱤ ᱠᱚ ᱫᱚ ᱵᱟᱠᱚ ᱯᱩᱨᱟᱹᱣ ᱫᱟᱲᱮᱭᱟᱫᱟ ᱚᱱᱟ ᱫᱚ᱾ ᱟᱨ ᱱᱚᱣᱟ ᱦᱚᱸᱵᱚᱱ ᱪᱮᱫ ᱠᱮᱫᱟ ᱵᱟᱝᱢᱟ ᱚᱱᱟ ᱵᱚᱱᱫᱚᱵᱚᱥ ᱥᱮ ᱟᱹᱱ ᱟᱨ ᱟᱹᱨᱤ, ᱚᱱᱮ ᱪᱟᱠᱛᱟ ᱫᱷᱤᱨᱤ ᱨᱮ ᱚᱞ ᱛᱟᱦᱮᱸ ᱠᱟᱱ, ᱚᱱᱟ ᱫᱚ ᱡᱟᱦᱟᱸ ᱛᱤᱱ ᱨᱮᱜᱮ ᱨᱟᱹᱯᱩᱫ ᱠᱚᱜᱼᱟ, ᱥᱮ ᱠᱟᱜᱚᱡᱽ ᱮᱢᱟᱱ ᱛᱮ ᱚᱞ ᱛᱟᱦᱮᱸ ᱠᱟᱱ, ᱚᱱᱟ ᱦᱚᱸ ᱡᱟᱦᱟᱸ ᱛᱤᱱ ᱨᱮᱜᱮ ᱚᱱᱟ ᱫᱚ ᱵᱟᱹᱲᱤᱡ ᱫᱟᱲᱮ ᱠᱚᱜᱼᱟ᱾ ᱢᱮᱱᱠᱷᱟᱱ ᱛᱟᱭᱚᱢ ᱛᱮᱵᱚᱱ ᱧᱮᱞᱮᱫ ᱠᱟᱱ ᱱᱟᱣᱟ ᱵᱚᱱᱫᱚᱵᱚᱥ ᱫᱚ ᱪᱤᱠᱟᱹᱜ ᱠᱟᱱᱟ, ᱚᱱᱟ ᱨᱮᱫᱚ ᱢᱤᱢᱤᱫ ᱠᱚᱣᱟᱜ ᱢᱚᱱ ᱚᱱᱛᱚᱨ ᱨᱮ ᱤᱥᱥᱚᱨ ᱫᱚ ᱟᱭᱟᱜ ᱠᱟᱛᱷᱟ ᱪᱤᱠᱟᱹᱭᱮᱫᱟ, ᱟᱹᱱ ᱟᱹᱨᱤ ᱠᱚᱭ ᱚᱞ ᱫᱚᱦᱚᱭᱮᱫ ᱠᱟᱱᱟ᱾ ᱟᱫᱚ ᱚᱱᱟ ᱦᱚᱸᱵᱚᱱ ᱯᱩᱥᱴᱟᱹᱣ ᱮᱱᱟ᱾ ᱟᱨ ᱱᱚᱣᱟ ᱦᱚᱸᱵᱚᱱ ᱧᱮᱞ ᱠᱮᱫᱟ ᱵᱟᱝᱢᱟ ᱠᱟᱹᱭ ᱤᱠᱟᱹᱜ ᱞᱟᱹᱜᱤᱫ ᱡᱟᱱᱣᱟᱨ ᱠᱚᱣᱟᱜ ᱢᱟᱭᱟᱢ ᱛᱮᱫᱚ ᱟᱵᱚᱣᱟᱜ ᱤᱠᱟᱹ ᱫᱚ ᱵᱟᱝ ᱦᱩᱭ ᱫᱟᱲᱮᱭᱟᱜᱼᱟ᱾ ᱢᱟᱨᱮ ᱱᱤᱭᱚᱢ ᱨᱮ ᱚᱱᱟ ᱯᱟᱹᱦᱤᱞᱟᱜ ᱵᱚᱱᱫᱚᱵᱚᱥ ᱵᱚᱱ ᱧᱮᱞ ᱠᱮᱫ, ᱫᱟᱲᱮ ᱠᱚ ᱥᱟᱢᱟᱭᱮᱫ ᱠᱚ ᱛᱟᱦᱮᱸ ᱠᱟᱱ ᱱᱟᱭᱠᱮ ᱠᱚ, ᱚᱱᱟ ᱫᱚ ᱢᱤᱫᱴᱮᱡ ᱩᱢᱩᱞ ᱛᱟᱦᱮᱸ ᱠᱟᱱᱟ᱾ ᱫᱟᱨᱟᱭ ᱠᱟᱱ ᱚᱠᱛᱮ ᱨᱮ ᱢᱤᱫᱴᱮᱱ ᱱᱚᱝᱠᱟᱱᱟᱜ ᱵᱚᱱᱫᱚᱵᱚᱥ ᱦᱤᱡᱩᱜᱼᱟ, ᱚᱱᱮ ᱚᱱᱟᱴᱟᱜ ᱵᱚᱱᱫᱚᱵᱚᱥ ᱨᱮ ᱢᱤᱫᱴᱮᱱ ᱫᱮᱱᱮ ᱵᱟᱱᱟᱨᱤᱡ ᱥᱮ ᱱᱟᱭᱠᱮ ᱫᱚ ᱤᱥᱥᱚᱨ ᱠᱷᱚᱱᱟᱜ ᱜᱮ ᱠᱟᱱᱟᱭ ᱢᱮᱱᱛᱮ, ᱚᱱᱮ ᱚᱱᱟᱜᱮ ᱩᱫᱩᱜ ᱮᱫ ᱠᱟᱱ ᱛᱟᱦᱮᱸ᱾ ᱢᱤᱫᱴᱮᱱ ᱩᱢᱩᱞ ᱛᱟᱦᱮᱸ ᱠᱟᱱᱟ ᱚᱱᱟ ᱢᱟᱨᱮ ᱱᱤᱭᱚᱢ ᱨᱮ, ᱚᱱᱟ ᱢᱟᱨᱮᱭᱟᱜ ᱵᱚᱱᱫᱚᱵᱚᱥ ᱥᱮ ᱯᱟᱹᱦᱤᱞᱟᱜ ᱵᱚᱱᱫᱚᱵᱚᱥ ᱫᱚ, ᱚᱱᱟ ᱵᱚᱱ ᱧᱮᱞ ᱠᱮᱫᱟ᱾ ᱟᱨ ᱵᱚᱱ ᱧᱮᱞ ᱠᱮᱫᱟ ᱚᱱᱟ ᱢᱟᱨᱮᱭᱟᱜ ᱵᱚᱱᱫᱚᱵᱚᱥ ᱥᱮ ᱯᱟᱹᱦᱤᱞᱟᱜ ᱵᱚᱱᱫᱚᱵᱚᱥ ᱨᱮᱫᱚ ᱚᱠᱚᱭ ᱤᱥᱨᱟᱭᱮᱞᱤ ᱠᱚ ᱛᱟᱦᱮᱸ ᱠᱟᱱ ᱟᱨ ᱤᱥᱥᱚᱨ ᱛᱟᱞᱟᱨᱮ ᱚᱠᱟᱴᱟᱜ ᱜᱚᱯᱚᱜ ᱛᱟᱦᱮᱸ ᱠᱟᱱ, ᱚᱱᱟ ᱫᱚᱠᱚ ᱨᱟᱹᱯᱩᱫ ᱠᱮᱫᱟ ᱠᱚ ᱱᱩᱠᱩ ᱤᱥᱨᱟᱭᱮᱞᱤ ᱠᱚᱫᱚ᱾ ᱤᱥᱥᱚᱨᱮ ᱛᱟᱦᱮᱸ ᱠᱟᱱᱟ ᱩᱱᱠᱩ ᱥᱟᱶᱛᱮ, ᱮᱱ ᱨᱮᱦᱚᱸ ᱱᱩᱠᱩ ᱫᱚ ᱪᱮᱫ ᱠᱚ ᱪᱤᱠᱟᱹ ᱠᱮᱫᱟ? ᱮᱴᱟᱜ ᱫᱮᱵᱤ ᱫᱮᱵᱛᱟ ᱠᱚ ᱚᱴᱚᱝ ᱠᱮᱫ ᱠᱚᱣᱟ᱾ ᱞᱳᱴ ᱜᱷᱟᱹᱴᱤ ᱠᱚ ᱠᱟᱹᱢᱤ ᱠᱮᱫᱟ᱾ ᱚᱠᱟᱴᱟᱜ ᱤᱥᱥᱚᱨ ᱱᱚᱡᱚᱨ ᱨᱮ ᱚᱱᱟ ᱠᱚ ᱵᱟᱝ ᱞᱮᱠ ᱛᱟᱦᱮᱸ ᱠᱟᱱ ᱠᱟᱹᱢᱤ, ᱢᱮᱱᱠᱷᱟᱱ ᱩᱱᱠᱩ ᱠᱚ ᱚᱱᱠᱟ ᱠᱮᱫᱟ᱾ ᱟᱨ ᱚᱱᱟ ᱛᱮᱜᱮ ᱱᱟᱣᱟ ᱵᱚᱱᱫᱚᱵᱚᱥ ᱨᱮᱭᱟᱜ ᱡᱟᱹᱨᱩᱲ ᱦᱩᱭᱱᱟ, ᱡᱮᱢᱚᱱ ᱢᱤᱢᱤᱫ ᱠᱚᱣᱟᱜ ᱢᱚᱱ ᱚᱱᱛᱚᱨ ᱨᱮ ᱱᱚᱣᱟ ᱫᱚ ᱛᱟᱦᱮᱱ, ᱡᱮᱢᱚᱱ ᱡᱟᱦᱟᱸ ᱨᱮᱠᱚ ᱪᱟᱞᱟᱜ, ᱚᱱᱟ ᱦᱩᱠᱩᱢ ᱟᱨ ᱟᱹᱱ ᱟᱹᱨᱤ ᱠᱚᱫᱚ ᱩᱱᱠᱩ ᱥᱟᱶᱛᱮ ᱛᱟᱦᱮᱱ᱾ ᱟᱨ ᱵᱟᱠᱷᱟᱡ ᱵᱚᱱ ᱧᱮᱞ ᱠᱮᱫᱟ ᱥᱚᱥᱛᱚᱨ ᱨᱮ, ᱛᱤᱱᱨᱮ ᱚᱱᱟ ᱯᱟᱹᱦᱤᱞᱟᱜ ᱚᱱᱟ ᱥᱮ ᱢᱟᱨᱮᱭᱟᱜ ᱵᱚᱱᱫᱚᱵᱚᱥ ᱨᱮᱫᱚ ᱚᱱᱟ ᱥᱩᱱᱫᱩᱠ ᱫᱚᱠᱚ ᱟᱥᱮᱱ ᱵᱟᱲᱟᱭᱮᱫ ᱠᱟᱱ ᱛᱟᱦᱮᱱᱟ, ᱢᱤᱫ ᱴᱷᱟᱹᱭ ᱠᱷᱚᱱ ᱮᱴᱟᱜ ᱴᱷᱟᱹᱭ ᱤᱫᱤ ᱵᱟᱲᱟᱭᱮᱫ ᱠᱟᱱ ᱛᱟᱦᱮᱱ ᱠᱚ᱾ ᱟᱨ ᱱᱚᱣᱟ ᱛᱮᱜᱮ ᱠᱚ ᱟᱴᱠᱟᱨᱮᱫ ᱠᱟᱱᱟ ᱵᱟᱝᱢᱟ ᱡᱮ ᱱᱚᱰᱮ ᱪᱮᱫ ᱢᱮᱱᱟᱜᱼᱟ, ᱦᱩᱠᱩᱢ ᱢᱮᱱᱟᱜᱼᱟ ᱥᱮ ᱟᱹᱱ ᱟᱹᱨᱤ ᱦᱮᱱᱟᱜᱼᱟ ᱢᱮᱱᱛᱮ᱾ ᱢᱮᱱᱠᱷᱟᱱ ᱛᱟᱭᱚᱢ ᱱᱟᱣᱟ ᱵᱚᱱᱫᱚᱵᱚᱥ ᱨᱮᱵᱚᱱ ᱧᱮᱞᱮᱫ ᱠᱟᱱ, ᱚᱱᱟ ᱟᱹᱱ ᱟᱹᱨᱤ ᱠᱚᱫᱚ ᱢᱤᱢᱤᱫ ᱦᱚᱲᱟᱜ ᱢᱚᱱ ᱚᱱᱛᱚᱨ ᱨᱮ ᱢᱮᱱᱟᱜᱼᱟ᱾ ᱡᱮᱞᱮᱠᱟ ᱵᱚᱱ ᱪᱮᱫ ᱠᱮᱫᱟ, ᱚᱱᱮ ᱫᱷᱤᱨᱤ ᱥᱮ ᱚᱱᱟ ᱠᱮᱴᱮᱡ ᱢᱚᱱ ᱠᱚᱫᱚ ᱤᱥᱥᱚᱨ ᱪᱤᱠᱟᱹᱜ ᱠᱟᱱᱟ, ᱚᱪᱚᱜ ᱮᱫ ᱠᱟᱱᱟᱭ᱾ ᱟᱨ ᱢᱤᱫᱴᱮᱱ ᱡᱤᱞ ᱨᱮᱭᱟᱜ ᱢᱚᱱᱮ ᱮᱢᱚᱜ ᱠᱟᱱᱟᱭ, ᱥᱮ ᱵᱟᱝ? ᱚᱱᱟ ᱡᱤᱞ ᱨᱮᱭᱟᱜ ᱢᱚᱱ ᱮᱢᱚᱜ ᱨᱮᱭᱟᱜ ᱢᱚᱛᱞᱚᱵ ᱫᱚ ᱱᱚᱣᱟ ᱜᱮ ᱦᱩᱭᱩᱜ ᱠᱟᱱᱟ, ᱵᱚᱞᱮ ᱢᱤᱫᱴᱮᱱ ᱢᱚᱡᱽ ᱦᱩᱫᱤᱥ ᱵᱤᱪᱟᱹᱨ, ᱚᱠᱟᱴᱟᱜ ᱫᱚ ᱵᱷᱟᱹᱜᱤ ᱟᱨ ᱵᱟᱹᱲᱤᱡ ᱵᱚᱱ ᱪᱤᱠᱟ ᱫᱟᱲᱮᱭᱟᱜ, ᱵᱚᱱ ᱯᱩᱥᱴᱟᱹᱣ ᱥᱮ ᱩᱨᱩᱢ ᱫᱟᱲᱮᱭᱟᱜ, ᱚᱱᱟ ᱞᱮᱠᱟᱜᱮ ᱟᱵᱚ ᱫᱚᱵᱚᱱ ᱛᱟᱲᱟᱢ ᱫᱟᱲᱮᱭᱟᱜ, ᱚᱱᱮ ᱚᱱᱟ ᱠᱟᱱᱟ᱾ ᱤᱱᱟᱹ ᱠᱟᱛᱮ ᱱᱚᱣᱟ ᱦᱚᱸᱵᱚᱱ ᱧᱮᱞ ᱠᱮᱫᱟ, ᱱᱟᱣᱟ ᱟᱹᱨᱩᱭ ᱥᱮ ᱟᱨᱦᱚᱸ ᱱᱟᱣᱟ ᱜᱟᱨᱛᱮ ᱱᱟᱣᱟ ᱟᱹᱨᱩᱭ, ᱜᱚᱜ ᱟᱜ ᱠᱚᱵᱚᱱ ᱧᱮᱞ ᱠᱮᱫᱟ᱾ ᱢᱮᱱᱮᱫ ᱠᱟᱱᱟᱭ, ᱡᱮᱞᱮᱠᱟ ᱤᱥᱨᱟᱭᱮᱞ ᱠᱚ ᱩᱱᱠᱩ ᱫᱚ ᱵᱮᱯᱟᱹᱛᱭᱟᱹᱨ ᱠᱚ ᱛᱟᱦᱮᱸ ᱠᱟᱱᱟ, ᱢᱮᱱᱠᱷᱟᱱ ᱤᱥᱥᱚᱨ ᱫᱚ ᱟᱭᱟᱜ ᱜᱚᱜ ᱟᱜ ᱨᱮ ᱯᱟᱹᱛᱭᱟᱹᱨ ᱜᱮ ᱛᱟᱦᱮᱸ ᱠᱟᱱᱟ, ᱥᱮ ᱱᱤᱛ ᱦᱚᱸ ᱯᱟᱹᱛᱭᱟᱹᱨ ᱜᱮ ᱢᱮᱱᱟᱭᱟ᱾ ᱚᱱᱟ ᱵᱚᱱ ᱧᱮᱞᱮᱫ ᱠᱟᱱᱟ᱾ ᱟᱨ ᱚᱱᱟᱛᱮ ᱞᱮᱠ ᱠᱟᱱᱟ ᱟᱵᱚ ᱦᱚᱸ ᱛᱮᱦᱮᱧ ᱫᱚ ᱯᱟᱹᱛᱭᱟᱹᱨ ᱛᱟᱦᱮᱱ ᱡᱟᱹᱨᱩᱲ ᱠᱟᱱᱟ᱾ ᱤᱥᱥᱚᱨ ᱵᱟᱵᱟ ᱡᱮᱞᱮᱠᱟ ᱟᱭᱟᱜ ᱜᱚᱜ ᱟᱜ ᱨᱮ ᱯᱟᱹᱛᱭᱟᱹᱨ ᱛᱟᱦᱮᱸ ᱠᱟᱱᱟ, ᱚᱱᱟ ᱛᱮᱜᱮ ᱩᱱᱤ ᱫᱚ ᱟᱡ ᱨᱮᱱ ᱦᱚᱯᱚᱱ ᱡᱤᱥᱩ ᱢᱟᱹᱥᱤ ᱠᱩᱞ ᱠᱮᱫᱮᱭᱟ, ᱡᱮᱢᱚᱱ ᱚᱱᱟ ᱱᱟᱣᱟ ᱵᱚᱱᱫᱚᱵᱚᱥ ᱫᱚ ᱩᱱᱤ ᱦᱚᱛᱮ ᱛᱮ ᱪᱤᱠᱟ ᱯᱩᱨᱟᱹᱜ, ᱟᱨ ᱡᱮᱢᱚᱱ ᱚᱱᱟ ᱯᱩᱨᱟᱹᱜ ᱛᱮ ᱟᱵᱚ ᱠᱚᱣᱟᱜ ᱵᱟᱧᱪᱟᱣ ᱦᱩᱭ ᱫᱟᱲᱮᱭᱟᱜ᱾ ᱧᱮᱞ ᱫᱟᱵᱚᱱ, ᱟᱫᱚ ᱢᱟᱱᱚᱛᱟᱱ ᱠᱚ, ᱥᱟᱹᱨᱤᱜᱮ ᱟᱹᱰᱤ ᱢᱚᱡᱽ ᱞᱮᱠᱟᱛᱮᱵᱚᱱ ᱪᱮᱫ ᱠᱮᱫᱟ ᱱᱚᱣᱟ ᱦᱟᱯᱛᱟ, ᱡᱮ ᱡᱤᱥᱩ ᱢᱟᱹᱥᱤ ᱜᱮ ᱥᱟᱱᱟᱢ ᱞᱮᱠᱟᱛᱮ ᱱᱚᱰᱮ ᱫᱚᱭ ᱥᱚᱫᱚᱨᱚᱜ ᱠᱟᱱᱟ, ᱯᱩᱥᱴᱟᱹᱜ ᱠᱟᱱᱟ᱾ ᱢᱟᱨᱮ ᱵᱚᱱᱫᱚᱵᱚᱥ ᱵᱚᱱ ᱢᱮᱱ ᱠᱮ, ᱚᱸᱰᱮ ᱫᱟᱲᱮ ᱥᱟᱢᱟᱝ ᱟᱜ ᱠᱚ, ᱛᱤᱱᱟᱹᱜ ᱵᱷᱮᱰᱟ ᱦᱚᱯᱚᱱ ᱠᱚ ᱛᱟᱦᱮᱸ ᱠᱟᱱ, ᱥᱮ ᱫᱟᱢᱠᱚᱢ ᱠᱚ, ᱡᱟᱦᱟᱱᱟᱜ ᱜᱮ, ᱡᱤᱥᱩ ᱜᱮ ᱚᱱᱟ ᱫᱚ ᱩᱫᱩᱜ ᱫᱮ ᱛᱟᱦᱮᱸ ᱠᱟᱱᱟ᱾ ᱱᱟᱭᱠᱮ ᱠᱚ ᱚᱠᱟ ᱥᱟᱵ ᱫᱟ ᱠᱚ ᱠᱟᱹᱢᱤᱭᱮᱫ ᱠᱟᱱ ᱛᱟᱦᱮᱸ, ᱚᱱᱟ ᱦᱚᱸ ᱡᱤᱥᱩ ᱜᱮ ᱩᱫᱩᱜ ᱠᱟᱱᱟ᱾ ᱱᱟᱣᱟ ᱵᱚᱱᱫᱚᱵᱚᱥ ᱵᱚᱱ ᱧᱮᱞᱮᱫ ᱠᱟᱱ, ᱚᱠᱚᱭ ᱱᱟᱭᱠᱮ ᱠᱟᱱᱟᱭ, ᱩᱱᱤ ᱟᱡ ᱛᱮᱫ ᱜᱮ ᱫᱟᱲᱮ, ᱢᱮᱛᱟᱜ ᱢᱮ ᱡᱤᱥᱩ ᱢᱟᱹᱥᱤ, ᱦᱮᱸ ᱥᱮ ᱵᱟᱝ? ᱟᱨ ᱱᱚᱣᱟ ᱵᱚᱱ ᱪᱮᱫ ᱠᱮᱫᱟ, ᱢᱟᱭᱟᱢ ᱵᱮᱜᱚᱨ ᱟᱹᱛᱩ ᱛᱮ ᱵᱟᱧᱪᱟᱣ ᱫᱚ ᱵᱟᱝ᱾ ᱟᱨ ᱱᱚᱣᱟ ᱱᱤᱯᱷᱩᱴ ᱵᱮᱫᱟᱜ ᱵᱤᱱᱫᱩᱥᱟᱱ ᱢᱤᱫᱴᱮᱱ ᱵᱷᱮᱰᱟ ᱦᱚᱯᱚᱱᱟᱜ ᱢᱟᱭᱟᱢ ᱟᱹᱛᱩᱭᱮᱱᱟ, ᱚᱱᱟ ᱛᱮᱜᱮ ᱟᱵᱚᱣᱟᱜ ᱫᱚ ᱪᱮᱫ ᱦᱩᱭᱩᱜ ᱠᱟᱱᱟ? ᱵᱟᱧᱪᱟᱣ ᱦᱩᱭᱩᱜ ᱠᱟᱱᱟ᱾ ᱟᱵᱚ ᱫᱚᱵᱚᱱ ᱠᱤᱨᱤᱧ ᱦᱚᱪᱚ ᱠᱟᱱᱟ, ᱢᱮᱛᱟᱜ ᱢᱮ ᱡᱤᱥᱩ ᱢᱟᱹᱥᱤᱭᱟᱜ ᱢᱟᱭᱟᱢ ᱛᱮᱜᱮ᱾ ᱟᱫᱚ ᱢᱟᱱᱚᱛᱟᱱ ᱠᱚ, ᱥᱟᱹᱨᱤᱜᱮ ᱱᱚᱜᱼᱚᱭ ᱱᱩᱱᱟᱹᱜ ᱵᱷᱟᱹᱜᱤ ᱠᱟᱛᱷᱟ ᱱᱚᱜᱼᱚᱭ ᱵᱚᱱ ᱪᱮᱫ ᱫᱟᱲᱮᱭᱟᱜ ᱠᱟᱱ, ᱯᱩᱥᱴᱟᱹᱜ ᱠᱟᱱ ᱵᱚᱱ, ᱚᱱᱟ ᱛᱮ ᱟᱵᱚ ᱞᱮᱠ ᱠᱟᱱᱟ ᱱᱤᱛᱚᱜ ᱫᱚ ᱤᱥᱥᱚᱨ ᱪᱮᱫ ᱮ ᱠᱷᱚᱡᱚᱜ ᱠᱟᱱᱟ, ᱚᱱᱟ ᱟᱵᱚ ᱫᱚ ᱪᱮᱠᱟ ᱡᱟᱹᱨᱩᱲ ᱠᱟᱱ ᱛᱟᱵᱚᱱᱟ᱾ ᱟᱵᱚᱣᱟᱜ ᱢᱤᱢᱤᱫ ᱠᱚᱣᱟᱜ ᱢᱚᱱ ᱚᱱᱛᱚᱨ ᱨᱮ, ᱦᱩᱫᱤᱥ ᱵᱤᱪᱟᱹᱨ ᱨᱮ ᱟᱭᱟᱜ ᱚᱱᱟ ᱦᱩᱠᱩᱢ ᱠᱚᱫᱚᱭ ᱮᱢ ᱟᱠᱟᱫ ᱵᱚᱱᱟ, ᱟᱹᱱ ᱟᱹᱨᱤ ᱠᱚ ᱮᱢ ᱟᱠᱟᱫ ᱵᱚᱱᱟ, ᱡᱮᱢᱚᱱ ᱵᱚᱱ ᱵᱟᱛᱟᱣ ᱛᱮ ᱟᱵᱚ ᱩᱱᱤᱭᱟᱜ ᱵᱷᱚᱨ ᱵᱚᱱ ᱧᱟᱢ ᱟᱨ ᱚᱱᱟ ᱞᱮᱠᱟᱛᱮ ᱚᱱᱟ ᱡᱟᱭᱡᱩᱜᱽ ᱡᱤᱭᱚᱱ ᱵᱚᱱ ᱧᱟᱢ ᱫᱟᱲᱮᱭᱟᱜ᱾ ᱱᱚᱰᱮ ᱢᱮᱱᱫᱟ, ᱟᱵᱚᱣᱟᱜ ᱢᱚᱱ ᱚᱱᱛᱚᱨ ᱡᱩᱫᱤ ᱱᱟᱣᱟ ᱟᱹᱨᱩ ᱟᱠᱟᱱ ᱠᱷᱟᱡ, ᱮᱸᱰᱮᱠᱷᱟᱱ ᱟᱵᱚ ᱫᱚ ᱤᱥᱥᱚᱨ ᱞᱮᱠᱟᱜ ᱟᱵᱚᱱ᱾ ᱢᱚᱱᱮ ᱚᱱᱛᱚᱨ ᱡᱩᱫᱤ ᱱᱟᱣᱟ ᱟᱹᱨᱩ ᱟᱠᱟᱱ ᱠᱷᱟᱡ, ᱟᱵᱚ ᱫᱚ ᱤᱥᱥᱚᱨ ᱞᱮᱠᱟ ᱥᱮ ᱩᱱᱤᱭᱟᱜ ᱜᱩᱱ ᱪᱚᱞᱚᱱ ᱟᱵᱚ ᱨᱮ ᱪᱤᱠᱟᱹᱜᱼᱟ? ᱧᱟᱢᱚᱜᱼᱟ᱾ ᱟᱨ ᱛᱤᱱᱨᱮ ᱟᱵᱚ ᱨᱮ ᱤᱥᱥᱚᱨᱟᱜ ᱜᱩᱱ ᱪᱚᱞᱚᱱ ᱧᱟᱢᱚᱜ ᱠᱟᱱ ᱠᱷᱟᱱ, ᱠᱷᱟᱹᱴᱤ ᱜᱮ ᱟᱵᱚ ᱫᱚ ᱥᱟᱱᱟᱢ ᱞᱮᱠᱟᱱᱟᱜ ᱵᱟᱹᱲᱤᱡᱟᱜ ᱠᱷᱚᱱ ᱵᱚᱱ ᱪᱤᱠᱟᱹᱜ ᱟᱵᱚᱱ? ᱥᱟᱦᱟ ᱨᱮᱵᱚᱱ ᱛᱟᱦᱮᱱᱟ᱾ ᱢᱮᱛᱟᱜ ᱢᱮ, ᱠᱟᱹᱭ ᱠᱷᱚᱱ ᱵᱚᱱ ᱥᱟᱺᱜᱤᱧᱚᱜᱼᱟ᱾ ᱟᱨ ᱚᱱᱮ ᱚᱱᱟᱜᱮ ᱤᱥᱥᱚᱨ ᱫᱚᱭ ᱠᱷᱚᱡᱚᱜ ᱠᱟᱱᱟ᱾ ᱚᱱᱟ ᱤᱭᱟᱹ ᱛᱮᱜᱮ ᱡᱤᱥᱩ ᱢᱟᱹᱥᱤ ᱫᱚ ᱱᱚᱣᱟ ᱫᱷᱟᱹᱨᱛᱤ ᱠᱩᱞ ᱠᱮᱫᱮᱭᱟ, ᱡᱮᱢᱚᱱ ᱟᱵᱚ ᱫᱚ ᱚᱱᱟ ᱠᱟᱹᱭ ᱠᱷᱚᱱ ᱪᱮᱫ ᱵᱟᱧᱪᱟᱣ ᱵᱚᱱ ᱧᱟᱢ ᱫᱟᱲᱮᱭᱟᱜ᱾ ᱱᱚᱰᱮ ᱵᱚᱱ ᱧᱮᱞᱮᱫ ᱠᱟᱱᱟ, ᱤᱵᱨᱤ ᱠᱚ 10 ᱨᱮᱭᱟᱜ 16 ᱨᱮ ᱢᱮᱱᱮᱫ ᱠᱟᱱᱟ, "ᱤᱧᱟᱹᱜ ᱟᱹᱱ ᱥᱮ ᱦᱩᱠᱩᱢ ᱠᱚᱫᱚ ᱟᱯᱮᱭᱟᱜ ᱢᱚᱱ ᱚᱱᱛᱚᱨ ᱪᱤᱠᱟᱹᱭᱟᱹᱧ? ᱚᱞ ᱫᱚᱦᱚᱭᱟᱹᱧ᱾" ᱧᱮᱞ ᱫᱟᱵᱚᱱ ᱟᱹᱰᱤ ᱯᱩᱥᱴᱟᱹᱣ ᱛᱮ ᱱᱚᱰᱮ᱾ ᱟᱫᱚ ᱚᱱᱟᱛᱮ ᱢᱟᱱᱚᱛᱟᱱ ᱠᱚ, ᱥᱟᱹᱨᱤᱜᱮ ᱡᱟᱹᱨᱩᱲ ᱠᱟᱱᱟ ᱟᱵᱚ ᱢᱤᱢᱤᱫ ᱢᱟᱱᱣᱟ ᱱᱚᱣᱟ ᱫᱷᱟᱹᱨᱛᱤ ᱨᱮ ᱛᱤᱱᱟᱹᱜ ᱢᱮᱱᱟᱜ ᱵᱚᱱ, ᱩᱱᱤ ᱡᱤᱣᱮᱫ ᱤᱥᱥᱚᱨ ᱵᱟᱰᱟᱭ, ᱩᱱᱤᱭᱟᱜ ᱫᱩᱞᱟᱹᱲ ᱵᱟᱰᱟᱭ, ᱩᱱᱤ ᱦᱚᱯᱚᱱ ᱡᱤᱥᱩ ᱢᱟᱹᱥᱤ ᱵᱟᱰᱟᱭ, ᱚᱠᱚᱭ ᱫᱚ ᱱᱚᱣᱟ ᱫᱷᱟᱹᱨᱛᱤ ᱨᱮ ᱦᱮᱡ ᱮᱱ᱾ ᱚᱱᱮ ᱟᱡ ᱛᱮᱫ ᱜᱮ ᱫᱟᱲᱮ ᱥᱟᱢᱟᱝ ᱮᱱ, ᱚᱱᱮ ᱟᱡ ᱛᱮᱫ ᱜᱮ ᱢᱤᱫᱴᱮᱱ ᱫᱮᱱᱮ ᱵᱟᱱᱟᱨᱤᱡ, ᱚᱱᱮ ᱟᱡ ᱛᱮᱫ ᱜᱮ ᱢᱤᱫᱴᱮᱱ ᱱᱟᱭᱠᱮ ᱦᱚᱸᱭ ᱦᱩᱭᱮᱱ᱾ ᱟᱨ ᱱᱤᱛᱚᱜ ᱫᱚ ᱚᱠᱟᱨᱮ ᱢᱮᱱᱟᱭᱟ? ᱥᱮᱨᱢᱟ ᱨᱮ ᱢᱮᱱᱟᱭᱟ᱾ ᱵᱟᱵᱟ ᱮᱛᱚᱢ ᱨᱮ ᱩᱱᱤ ᱢᱟᱦᱟᱛᱚ ᱨᱮ ᱫᱩᱲᱩᱵ ᱟᱠᱟᱱ, ᱟᱢ ᱟᱨ ᱟᱵᱚ ᱠᱚ ᱞᱟᱹᱜᱤᱫ ᱪᱮᱠᱟᱭᱮᱫ ᱠᱟᱱᱟ? ᱩᱱᱤ ᱫᱚ ᱠᱚᱭ ᱥᱚᱦᱮᱫ ᱠᱟᱱᱟᱭ᱾ ᱢᱮᱱᱮᱫ ᱠᱟᱱᱟ, ᱛᱤᱱᱟᱹᱜ ᱟᱵᱚ ᱫᱚ ᱡᱤᱥᱩ ᱴᱷᱮᱱ ᱥᱩᱨ ᱵᱚᱱ ᱦᱤᱡᱩᱜᱼᱟ, ᱩᱱᱟᱹᱜ ᱜᱮ ᱟᱵᱚᱣᱟᱜ ᱱᱚᱡᱚᱨ ᱠᱷᱚᱱ ᱚᱱᱟ ᱵᱷᱩᱞᱟᱜ ᱥᱮ ᱵᱟᱹᱲᱤᱡᱟᱜ ᱫᱚ ᱪᱤᱠᱟᱹᱜᱼᱟ? ᱥᱟᱺᱜᱤᱧᱚᱜᱼᱟ᱾ ᱚᱱᱟᱛᱮ ᱟᱵᱚ ᱫᱚ ᱞᱮᱠ ᱠᱟᱱᱟ ᱡᱟᱣᱜᱮ ᱡᱤᱥᱩ ᱢᱟᱹᱥᱤ ᱥᱩᱨ ᱨᱮ ᱦᱤᱡᱩᱜ ᱥᱮ ᱛᱟᱦᱮᱱ᱾ ᱡᱟᱣᱜᱮ ᱟᱵᱚ ᱫᱚ ᱡᱤᱥᱩ ᱢᱟᱹᱥᱤ ᱜᱮ ᱟᱵᱚᱣᱟᱜ ᱢᱚᱱ ᱚᱱᱛᱚᱨ ᱨᱮ ᱴᱷᱟᱹᱭ ᱵᱚᱱ ᱮᱢᱟᱭ, ᱡᱮᱢᱚᱱ ᱥᱟᱱᱟᱢ ᱞᱮᱠᱟᱱ ᱠᱟᱹᱭ ᱠᱷᱚᱱ ᱵᱚᱱ ᱥᱟᱦᱟ ᱫᱟᱲᱮᱭᱟᱜ᱾ ᱟᱫᱚ ᱫᱮ ᱵᱚᱱ ᱠᱩᱨᱩᱢᱩᱴᱩᱭ, ᱡᱟᱦᱟᱸ ᱛᱤᱱᱟᱹᱜ ᱜᱮ ᱱᱚᱣᱟ ᱠᱟᱹᱭ ᱫᱷᱟᱹᱨᱛᱤ ᱨᱮ ᱟᱵᱚ ᱢᱮᱱᱟᱜ ᱵᱚᱱ ᱨᱮᱦᱚᱸ, ᱡᱤᱥᱩ ᱢᱟᱹᱥᱤᱭᱟᱜ ᱚᱱᱟ ᱢᱟᱨᱟᱝ ᱫᱟᱲᱮ, ᱚᱱᱟ ᱥᱚᱥᱛᱨᱚ ᱢᱮᱱᱮᱫ ᱠᱟᱱ ᱞᱮᱠᱟ, ᱥᱟᱱᱟᱢᱟᱜ ᱤᱧ ᱫᱚᱧ ᱪᱮᱠᱟ ᱫᱟᱲᱮᱭᱟᱜᱼᱟ᱾ ᱚᱠᱚᱭ ᱦᱚᱛᱮ ᱛᱮ? ᱡᱤᱥᱩ ᱢᱟᱹᱥᱤ ᱦᱚᱛᱮ ᱛᱮ᱾ ᱟᱨ ᱡᱤᱥᱩ ᱢᱟᱹᱥᱤ ᱦᱚᱛᱮ ᱛᱮᱜᱮ ᱟᱵᱚ ᱦᱚᱸ ᱱᱚᱣᱟ ᱠᱟᱹᱭ ᱫᱷᱟᱹᱨᱛᱤ ᱠᱷᱚᱱ ᱟᱵᱚ ᱫᱚᱵᱚᱱ ᱩᱰᱩᱠ ᱫᱟᱲᱮᱭᱟᱜᱼᱟ ᱟᱨ ᱡᱤᱥᱩ ᱢᱟᱹᱥᱤᱭᱟᱜ ᱛᱟᱲᱟᱢ ᱯᱟᱸᱡᱟ ᱵᱚᱱ ᱛᱟᱲᱟᱢ ᱫᱟᱲᱮᱭᱟᱜᱼᱟ᱾ ᱮᱱᱛᱮ ᱩᱱᱤᱜᱮ ᱟᱵᱚ ᱫᱚ ᱪᱤᱠᱟ ᱵᱚᱱᱟᱭ? ᱵᱟᱧᱪᱟᱣ ᱵᱚᱱᱟᱭ᱾ ᱟᱥᱚᱜ ᱠᱟᱹᱱᱟᱹᱧ ᱱᱚᱣᱟ ᱦᱟᱯᱛᱟ ᱨᱮᱭᱟᱜ ᱯᱟᱴ ᱵᱚᱱ ᱯᱩᱥᱴᱟᱹᱣ ᱵᱟᱲᱟᱭᱮᱱᱟ᱾ ᱮᱱ ᱨᱮᱦᱚᱸ ᱡᱟᱦᱟᱸᱭ ᱴᱷᱮᱱ ᱚᱱᱠᱟᱱᱟᱜ ᱠᱩᱠᱞᱤ ᱠᱚ ᱢᱮᱱᱟᱜ ᱠᱷᱟᱱ, ᱤᱭᱩᱴᱤᱭᱩᱵᱽ ᱨᱮ ᱫᱟᱭᱟ ᱠᱟᱛᱮ ᱚᱱᱟ ᱠᱩᱠᱞᱤ ᱯᱮ ᱫᱚᱦᱚᱭᱟ, ᱡᱮᱢᱚᱱ ᱟᱞᱮ ᱱᱚᱰᱮ ᱠᱷᱚᱱ ᱚᱱᱟ ᱨᱮᱭᱟᱜ ᱨᱚᱲ ᱨᱩᱣᱟᱹᱲ ᱮᱢᱚᱜ ᱞᱮ ᱠᱩᱨᱩᱢᱩᱴᱩ ᱫᱟᱲᱮᱭᱟᱜ᱾ ᱤᱥᱥᱚᱨ ᱥᱟᱱᱟᱢ ᱠᱚ ᱜᱚᱲᱚ ᱟᱨ ᱵᱷᱚᱨ ᱵᱚᱱ ᱢᱟ᱾ ᱫᱮᱞᱟ ᱵᱚᱱ ᱠᱚᱭᱟ ᱢᱩᱪᱟᱹᱫ ᱨᱮ᱾ ᱯᱷᱟᱹᱫ ᱠᱚᱨᱮᱱ ᱯᱨᱚᱵᱷᱩ ᱤᱥᱥᱚᱨ, ᱫᱟᱭᱟ ᱟᱨ ᱫᱩᱞᱟᱹᱲ ᱛᱮ ᱯᱮᱨᱮᱡ, ᱥᱟᱨᱦᱟᱣ ᱮᱢᱮ ᱠᱟᱱᱟᱞᱮ ᱛᱮᱦᱮᱧᱟᱜ ᱫᱤᱱ ᱨᱮ ᱯᱨᱚᱵᱷᱩ, ᱱᱚᱜᱼᱚᱭ ᱟᱢ ᱫᱚ ᱱᱩᱱᱟᱹᱜ ᱢᱚᱡᱽ ᱟᱹᱛ ᱟᱨ ᱚᱵᱥᱚᱨ ᱠᱚᱢ ᱫᱟᱱ ᱠᱟᱜ ᱞᱮ, ᱢᱟᱱᱮ ᱟᱢᱟᱜ ᱠᱟᱛᱷᱟ ᱠᱚᱞᱮ ᱪᱮᱫ ᱫᱟᱲᱮᱭᱟᱜ ᱠᱟᱱ ᱯᱨᱚᱵᱷᱩ ᱤᱥᱥᱚᱨ᱾ ᱥᱟᱹᱨᱤᱜᱮ ᱟᱢ ᱫᱚ ᱫᱷᱟᱹᱨᱛᱤ ᱨᱮᱱ ᱠᱚ ᱱᱚᱝᱠᱟᱢ ᱫᱩᱞᱟᱹᱲ ᱠᱮᱫ ᱠᱚᱣᱟ, ᱢᱟᱱᱮ ᱟᱢᱨᱮᱱ ᱮᱥᱠᱟᱨ ᱡᱟᱱᱟᱢ ᱦᱚᱯᱚᱱ ᱮᱢ ᱠᱮᱫᱮ, ᱢᱮᱛᱟᱜ ᱢᱮ ᱡᱤᱥᱩ ᱢᱟᱹᱥᱤ ᱜᱮ᱾ ᱚᱱᱮ ᱱᱚᱣᱟ ᱫᱷᱟᱹᱨᱛᱤ ᱨᱮ ᱦᱮᱡ ᱮᱱ, ᱟᱡ ᱛᱮᱫ ᱜᱮ ᱩᱱᱤ ᱫᱚᱭ ᱫᱟᱱᱮᱭᱮᱱ, ᱡᱮᱱᱚ ᱟᱞᱮ ᱫᱷᱟᱹᱨᱛᱤ ᱢᱟᱱᱣᱟ ᱵᱟᱧᱪᱟᱣ ᱞᱮ ᱧᱟᱢ ᱫᱟᱲᱮᱭᱟᱜ᱾ ᱵᱟᱵᱟ ᱤᱥᱥᱚᱨ, ᱚᱱᱮ ᱚᱱᱠᱟᱱᱟᱜ ᱢᱚᱱ ᱚᱱᱛᱚᱨ ᱠᱚᱢ ᱫᱟᱱ ᱟᱞᱮᱭᱟ, ᱡᱮᱢᱚᱱ ᱡᱤᱥᱩ ᱢᱟᱹᱥᱤ ᱞᱮ ᱟᱸᱜᱚᱪᱮ, ᱩᱱᱤᱭᱟᱜ ᱦᱚᱨ ᱞᱮ ᱛᱟᱲᱟᱢ ᱫᱟᱲᱮᱭᱟᱜ᱾ ᱤᱱᱟᱹ ᱢᱚᱛᱚ ᱫᱚ ᱵᱟᱝ, ᱵᱤᱪᱠᱚᱢ ᱚᱱᱟ ᱫᱩᱞᱟᱹᱲ ᱨᱮᱭᱟᱜ ᱠᱟᱛᱷᱟ ᱟᱨ ᱮᱴᱟᱜ ᱦᱚᱲ ᱦᱚᱸᱞᱮ ᱞᱟᱹᱭ ᱫᱟᱲᱮᱭᱟᱠᱚ᱾ ᱛᱮᱦᱮᱧᱟᱜ ᱫᱤᱱ ᱨᱮ ᱥᱩᱨ ᱟᱨ ᱥᱟᱺᱜᱤᱧ ᱠᱷᱚᱱ ᱛᱤᱱᱟᱹᱜ ᱠᱚ ᱡᱚᱲᱟᱣ ᱟᱠᱟᱱ ᱵᱚᱭᱦᱟ ᱢᱤᱥᱨᱟ ᱠᱚ, ᱩᱱᱠᱩ ᱥᱟᱶᱛᱮᱢ ᱦᱩᱭᱩᱜᱼᱟ ᱯᱨᱚᱵᱷᱩ, ᱩᱱᱠᱩ ᱜᱚᱲᱚᱢ ᱵᱷᱚᱨ ᱠᱚᱣᱟ ᱟᱢᱟᱜ ᱠᱟᱛᱷᱟ ᱠᱚ ᱵᱩᱡᱷᱟᱹᱣ ᱨᱮ, ᱱᱚᱣᱟ ᱠᱟᱛᱷᱟ ᱟᱨ ᱦᱚᱲ ᱠᱷᱚᱱ ᱛᱮᱠᱚ ᱦᱟᱹᱴᱤᱧ ᱫᱟᱲᱮᱭᱟᱜ ᱟᱨ ᱩᱱᱠᱩ ᱦᱚᱸ ᱟᱢᱟᱜ ᱥᱟᱹᱨᱤᱭᱟᱜ ᱠᱚ ᱵᱟᱲᱟᱭ ᱫᱟᱲᱮᱭᱟᱜ ᱯᱨᱚᱵᱷᱩ᱾ ᱥᱟᱱᱟᱢ ᱠᱚ ᱟᱢᱟᱜ ᱛᱮᱞᱮ ᱡᱤᱢᱟᱹᱜ ᱠᱟᱱᱟ, ᱟᱞᱮ ᱢᱤᱫ ᱠᱚᱣᱟᱜ ᱯᱟᱯ ᱫᱳᱥ ᱠᱚᱢ ᱤᱠᱟᱹᱭᱟ, ᱮᱱᱛᱮ ᱞᱮ ᱠᱚᱭᱮᱜ ᱠᱟᱱᱟ ᱡᱤᱥᱩ ᱧᱩᱛᱩᱢ ᱛᱮ᱾ ᱟᱢᱮᱱ᱾ ᱱᱤᱭᱟᱹ ᱥᱚᱯᱛᱟ ᱨᱮᱭᱟᱜ ᱯᱟᱴ ᱟᱹᱰᱤ ᱢᱚᱡᱽ ᱵᱚᱱ ᱪᱮᱫ ᱠᱮᱫ, ᱟᱨ ᱫᱮᱱ ᱱᱚᱣᱟ ᱠᱚ ᱟᱵᱚᱣᱟᱜ ᱚᱱᱛᱚᱨ ᱯᱟᱴᱟ ᱨᱮ ᱨᱮᱵᱮᱫ ᱫᱚᱦᱚᱭ ᱟᱨ ᱱᱚᱣᱟ ᱞᱮᱠᱟ ᱵᱚᱱ ᱥᱮᱱᱚᱜ, ᱡᱮᱢᱚᱱ ᱤᱥᱥᱚᱨ ᱥᱩᱨ ᱨᱮᱵᱚᱱ ᱛᱟᱦᱮᱸ ᱫᱟᱲᱮᱭᱟᱜ᱾ ᱚᱱᱟ ᱠᱚ ᱞᱟᱹᱜᱤᱫ ᱱᱩᱠᱩ ᱢᱟᱦᱟᱥᱚᱭ ᱠᱚ ᱟᱹᱰᱤ ᱟᱹᱰᱤ ᱥᱟᱨᱦᱟᱣ, ᱟᱨ ᱟᱯᱮ ᱛᱤᱱᱟᱹᱜ ᱤᱭᱩᱴᱤᱭᱩᱵᱽ ᱯᱮ ᱡᱚᱲᱟᱜ ᱠᱟᱱ, ᱟᱯᱮ ᱦᱚᱸ ᱟᱹᱰᱤ ᱟᱹᱰᱤ ᱥᱟᱨᱦᱟᱣ᱾ ᱟᱨᱦᱚᱸ ᱫᱟᱨᱟᱭ ᱠᱟᱱ ᱥᱚᱯᱛᱟ ᱱᱚᱝᱠᱟ ᱜᱮᱵᱚᱱ ᱧᱟᱯᱟᱢᱟ᱾ ᱥᱟᱱᱟᱢ ᱠᱚ ᱡᱚᱦᱟᱨ᱾